ᱦᱮᱸ, ᱢᱟ ᱨᱩᱣᱟᱹᱲ ᱮᱱᱟᱢ? ᱦᱚᱸ, ᱨᱩᱣᱟᱹᱲ ᱦᱩᱭ ᱠᱟᱱᱟ, ᱱᱚᱜᱼᱚᱭ ᱱᱤᱛᱚᱜ ᱜᱮ ᱦᱟᱸᱜ ᱤᱧ ᱵᱚᱞᱚᱭᱮᱱᱟ ᱛᱷᱚᱲᱟ ᱜᱟᱱ ᱞᱟᱦᱟ᱾ ᱫᱟᱠᱟ ᱠᱚᱯᱮ ᱡᱚᱢ ᱠᱮᱫᱟ ᱥᱮ ᱟᱹᱣᱨᱤ? ᱫᱟᱠᱟ ᱫᱚ ᱠᱤᱫᱩᱵ ᱵᱟᱲᱟᱣ ᱠᱟᱱᱟ ᱠᱚ ᱦᱟᱸᱜ, ᱤᱧ ᱜᱮ ᱦᱟᱸᱜ ᱟᱹᱣᱨᱤᱧ ᱠᱤᱫᱩᱵᱚᱜᱼᱟ᱾ ᱦᱮᱸ, ᱱᱤᱛᱚᱜ ᱵᱚᱞᱚᱱ ᱠᱟᱱᱟ ᱛᱚ, ᱟᱫᱚ ᱪᱟᱲ ᱛᱮᱜᱮ ᱠᱚ ᱡᱚᱢ ᱮᱫᱟ, ᱨᱮᱭᱟᱲᱚᱜ ᱠᱟᱱᱟ ᱫᱟᱠᱟ ᱠᱚ᱾ ᱦᱮᱸ᱾ ᱦᱳᱭ, ᱦᱳᱭ᱾ ᱚᱲᱟᱜ ᱨᱮᱱ ᱦᱚᱲ ᱫᱚᱠᱚ ᱠᱤᱫᱩᱵ ᱠᱟᱱ ᱜᱮᱭᱟ ᱦᱟᱸᱜ, ᱤᱧ ᱦᱚᱸ ᱟᱹᱣᱨᱤᱧ ᱠᱤᱫᱩᱵᱚᱜᱼᱟ᱾ ᱦᱮᱸ, ᱤᱧ ᱦᱚᱸ ᱮᱱᱠᱮ ᱡᱚᱢ ᱠᱟᱛᱮ ᱤᱧ ᱩᱭᱩ ᱠᱟᱱᱟ, ᱨᱟᱵᱟᱝ ᱠᱟᱱᱟ᱾ ᱦᱳᱭ, ᱦᱳᱭ᱾ ᱛᱟᱦᱞᱮ ᱚᱠᱟ ᱠᱚᱨᱮ ᱟᱨ ᱤᱱᱴᱟᱨᱵᱷᱤᱭᱩᱢ ᱦᱟᱛᱟᱣ, ᱵᱟᱢ ᱦᱟᱛᱟᱣ ᱫᱟᱲᱮᱭᱟᱫᱟ ᱛᱮᱦᱮᱧ ᱫᱚ? ᱵᱟᱝ, ᱵᱟᱝ, ᱟᱫᱚ ᱪᱟᱞᱟᱣ ᱵᱟᱹᱧ ᱪᱟᱞᱟᱣ ᱠᱟᱱᱟ ᱚᱠᱟ ᱛᱮᱦᱚᱸ᱾ ᱚᱸᱰᱮ ᱜᱤᱧ ᱥᱮᱱᱚᱜ ᱠᱟᱱ ᱛᱟᱦᱮᱸ ᱠᱟᱱᱟ, ᱟᱫᱚᱧ ᱢᱮᱱᱫᱟ, ᱦᱟᱹᱨ, ᱛᱮᱦᱮᱧ ᱫᱚ ᱵᱟᱹᱧ ᱩᱰᱩᱠᱚᱜᱼᱟ ᱛᱚ᱾ ᱦᱮᱸ, ᱢᱟᱱᱮ ᱟᱢ ᱫᱚ ᱱᱚᱣᱟ ᱤᱱᱴᱟᱨᱵᱷᱤᱭᱩ ᱦᱟᱛᱟᱣ ᱞᱟᱹᱜᱤᱫ ᱮᱢ ᱩᱰᱩᱠᱚᱜ ᱠᱟᱱ ᱛᱟᱦᱮᱱᱟ ᱥᱮ ᱟᱨ ᱡᱟᱦᱟᱸ ᱨᱮ ᱟᱨᱚ ᱰᱟᱠᱨᱟ ᱛᱟᱦᱮᱸ ᱞᱮᱱ ᱛᱟᱢᱟ? ᱰᱟᱠᱨᱟ ᱫᱚ ᱤᱧᱤᱧ ᱢᱚᱱᱮ ᱞᱮᱫᱼᱟ ᱡᱮ ᱵᱟᱸᱠᱩᱲᱟ, ᱱᱚᱣᱟ ᱢᱟᱱᱮ ᱡᱟᱦᱟᱸ ᱡᱟᱦᱟᱸ ᱯᱚᱭᱮᱱᱴ ᱠᱟᱱᱟ ᱚᱱᱟ ᱠᱚᱧ ᱠᱟᱵᱷᱟᱨᱟ, ᱱᱚᱛᱮ ᱡᱷᱟᱹᱴᱤᱯᱟᱦᱲᱤ ᱯᱚᱭᱮᱱᱴ ᱤᱧ ᱠᱟᱵᱷᱟᱨ ᱠᱮᱭᱟ᱾ ᱦᱮᱸ᱾ ᱟᱨ ᱚᱸᱰᱮ ᱠᱷᱚᱱ ᱨᱩᱣᱟᱹᱲ ᱠᱟᱛᱮ ᱤᱧᱤᱧ ᱪᱟᱞᱟᱣ ᱠᱚᱜᱼᱟ ᱱᱚᱣᱟ ᱠᱟᱴᱟᱰᱤ᱾ ᱦᱮᱸ, ᱠᱟᱴᱟᱰᱤ ᱢᱟᱱᱮ ᱩᱨᱢᱟ ᱠᱟᱴᱟᱰᱤ? ᱦᱮᱸ, ᱦᱮᱸ, ᱦᱮᱸ᱾ ᱟᱫᱚ ᱚᱸᱰᱮ ᱨᱮᱞ, ᱢᱟᱱᱮ ᱚᱸᱰᱮ ᱠᱚ ᱨᱮᱞ ᱤᱭᱟᱹ ᱨᱮᱠᱚ ᱛᱟᱦᱮᱸ ᱞᱮᱱᱟ ᱠᱚ? ᱚᱸᱰᱮ ᱛᱚ ᱡᱟᱢ ᱦᱩᱭ ᱠᱟᱱᱟ ᱵᱷᱟᱜᱮ ᱜᱮ᱾ ᱦᱮᱸ, ᱦᱮᱸ᱾ ᱟᱫᱚ ᱤᱧ ᱫᱚ ᱱᱚᱰᱮ ᱜᱮᱛᱚ ᱵᱟᱠᱚ ᱪᱟᱞᱟᱣ ᱦᱚᱪᱚᱣᱟᱜᱼᱟ, ᱢᱟᱱᱮ ᱱᱚᱰᱮ ᱫᱚ ᱚᱠᱚᱭ ᱦᱚᱸ ᱵᱟᱠᱚ ᱥᱮᱱ ᱦᱚᱪᱚ ᱟᱠᱚ ᱠᱟᱱᱟ ᱚᱸᱰᱮ ᱥᱯᱚᱴ ᱨᱮᱫᱚ᱾ ᱟᱪᱪᱷᱟ, ᱠᱟᱨᱚᱱ ᱫᱚ ᱪᱮᱫ ᱠᱟᱱᱟ ᱞᱟᱹᱭ ᱢᱮᱥᱮ? ᱚᱠᱚᱭ ᱦᱚᱸ ᱵᱟᱠᱚ ᱪᱟᱞᱟᱣ ᱦᱚᱪᱚ ᱟᱠᱚ ᱠᱟᱱᱟ᱾ ᱢᱮᱱᱫᱟᱹᱧ ᱠᱟᱨᱚᱱ ᱫᱚ? ᱠᱟᱨᱚᱱ ᱫᱚ ᱱᱚᱰᱮᱱᱤᱡ ᱡᱟᱦᱟᱸᱭ ᱮᱥᱯᱤ ᱠᱟᱱᱟᱭ ᱥᱮ ᱤᱭᱟᱹ ᱠᱟᱱᱟᱭ, ᱟᱭᱥᱤ ᱟᱨ ᱮᱰᱤᱥᱚᱱᱟᱞ ᱮᱥᱯᱤ᱾ ᱦᱮᱸ, ᱦᱮᱸ᱾ ᱟᱫᱚ ᱱᱩᱠᱤᱱ ᱡᱟᱦᱟᱸ ᱞᱮᱠᱟ ᱵᱟᱲᱟᱭᱚᱜ ᱠᱟᱱᱟ ᱡᱮ ᱟᱹᱰᱤ ᱤᱭᱟᱹ ᱧᱚᱜ ᱜᱮᱭᱟ ᱠᱤᱱ, ᱢᱟᱱᱮ ᱱᱟᱣᱟ ᱱᱟᱣᱟ ᱧᱚᱜ ᱠᱤᱱ ᱦᱮᱡ ᱟᱠᱟᱱᱟ᱾ ᱟᱨ ᱩᱱᱠᱤᱱ ᱦᱟᱸᱜ ᱚᱱᱟ ᱤᱧ ᱨᱤᱯᱳᱨᱴ ᱵᱟᱹᱧ ᱧᱟᱢ ᱟᱠᱟᱫᱟ, ᱚᱱᱟ ᱫᱚ ᱦᱟᱸᱜ ᱩᱱᱠᱩ ᱡᱟᱦᱟᱸᱭ ᱥᱚᱝᱜᱚᱴᱷᱚᱱ ᱨᱮᱱ ᱩᱱᱠᱩ ᱤᱭᱟᱹ ᱠᱚᱠᱚ ᱵᱩᱡᱽ ᱫᱟᱲᱮᱭᱟᱜᱼᱟ᱾ ᱟᱫᱚ ᱱᱩᱠᱩ ᱱᱚᱣᱟ ᱞᱟᱹᱭ ᱦᱚᱪᱚᱭᱮᱫᱟ, ᱢᱮᱱᱫᱟᱭ ᱡᱮ ᱱᱚᱝᱠᱟ ᱨᱤᱯᱳᱨᱴ ᱤᱧ ᱧᱟᱢ ᱠᱮᱜᱼᱟ ᱞᱟᱹᱴᱩ ᱡᱟᱦᱟᱸᱭ ᱥᱚᱝᱜᱚᱴᱷᱚᱱ ᱨᱮᱱ ᱱᱮᱛᱟ ᱠᱚ ᱴᱷᱮᱡ, ᱢᱮᱱᱫᱟᱠᱚ ᱡᱮ ᱵᱟᱝ ᱢᱤᱫᱴᱮᱱ ᱦᱟᱸᱜ ᱮᱰᱤᱥᱚᱱᱟᱞ ᱮᱥᱯᱤ ᱥᱮ ᱟᱭᱥᱤ ᱱᱩᱭ ᱦᱟᱸᱜ ᱨᱤᱴᱟᱨᱱᱚᱜ ᱞᱟᱹᱜᱤᱫ ᱮ᱾ ᱟᱫᱚ ᱚᱱᱟ ᱞᱟᱹᱜᱤᱫ ᱠᱤᱪᱷᱩ ᱜᱟᱱ ᱚᱱᱠᱟᱱᱟᱜ ᱠᱷᱚᱵᱚᱨ ᱟᱡ ᱱᱤᱡᱮ ᱵᱮᱱᱟᱣ ᱞᱟᱹᱜᱤᱫᱚᱜ ᱠᱟᱱᱟ ᱡᱮ ᱵᱟᱝ ᱱᱚᱝᱠᱟ ᱱᱚᱝᱠᱟᱱᱟᱜ ᱯᱨᱳᱜᱨᱟᱢ ᱡᱟᱦᱟᱸ ᱠᱟᱹᱢᱤ ᱠᱚᱠᱚ ᱥᱟᱯᱲᱟᱣ ᱞᱮᱫᱟ, ᱱᱚᱣᱟ ᱠᱚ ᱤᱧ ᱵᱟᱹᱧ ᱮᱴᱠᱮᱴᱚᱬᱮ ᱦᱚᱪᱚ ᱠᱟᱣᱫᱟ, ᱯᱨᱳᱜᱨᱟᱢ ᱠᱚ ᱵᱟᱹᱧ ᱦᱩᱭ ᱦᱚᱪᱚ ᱟᱠᱟᱫ ᱛᱟᱠᱚᱣᱟ, ᱢᱟᱱᱮ ᱡᱟᱦᱟᱸ ᱥᱚᱢᱚᱥᱥᱟ ᱡᱟᱱ ᱪᱚᱞᱟᱪᱚᱞ, ᱚᱸᱰᱮ ᱚᱵᱚᱨᱳᱫᱷ ᱠᱤ ᱵᱤᱠᱠᱷᱳᱵᱷ, ᱱᱚᱣᱟ ᱠᱚ ᱤᱧ ᱵᱟᱹᱧ ᱯᱨᱚᱵᱞᱮᱢ ᱦᱚᱪᱚ ᱟᱠᱟᱫ ᱠᱚᱣᱟ ᱡᱚᱱᱚᱜᱚᱱ᱾ ᱟᱫᱚ ᱱᱚᱝᱠᱟ ᱢᱤᱫᱴᱮᱱ ᱢᱮᱥᱮᱡᱽ ᱮ ᱵᱮᱱᱟᱣ ᱞᱟᱹᱜᱤᱫᱚᱜ ᱠᱟᱱᱟ, ᱱᱚᱝᱠᱟ ᱨᱤᱯᱳᱨᱴ ᱧᱟᱢᱚᱜ ᱠᱟᱱᱟ᱾ ᱦᱮᱸ᱾ ᱦᱳᱭ᱾ ᱦᱮᱸ, ᱟᱫᱚ ᱵᱮᱯᱟᱨ ᱫᱚ ᱦᱩᱭᱩᱜ ᱠᱟᱱᱟ ᱪᱮ, ᱮᱢᱱᱤ ᱛᱮᱫᱚ ᱟᱢ ᱫᱚ ᱵᱟᱠᱷᱟᱡ ᱤᱧ ᱧᱮᱞ ᱢᱮᱭᱟ ᱛᱚ, ᱡᱚᱛᱚ ᱡᱟᱭᱜᱟ ᱨᱮᱜᱮ ᱡᱮᱦᱮ ᱜᱮᱠᱚ ᱦᱚᱦᱚᱣᱟᱢᱟ ᱥᱮ ᱡᱟᱦᱟᱸ ᱨᱮᱜᱮᱢ ᱪᱟᱞᱟᱣ ᱫᱚᱢ ᱪᱟᱞᱟᱜ ᱜᱮᱭᱟ, ᱵᱟᱝ ᱢᱮᱱᱛᱮ ᱫᱚ ᱵᱟᱝ᱾ ᱦᱳᱭ, ᱦᱳᱭ, ᱟᱨ ᱱᱚᱜᱼᱚᱭ ᱜᱚᱴᱟ ᱫᱟᱬᱟᱱ ᱦᱩᱭᱩᱜ ᱠᱟᱱ ᱜᱮᱭᱟ᱾ ᱦᱮᱸ, ᱦᱮᱸ᱾ ᱟᱫᱚ ᱡᱟᱜᱮ ᱡᱚᱦᱚᱨ ᱫᱷᱚᱨᱚᱢ ᱫᱚ ᱟᱨ ᱚᱠᱟ ᱦᱚᱸᱛᱚ ᱵᱟᱝ ᱮᱲᱮᱭᱟ, ᱡᱚᱛᱚ ᱜᱮ ᱥᱟᱹᱨᱤᱭᱟ᱾ ᱟᱫᱚ ᱢᱤᱫᱴᱟᱝ ᱡᱤᱱᱤᱥ ᱜᱮ ᱢᱤᱫᱴᱮᱡ ᱟᱵᱚ ᱛᱟᱞᱟᱨᱮ ᱢᱟᱱᱮ, ᱪᱮᱫ ᱤᱧ ᱢᱮᱱᱟ, ᱡᱚᱛᱚ ᱜᱮᱛᱚ ᱥᱟᱱᱛᱟᱲ ᱠᱟᱱ ᱜᱮᱭᱟᱵᱚᱱ, ᱟᱨ ᱥᱟᱱᱛᱟᱲ ᱮᱱᱟᱱ ᱨᱮᱜᱮᱧ ᱞᱟᱹᱭ ᱠᱮᱫᱟ ᱡᱮ ᱟᱹᱰᱤ ᱫᱷᱚᱨᱚᱢ ᱨᱮᱵᱚᱱ ᱪᱟᱞᱟᱣ ᱠᱟᱱᱟ᱾ ᱟᱫᱚ ᱱᱚᱰᱮ ᱢᱤᱫᱴᱮᱱ ᱥᱚᱢᱚᱥᱥᱟ ᱛᱮᱭᱟᱨᱚᱜ ᱠᱟᱱᱟ, ᱢᱟᱱᱮ ᱱᱩᱠᱩ ᱠᱩᱬᱵᱤ ᱵᱚᱭᱦᱟ ᱠᱚᱦᱚᱸ ᱠᱚ ᱞᱟᱹᱭᱫᱟ ᱥᱟᱨᱱᱟ ᱫᱷᱚᱨᱚᱢ ᱟᱨ ᱟᱹᱫᱤᱵᱟᱹᱥᱤ ᱞᱟᱹᱜᱤᱫ ᱠᱚ᱾ ᱦᱮᱸ, ᱟᱨ ᱱᱚᱛᱮ ᱟᱵᱚ ᱥᱟᱱᱛᱟᱲ ᱦᱚᱸᱵᱚᱱ ᱢᱮᱱᱫᱟ, ᱟᱨ ᱢᱩᱱᱰᱟᱹ ᱵᱚᱭᱦᱟ ᱠᱚ ᱢᱮᱱᱟ ᱟᱹᱫᱤᱵᱟᱹᱥᱤ ᱞᱮᱠᱟ ᱠᱟᱛᱮ᱾ ᱦᱮᱸ ᱥᱮ? ᱟᱨ ᱠᱤᱪᱷᱩ ᱠᱤᱪᱷᱩ ᱫᱚ ᱠᱚᱢᱮᱱᱴ ᱠᱚᱨᱮᱧ ᱧᱮᱞ ᱮᱫᱟ ᱡᱮ ᱥᱟᱱᱛᱟᱲᱟᱜ ᱫᱷᱚᱨᱚᱢ ᱥᱟᱨᱱᱟ ᱫᱷᱚᱨᱚᱢ᱾ ᱛᱟᱦᱞᱮ ᱥᱟᱱᱛᱟᱲᱟᱜ ᱡᱩᱫᱤ ᱢᱟᱲᱟᱝ ᱨᱮᱜᱮ ᱵᱚᱱ ᱢᱮᱱ ᱠᱮᱭᱟ ᱡᱮ ᱟᱹᱫᱤᱵᱟᱹᱥᱤ ᱵᱮᱜᱚᱨ ᱠᱟᱛᱮ, ᱛᱟᱦᱞᱮ ᱚᱱᱟ ᱦᱚᱸ ᱴᱷᱤᱠ ᱜᱮ ᱛᱟᱦᱮᱸ ᱠᱚᱜ ᱜᱮᱭᱟ᱾ ᱟᱫᱚ ᱱᱤᱛᱚᱜ ᱫᱚ ᱢᱤᱫᱴᱮᱱ ᱥᱟᱢᱟᱱᱱᱚ ᱪᱷᱳᱴᱴᱚ ᱮᱠᱴᱟ ᱡᱤᱱᱤᱥ ᱪᱮᱛᱟᱱ ᱨᱮ ᱟᱵᱚ ᱥᱟᱱᱛᱟᱲ ᱥᱟᱱᱛᱟᱲ ᱨᱮ ᱢᱟᱱᱮ ᱵᱤᱵᱷᱮᱫ ᱛᱮᱭᱟᱨ ᱮᱱᱟ ᱚᱱᱟ ᱫᱷᱚᱨᱚᱢ ᱧᱩᱛᱩᱢ ᱠᱷᱟᱹᱛᱤᱨ ᱛᱮ᱾ ᱦᱳᱭ ᱥᱮ? ᱟᱫᱚ ᱱᱚᱣᱟ ᱜᱮ ᱟᱹᱰᱤ ᱵᱮᱵᱟᱹᱲᱤᱡ ᱵᱩᱡᱷᱟᱹᱜ ᱠᱟᱱᱟ, ᱠᱟᱨᱚᱱ ᱡᱟᱦᱟᱸᱭ ᱥᱟᱨᱱᱟ ᱫᱷᱚᱨᱚᱢᱮ ᱢᱮᱱᱮᱜᱼᱟ ᱥᱮ ᱡᱟᱦᱟᱸᱭ ᱥᱟᱹᱨᱤ ᱫᱷᱚᱨᱚᱢᱮ ᱢᱮᱱᱮᱜᱼᱟ, ᱡᱚᱛᱚ ᱜᱮᱛᱚ ᱟᱵᱚᱨᱮᱱ ᱞᱮᱠᱟ, ᱤᱧᱨᱮᱱ ᱞᱮᱠᱟ ᱜᱮᱞᱤᱧ ᱧᱮᱞᱮᱫ ᱠᱚᱣᱟ, ᱡᱚᱛᱚ ᱜᱮ ᱦᱮᱸ, ᱡᱚᱛᱚ ᱜᱮᱛᱚ ᱧᱮᱞ ᱢᱮ, ᱥᱟᱱᱛᱟᱲ ᱜᱮᱵᱚᱱ ᱞᱟᱦᱟ ᱟᱠᱟᱱᱟ᱾ ᱦᱳᱭ, ᱟᱫᱚ ᱚᱱᱟᱨᱮ ᱚᱠᱟ ᱞᱮᱠᱟᱨᱮ ᱥᱚᱢᱚᱥᱥᱟ, ᱱᱚᱣᱟ ᱜᱮ ᱦᱟᱸᱜ ᱵᱟᱭ ᱵᱩᱡᱷᱟᱹᱜ ᱠᱟᱱᱟ᱾ ᱟᱨ ᱢᱤᱫᱴᱮᱱ ᱤᱭᱩᱴᱤᱭᱩᱵ ᱨᱤᱧ ᱧᱮᱞ ᱞᱮᱫ ᱛᱟᱢᱟ, ᱥᱟᱞᱠᱷᱟᱱ ᱢᱩᱨᱢᱩ ᱢᱤᱫ ᱫᱤᱱᱮᱢ ᱠᱩᱞᱤ ᱞᱮᱫᱮᱭᱟ, ᱥᱟᱞᱠᱷᱟᱱ ᱢᱩᱨᱢᱩ ᱜᱚᱢᱠᱮ, ᱡᱮ ᱥᱟᱨᱱᱟ ᱠᱟᱛᱷᱟ ᱚᱠᱟ ᱠᱷᱚᱱ ᱦᱮᱡ ᱠᱟᱱᱟ, ᱥᱟᱨᱱᱟ ᱫᱷᱚᱨᱚᱢ? ᱩᱱᱤ ᱯᱚᱨᱤᱥᱠᱟᱨ ᱥᱟᱺᱦᱤᱡ ᱵᱟᱭ ᱞᱟᱹᱭ ᱠᱟᱫᱟ, ᱢᱮᱱᱫᱟ ᱡᱚᱭᱯᱟᱞ ᱥᱤᱝ ᱢᱩᱱᱰᱟᱹ ᱛᱟᱠᱚ ᱠᱚ ᱢᱤᱴᱤᱝ ᱞᱮᱫᱟ, ᱚᱱᱠᱟ ᱵᱟᱭ ᱢᱮᱛᱟ ᱟᱠᱟᱫ ᱢᱮᱭᱟ? ᱞᱟᱹᱭ ᱢᱮ᱾ ᱚᱱᱠᱟ ᱢᱤᱫᱴᱮᱱ ᱯᱩᱨᱩᱞᱤᱭᱟᱹ ᱨᱮᱱᱟᱜ ᱥᱴᱮᱴᱢᱮᱱᱴ ᱚᱸᱰᱮᱭ ᱮᱢ ᱞᱮᱫᱟ, ᱯᱩᱨᱩᱞᱤᱭᱟᱹ ᱨᱮᱜᱮ ᱡᱟᱹᱱᱤᱡ᱾ ᱦᱮᱸ, ᱚᱠᱟ ᱨᱮᱪᱚᱧ ᱧᱮᱞ ᱟᱠᱟᱫ ᱛᱟᱢᱟ, ᱟᱢ ᱜᱮ ᱚᱱᱟᱢ ᱠᱩᱞᱤ ᱞᱮᱫᱮᱭᱟ ᱠᱤᱱᱛᱩ᱾ ᱢᱟᱱᱮ ᱟᱢ ᱫᱚ ᱥᱚᱵ ᱥᱚᱢᱚᱭ ᱜᱮ ᱥᱟᱱᱛᱟᱲᱟᱜ ᱢᱤᱫᱴᱮᱱ ᱜᱮ ᱡᱮᱢᱚᱱ ᱫᱷᱚᱨᱚᱢ ᱧᱩᱛᱩᱢ ᱦᱩᱭᱩᱜ ᱢᱟ, ᱱᱤᱨᱚᱯᱮᱠᱠᱷᱚᱛᱟ ᱤᱧ ᱫᱩᱧ ᱧᱮᱞ ᱛᱟᱢᱟ ᱯᱨᱟᱭ ᱥᱟᱵ ᱨᱟᱠᱟᱵ ᱨᱮᱱᱟᱜ ᱜᱮ, ᱠᱤᱱᱛᱩ ᱚᱸᱰᱮ ᱟᱡ ᱯᱚᱨᱤᱥᱠᱟᱨ ᱵᱟᱭ ᱞᱟᱹᱭ ᱫᱟᱲᱮ ᱠᱟᱫᱟ᱾ ᱥᱟᱨᱱᱟ, ᱩᱱᱤᱢ ᱠᱩᱞᱤ ᱞᱮᱫᱮᱭᱟ ᱥᱟᱨᱱᱟ ᱠᱟᱛᱷᱟ ᱚᱠᱟ ᱠᱷᱚᱱ ᱦᱮᱡ ᱟᱠᱟᱱᱟ? ᱦᱮᱸ, ᱚᱱᱮ ᱚᱸᱰᱮ ᱡᱚᱭᱯᱟᱞ ᱡᱮᱢᱚᱱ ᱚᱱᱛᱮ ᱜᱚᱢᱠᱮ ᱠᱚ ᱢᱤᱛᱟᱹᱧ ᱜᱮᱭᱟ, ᱡᱟᱦᱟᱸ ᱥᱟᱹᱨᱤ ᱫᱷᱚᱨᱚᱢ ᱠᱚ ᱢᱮᱱᱟ, ᱢᱮᱱᱟᱠᱚ, "ᱨᱟᱢᱞᱟᱞ, ᱧᱮᱞ ᱢᱮ, ᱟᱢ ᱫᱚ ᱟᱞᱮ ᱦᱚᱸ ᱞᱮ ᱠᱷᱚᱡᱚᱜᱼᱟ, ᱠᱟᱨᱚᱱ ᱢᱤᱰᱤᱭᱟ ᱠᱟᱱᱟᱢ, ᱟᱢ ᱠᱟᱹᱴᱤᱡ ᱵᱮᱥ ᱠᱟᱹᱢᱤ ᱛᱟᱵᱚᱱ ᱢᱮ᱾" ᱟᱨ ᱩᱱᱠᱩ ᱠᱚ ᱠᱷᱚᱡᱚᱜ ᱜᱮᱭᱟ, ᱡᱮᱦᱮᱛᱩ ᱥᱟᱱᱛᱟᱲ ᱢᱮᱱᱟᱜ ᱵᱚᱱᱟ, ᱟᱫᱚ ᱛᱟᱦᱚᱞᱮ ᱱᱚᱣᱟ ᱠᱚ ᱠᱟᱛᱷᱟ ᱠᱚᱦᱚᱸ ᱥᱟᱢᱟᱝ ᱨᱮ ᱫᱚᱦᱚᱭ ᱢᱮ᱾ ᱦᱮᱸ, ᱦᱮᱸ, ᱦᱮᱸ᱾ ᱟᱫᱚ ᱚᱱᱠᱟ ᱞᱮᱠᱟᱛᱮ ᱱᱤᱭᱟᱹ ᱵᱟᱨ ᱡᱮᱢᱚᱱ ᱫᱩᱢᱠᱟᱧ ᱪᱟᱞᱟᱣ ᱞᱮᱱᱟ, ᱠᱤᱪᱷᱩ ᱜᱟᱱ ᱠᱟᱛᱷᱟᱧ ᱫᱚᱦᱚᱭᱮᱫᱟ, ᱟᱫᱚ ᱡᱚᱛᱚ ᱠᱟᱛᱷᱟ ᱛᱚ ᱫᱚᱦᱚ ᱞᱮᱠᱟ ᱦᱚᱸ ᱥᱚᱢᱚᱭ ᱩᱱ ᱜᱷᱟᱹᱲᱤᱡ ᱵᱟᱝ ᱧᱟᱢᱚᱜᱼᱟ ᱩᱱᱠᱩ ᱠᱚᱴᱷᱮᱱ ᱨᱚᱯᱚᱲ ᱞᱟᱹᱜᱤᱫ᱾ ᱟᱫᱚ ᱡᱟᱦᱟᱸ ᱛᱤᱱᱟᱹᱜ ᱜᱟᱱ ᱡᱩᱴᱤᱜᱼᱟ ᱠᱩᱠᱞᱤ ᱠᱚ ᱫᱚᱦᱚ ᱨᱮᱱᱟᱜ ᱤᱧ ᱪᱮᱥᱴᱟᱭ ᱛᱟᱵᱚᱱᱟ ᱡᱮ ᱵᱟᱝ ᱠᱩᱠᱞᱤᱧ ᱥᱟᱢᱟᱝᱟ ᱢᱮᱱᱛᱮ᱾ ᱟᱡ ᱡᱮᱢᱚᱱᱮ ᱢᱮᱱᱟ, "ᱥᱟᱹᱨᱤ ᱫᱷᱚᱨᱚᱢ ᱫᱚ ᱤᱧ ᱫᱚ ᱵᱟᱹᱧ ᱵᱤᱨᱳᱫᱟ᱾" ᱚᱱᱟ ᱦᱚᱸᱛᱚᱢ ᱠᱩᱞᱤ ᱞᱮᱫᱮᱭᱟ᱾ ᱥᱟᱨᱱᱟ ᱫᱷᱚᱨᱚᱢ ᱫᱚ ᱪᱮᱫᱟᱜ ᱮᱢ ᱞᱟᱦᱟᱭᱮᱫᱟ ᱜᱚᱝᱠᱮ? ᱦᱮᱸ᱾ ᱚᱱᱟ ᱢᱟ ᱛᱟᱦᱞᱮ ᱮᱴᱟᱜ ᱰᱟᱦᱟᱨ ᱛᱮᱜᱮᱢ ᱤᱫᱤᱭᱮᱫ ᱠᱚᱫᱚ, ᱱᱚᱣᱟ ᱠᱩᱠᱞᱤ ᱦᱚᱸᱧ ᱫᱚᱦᱚ ᱞᱮᱫᱟ᱾ ᱟᱫᱚ ᱦᱮᱸ, ᱚᱱᱟᱧ ᱧᱮᱞ ᱟᱠᱟᱫ ᱛᱟᱢᱟ ᱚᱱᱟ ᱦᱚᱸ᱾ ᱚᱸᱰᱮ ᱞᱟᱹᱭᱫᱟ, ᱢᱮᱱᱫᱟ ᱢᱟᱛᱨᱚ ᱢᱮᱱᱫᱟ 3-4 ᱞᱟᱠᱟ ᱥᱟᱹᱨᱤ ᱫᱷᱚᱨᱚᱢ ᱠᱚ ᱚᱞ ᱟᱠᱟᱜᱼᱟ᱾ ᱚᱱᱟ ᱠᱟᱛᱷᱟᱭ ᱢᱮᱛᱟ ᱟᱠᱟᱫ ᱢᱮᱭᱟ᱾ ᱦᱳᱭ, ᱦᱳᱭ᱾ ᱦᱮᱸ, ᱟᱫᱚ ᱢᱮᱱᱫᱟ, ᱱᱩᱜᱼᱩ ᱱᱩᱠᱩ ᱯᱷᱮᱞ ᱵᱟᱞᱟ ᱟᱛᱮ ᱫᱚ ᱤᱧ ᱫᱚ ᱪᱮᱫᱟᱜ ᱤᱧ ᱪᱟᱞᱟᱜᱼᱟ, ᱚᱱᱟ ᱠᱟᱛᱷᱟᱭ ᱞᱟᱹᱭᱫᱟ᱾ ᱦᱳᱭ᱾ ᱚᱱᱠᱟᱭ ᱢᱮᱛᱟ ᱟᱠᱟᱫ ᱢᱮᱭᱟ᱾ ᱟᱫᱚ ᱤᱧᱟᱹᱜ ᱠᱩᱠᱞᱤ ᱫᱚ ᱦᱩᱭᱩᱜ ᱠᱟᱱᱟ, 1992 ᱥᱮ 16 ᱟᱜᱚᱥᱴ ᱨᱮ ᱡᱟᱦᱟᱸ ᱥᱟᱱᱛᱟᱞᱤ ᱵᱷᱟᱥᱟ ᱢᱳᱨᱪᱟᱭ ᱵᱮᱱᱟᱣ ᱠᱮᱫᱟ, ᱱᱚᱣᱟ ᱡᱩᱫᱤ ᱤᱧ ᱢᱮᱱ, ᱡᱩᱫᱤ ᱥᱟᱨᱱᱟ ᱜᱮ ᱡᱩᱫᱤ ᱥᱟᱱᱛᱟᱲᱟᱜ ᱧᱩᱛᱩᱢ ᱠᱟᱛᱮ ᱮᱦᱚᱵ ᱠᱷᱚᱡ ᱜᱮ ᱮᱦᱚᱵ ᱠᱮᱭᱟ ᱡᱮ ᱱᱚᱣᱟ ᱥᱟᱱᱛᱟᱲᱟᱜ ᱜᱮ ᱥᱟᱨᱱᱟ ᱫᱷᱚᱨᱚᱢ, ᱛᱟᱦᱞᱮ ᱱᱚᱣᱟ ᱫᱚ ᱱᱚᱣᱟ ᱥᱚᱢᱚᱥᱥᱟ ᱵᱟᱝ ᱛᱮᱭᱟᱨ ᱠᱟᱫᱟ᱾ ᱡᱚᱛᱚ ᱟᱹᱫᱤᱵᱟᱹᱥᱤ ᱞᱮᱠᱟ ᱠᱟᱛᱮ ᱠᱟᱛᱷᱟ ᱵᱟᱭ ᱞᱟᱹᱭ ᱠᱮᱫᱟ? ᱦᱮᱸ ᱥᱮ? ᱦᱳᱭ, ᱦᱳᱭ, ᱦᱳᱭ᱾ ᱦᱮᱸ, ᱠᱟᱨᱚᱱ ᱥᱟᱱᱛᱟᱞᱤ ᱵᱷᱟᱥᱟ ᱢᱳᱨᱪᱟ ᱫᱚ ᱮᱠᱮᱱ ᱥᱟᱱᱛᱟᱲ ᱠᱚ ᱞᱟᱹᱜᱤᱫ ᱜᱮ ᱦᱩᱭ ᱠᱟᱱᱟ᱾ ᱦᱮᱸ ᱥᱮ? ᱦᱳᱭ, ᱦᱳᱭ᱾ ᱟᱫᱚ ᱤᱧ ᱦᱟᱸᱜ ᱧᱮᱞ ᱢᱮ, ᱦᱚᱞᱟᱧ ᱟᱲᱟᱜ ᱟᱠᱟᱫᱟ ᱚᱱᱟ, ᱡᱟᱦᱟᱸ ᱧᱮᱞ ᱠᱟᱫᱟᱢ ᱥᱮ ᱵᱟᱝ? ᱟᱫᱚ ᱧᱮᱞ ᱠᱟᱹᱫᱟᱹᱧ ᱦᱟᱸᱜ, ᱚᱱᱟ ᱡᱟᱦᱟᱸ ᱠᱤᱪᱷᱩ ᱟᱢ ᱚᱱᱟ ᱤᱭᱟᱹ ᱠᱚᱢ ᱥᱟᱢᱟᱝ ᱟᱠᱟᱫᱟ ᱛᱚ, ᱵᱮᱱᱟᱨ ᱨᱮ ᱪᱮᱫ ᱠᱚ ᱚᱞ ᱢᱮᱱᱟᱜᱼᱟ ᱦᱟᱸᱜ, ᱟᱹᱰᱤ ᱩᱛᱟᱹᱨ ᱯᱚᱭᱮᱱᱴ ᱠᱚ᱾ ᱦᱮᱸ᱾ ᱪᱮᱫᱟᱜ ᱱᱚᱣᱟ, ᱪᱮᱫᱟᱜ ᱦᱟᱱᱟ, ᱪᱮᱫ ᱠᱷᱟᱹᱛᱤᱨ ᱚᱱᱟ ᱩᱫᱩᱜ ᱩᱫᱩᱜ ᱛᱮᱢ ᱞᱟᱹᱭ ᱠᱟᱜ, ᱥᱟᱶᱛᱮ ᱦᱳᱣᱟᱭᱤᱴ ᱵᱳᱨᱰ ᱨᱮ ᱚᱞ ᱠᱟᱜ ᱟᱢ ᱠᱤᱪᱷᱩ ᱠᱚ᱾ ᱦᱮᱸ᱾ ᱧᱮᱞ ᱠᱟᱜ ᱟᱹᱧ, ᱚᱱᱟ ᱵᱷᱤᱰᱤᱭᱳᱧ ᱧᱮᱞ ᱠᱟᱜ᱾ ᱟᱫᱚ ᱤᱧ ᱫᱚ ᱡᱮᱦᱮᱛᱩ ᱮᱦᱚᱵ ᱠᱷᱚᱡ ᱢᱤᱱᱟᱹᱧᱟ, ᱦᱮᱸ ᱥᱮ, ᱱᱚᱜᱼᱚᱭ ᱡᱮᱢᱚᱱ ᱟᱵᱚᱨᱮᱱ ᱯᱚᱥᱪᱤᱢ ᱵᱚᱝᱜᱟ ᱮᱥᱮᱠᱟ ᱦᱚᱸ ᱥᱟᱨᱱᱟ ᱠᱚ ᱯᱟᱥᱱᱟᱣ ᱟᱠᱟᱫ ᱛᱟᱦᱮᱱ ᱛᱟᱵᱚᱱᱟ ᱩᱱ ᱥᱚᱢᱚᱭ᱾ 2006 ᱥᱟᱞ ᱨᱮ ᱢᱩᱨᱥᱤᱫᱟᱵᱟᱫᱽ ᱯᱚᱞᱚᱥᱚᱱ ᱨᱮ ᱡᱚᱠᱷᱚᱱ ᱥᱟᱹᱨᱤ ᱥᱟᱨᱱᱟ ᱨᱮᱱᱟᱜ ᱠᱟᱛᱷᱟ ᱤᱧ ᱥᱟᱹᱨᱤ ᱨᱮᱱᱟᱜ ᱤᱧ ᱮᱥᱴᱟᱵᱞᱤᱥ ᱞᱮᱫᱟ, ᱤᱧ ᱫᱚ ᱟᱵᱚᱨᱮᱱ ᱯᱚᱥᱪᱤᱢ ᱵᱚᱝᱜᱚ ᱮᱥᱮᱠᱟ ᱜᱮ ᱩᱱᱠᱩ ᱰᱤᱱᱟᱭ ᱞᱤᱫᱤᱧᱟ, ᱵᱩᱡᱽ ᱫᱟᱢ? ᱦᱳᱭ᱾ ᱟᱨ ᱤᱧ ᱫᱩᱧ ᱠᱷᱚᱡ ᱠᱟᱱᱟ ᱡᱮ ᱡᱚᱛᱚ ᱦᱚᱲᱟᱜ, ᱡᱮᱦᱮᱛᱩ ᱟᱵᱚ ᱵᱷᱟᱨᱚᱛ ᱡᱟᱠᱟᱛ ᱢᱟᱹᱡᱷᱤ ᱢᱟᱰᱣᱟ ᱨᱮᱱ ᱥᱩᱯᱨᱤᱢᱳ ᱫᱤᱥᱚᱢ ᱢᱟᱹᱡᱷᱤ ᱛᱟᱦᱮᱸ ᱞᱮᱱᱟ ᱱᱤᱛᱭᱟᱱᱚᱱᱫᱚ ᱦᱮᱢᱵᱨᱚᱢ, ᱵᱩᱡᱽ ᱫᱟᱢ? ᱟᱫᱚ ᱩᱱᱤ ᱫᱚ ᱡᱮᱦᱮᱛᱩ ᱵᱷᱟᱨᱚᱛ ᱨᱮᱱ ᱢᱟᱹᱡᱷᱤ ᱵᱚᱱ ᱢᱟᱱᱟᱣ ᱞᱮᱫᱮᱭᱟ ᱫᱤᱥᱚᱢ ᱢᱟᱹᱡᱷᱤ ᱞᱮᱠᱟᱛᱮ, ᱛᱚ ᱩᱱᱤᱭᱟᱜ ᱩᱯᱚᱥᱛᱷᱤᱛᱤ ᱛᱮ ᱡᱟᱦᱟᱸ ᱡᱚᱛᱚ ᱵᱷᱟᱨᱚᱛ ᱵᱚᱨᱥᱚ ᱨᱮᱱ ᱥᱟᱱᱟᱢ ᱢᱟᱹᱡᱷᱤ ᱦᱚᱯᱚᱱ ᱠᱚ ᱟᱛᱮᱫ ᱚᱱᱟ ᱠᱟᱛᱷᱟ ᱜᱚᱴᱟ ᱞᱮᱱᱠᱷᱟᱱ ᱜᱮᱛᱚ ᱦᱩᱭ ᱠᱚᱜᱼᱟ᱾ ᱡᱩᱫᱤ ᱥᱟᱨᱱᱟ ᱜᱮ ᱦᱩᱭ ᱠᱚᱜᱼᱟ, ᱤᱧᱟᱹᱜ ᱟᱯᱚᱛᱛᱤ ᱵᱟᱝ ᱛᱟᱦᱮᱸ ᱞᱮᱱᱟ, ᱵᱩᱡᱽ ᱫᱟᱢ? ᱦᱳᱭ, ᱦᱳᱭ᱾ ᱠᱟᱨᱚᱱ ᱚᱱᱟᱧ ᱧᱮᱞ ᱮᱫᱟ, 2001 ᱥᱟᱞ ᱨᱮ ᱦᱩᱜᱽᱞᱤ ᱛᱟᱞᱟᱯᱟᱲ ᱨᱮ ᱪᱟᱹᱛ ᱵᱚᱸᱜᱟ ᱨᱮᱱᱟᱜ 3-4 ᱨᱮ, ᱢᱟᱱᱮ, ᱵᱷᱟᱨᱚᱛ ᱡᱟᱠᱟᱛ ᱢᱟᱹᱡᱷᱤ ᱢᱟᱰᱣᱟ ᱠᱷᱚᱱ ᱥᱟᱨᱱᱟ ᱠᱚ ᱯᱟᱥᱱᱟᱣ ᱠᱟᱜᱼᱟ᱾ ᱤᱧ ᱴᱷᱮᱱ ᱰᱚᱠᱩᱢᱮᱱᱴᱥ ᱢᱮᱱᱟᱜᱼᱟ, ᱞᱤᱯᱷᱞᱮᱴ ᱤᱧ ᱫᱚᱦᱚ ᱠᱟᱜᱼᱟ᱾ ᱦᱳᱭ, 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 ᱦᱳᱭ᱾ ᱟᱪᱪᱷᱟ, ᱱᱩᱠᱩ ᱢᱟᱹᱡᱷᱤ ᱜᱮ ᱚᱱᱟ ᱚᱠᱟ᱾ ᱮᱨᱯᱚᱨ 2011 ᱥᱟᱞ ᱨᱮ, 2010-11 ᱡᱚᱠᱷᱚᱱ ᱟᱞᱮ ᱚᱞ ᱤᱱᱰᱤᱭᱟ ᱵᱮᱥᱤᱥ ᱨᱮ ᱱᱚᱣᱟ ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ ᱵᱚᱱ ᱜᱚᱴᱟᱭᱟ, ᱱᱚᱣᱟ ᱞᱟᱹᱜᱤᱫ ᱛᱮ ᱠᱳᱞᱠᱟᱛᱟ ᱠᱚᱞᱮᱡᱽ ᱥᱠᱚᱭᱟᱨ 2 ᱥᱮᱨᱢᱟ 2 ᱥᱮᱨᱢᱟ ᱤᱭᱟᱹ ᱜᱟᱞᱚᱪ ᱦᱩᱭ ᱠᱟᱱᱟ᱾ ᱛᱟᱨᱯᱚᱨᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱠᱚ ᱰᱟᱠᱟᱣ ᱠᱮᱫᱟ ᱵᱚᱨᱫᱷᱚᱢᱟᱱ, ᱟᱥᱟᱱᱥᱳᱞ, ᱵᱟᱨᱱᱯᱩᱨ ᱥᱚᱢᱯᱨᱤᱛᱤ ᱵᱷᱚᱵᱚᱱ ᱨᱮ᱾ ᱟᱞᱮ ᱵᱷᱟᱨᱚᱛ ᱵᱚᱨᱥᱚ ᱨᱮᱱᱟᱜ 800 ᱡᱚᱱ ᱰᱮᱞᱤᱜᱮᱴ ᱞᱮ ᱛᱟᱦᱮᱸ ᱞᱮᱱᱟ, ᱵᱩᱡᱽ ᱫᱟᱢ? ᱟᱪᱪᱷᱟ, ᱟᱪᱪᱷᱟ᱾ ᱦᱮᱸ, 800 ᱡᱚᱱ ᱰᱮᱞᱤᱜᱮᱴ, ᱚᱱᱟ ᱠᱚᱫᱚ ᱱᱤᱛᱚᱜ ᱵᱟᱠᱚ ᱞᱟᱹᱭ ᱵᱟᱲᱟᱭᱮᱫᱟ ᱚᱠᱚᱭ ᱦᱚᱸ᱾ ᱥᱚᱢᱟᱭ ᱜᱩᱨᱩ ᱵᱟᱠᱚ ᱱᱤᱫᱟᱹᱭ ᱛᱟᱦᱮᱸ ᱞᱮᱱᱟ᱾ ᱚᱱᱟ ᱫᱚ ᱩᱱᱤ ᱫᱚ ᱚᱱᱟ ᱵᱤᱱᱛᱤ ᱵᱟᱠᱷᱮᱲ ᱠᱚᱨᱟᱣ ᱦᱚᱛᱮᱡ ᱛᱮ, ᱟᱫᱚ ᱤᱧ ᱫᱚ ᱞᱚᱡᱤᱠ ᱥᱮᱫ ᱛᱤᱧ ᱪᱟᱞᱟᱣ ᱦᱚᱛᱮᱡ ᱛᱮ, ᱟᱫᱚ ᱵᱤᱱᱛᱤ ᱵᱟᱠᱷᱮᱲ ᱫᱚ ᱤᱧ ᱫᱚ ᱩᱱᱟᱹᱜ ᱵᱟᱹᱧ ᱜᱩᱨᱩᱛᱛᱚ ᱟᱫᱟ ᱡᱮ ᱞᱚᱡᱤᱠ ᱪᱮᱫᱟᱜ ᱥᱟᱹᱨᱤ ᱫᱷᱚᱨᱚᱢ᱾ ᱦᱮᱸ, ᱛᱚ ᱮᱠᱷᱚᱱ ᱢᱤᱫᱴᱤᱡ ᱡᱟᱹᱛᱤᱭᱟᱜ ᱫᱷᱚᱨᱢᱚ ᱜᱨᱚᱱᱛᱷᱚ ᱫᱚ ᱛᱟᱦᱮᱱᱟ, ᱛᱚ ᱥᱚᱢᱟᱭ ᱜᱩᱨᱩ ᱵᱟᱵᱟ ᱚᱱᱟ ᱠᱚᱭ ᱚᱞ ᱵᱟᱲᱟ ᱠᱮᱫ ᱠᱷᱟᱱ ᱫᱚ ᱩᱱᱤ ᱫᱚ ᱟᱫᱚ ᱨᱤᱴᱟᱭᱟᱨᱰ ᱯᱟᱨᱥᱚᱱ, ᱤᱱᱟᱹ ᱠᱚᱜᱮ ᱟᱫᱚᱭ ᱠᱟᱞᱪᱟᱨ ᱤᱫᱤᱭᱮᱫᱟ, ᱟᱨ ᱟᱯᱮᱭᱟᱜ ᱫᱚ ᱱᱤᱛᱚᱜ ᱵᱚᱦᱩᱛ ᱪᱟᱯ ᱢᱮᱱᱟᱜ ᱛᱟᱢᱟ᱾ ᱟᱫᱚ ᱚᱸᱰᱮ ᱟᱞᱮ ᱟᱴ ᱡᱚᱱ ᱥᱯᱤᱠᱟᱨ, ᱥᱟᱛ ᱡᱚᱱ ᱥᱯᱤᱠᱟᱨ ᱞᱮ ᱛᱟᱦᱮᱸ ᱞᱮᱱᱟ, ᱵᱩᱡᱽ ᱫᱟᱢ? ᱤᱧ ᱥᱟᱹᱨᱤ ᱫᱷᱚᱨᱚᱢ ᱠᱷᱚᱱ, ᱥᱚᱢᱟᱭ ᱠᱤᱥᱠᱩ ᱜᱩᱨᱩ ᱵᱟᱵᱟ ᱥᱟᱹᱨᱤ ᱫᱷᱚᱨᱚᱢ ᱠᱷᱚᱱ, ᱜᱚᱢᱚᱥᱛᱟ ᱯᱨᱚᱥᱟᱫᱽ ᱥᱟᱹᱨᱤ ᱫᱷᱚᱨᱚᱢ ᱠᱷᱚᱱ, ᱩᱱᱤ ᱫᱚ ᱵᱟᱭ ᱪᱟᱞᱟᱣ ᱫᱟᱲᱮᱭᱟᱜ ᱛᱟᱦᱮᱱᱟ᱾ ᱟᱨ ᱥᱟᱨᱱᱟ ᱫᱷᱚᱨᱚᱢ ᱠᱷᱚᱱ ᱫᱤᱜᱚᱢᱵᱚᱨ ᱦᱟᱸᱥᱫᱟ ᱵᱟᱹᱵᱩ, ᱟᱨ ᱥᱤ ᱟᱨ ᱢᱟᱹᱡᱷᱤ, ᱟᱨ ᱚᱠᱚᱭ ᱞᱚᱠᱷᱮᱱ ᱥᱚᱨᱮᱱ ᱥᱮ ᱚᱠᱚᱭ ᱠᱚᱪᱚ ᱠᱚ ᱛᱟᱦᱮᱸ ᱞᱮᱱᱟ᱾ ᱟᱨ ᱱᱚᱝᱠᱟ ᱠᱟᱛᱮ ᱟᱥᱟᱢ ᱠᱷᱚᱱ ᱯᱨᱤᱛᱷᱤᱵᱤ ᱢᱟᱹᱡᱷᱤ, ᱱᱩᱠᱩ ᱠᱚ ᱛᱟᱦᱮᱸ ᱞᱮᱱᱟ ᱠᱚ᱾ ᱟᱫᱚ ᱟᱞᱮ 2 ᱫᱤᱱ 2 ᱫᱤᱱᱟᱜ ᱯᱨᱳᱜᱨᱟᱢ ᱦᱩᱭᱮᱱ ᱛᱟᱞᱮᱭᱟ᱾ ᱟᱫᱚ ᱟᱢ ᱡᱟᱦᱟᱸ ᱫᱷᱚᱨᱚᱢ ᱜᱮ ᱧᱩᱛᱩᱢ ᱛᱮ ᱢᱟᱱᱟᱣ ᱵᱟᱛᱟᱣ ᱫᱚ, ᱚᱱᱟ ᱫᱷᱚᱨᱚᱢ ᱨᱮᱱᱟᱜ ᱟᱢ ᱞᱚᱡᱤᱠ ᱮᱢ ᱦᱩᱭᱩᱜ ᱛᱟᱢᱟ, ᱵᱩᱡᱽ ᱫᱟᱢ? ᱟᱫᱚ ᱥᱤ ᱟᱨ ᱢᱟᱹᱡᱷᱤ ᱵᱟᱹᱵᱩ ᱟᱨ ᱱᱩᱭ ᱫᱤᱜᱚᱢᱵᱚᱨ ᱦᱟᱸᱥᱫᱟ ᱵᱟᱹᱵᱩ, ᱱᱩᱠᱤᱱ ᱫᱚᱠᱚ ᱢᱮᱱᱫᱟ, ᱟᱞᱮ ᱫᱚ ᱥᱟᱨᱱᱟ ᱠᱷᱚᱱ ᱫᱚᱢᱮ ᱞᱮ ᱰᱮᱵᱷᱞᱚᱯ ᱠᱟᱱᱟ᱾ ᱢᱟᱱᱮ ᱥᱟᱨᱱᱟ ᱚᱠᱟ ᱠᱚ ᱠᱷᱚᱱ ᱦᱮᱡ ᱮᱱᱟ, ᱥᱟᱨᱱᱟ ᱨᱮᱱᱟᱜ ᱢᱤᱫᱴᱮᱱ ᱢᱟᱹᱱᱢᱤ ᱥᱤᱨᱡᱚᱱ ᱨᱮᱱᱟᱜ ᱠᱟᱹᱦᱱᱤ ᱢᱤᱫᱴᱮᱱ ᱡᱩᱠᱛᱤ ᱛᱟᱦᱮᱱᱟ ᱥᱮ? ᱦᱮᱸ᱾ ᱟᱫᱚ ᱪᱮᱫ ᱦᱚᱸ ᱵᱟᱹᱠᱤᱱ ᱞᱟᱹᱭ ᱞᱮᱫᱟ ᱵᱷᱟᱭ, ᱵᱩᱡᱽ ᱫᱟᱢ? ᱟᱪᱪᱷᱟ, ᱟᱪᱪᱷᱟ᱾ ᱦᱮᱸ, ᱟᱫᱚ ᱤᱧ ᱫᱩᱧ ᱞᱟᱹᱭ ᱠᱮᱫᱟ ᱥᱟᱹᱨᱤ ᱫᱷᱚᱨᱚᱢ ᱫᱚ ᱪᱮᱫᱟᱜ ᱥᱟᱱᱛᱟᱲ ᱞᱮᱠᱟ ᱠᱟᱛᱮᱫ᱾ ᱟᱫᱚ ᱚᱸᱰᱮ ᱢᱤᱫᱴᱤᱡ ᱥᱨᱤᱫᱷᱚᱨ ᱢᱮᱱᱛᱮ ᱢᱤᱫᱴᱤᱡ ᱥᱟᱝᱵᱟᱫᱤᱠ ᱮ ᱛᱟᱦᱮᱸ ᱞᱮᱱᱟ, ᱵᱩᱡᱽ ᱫᱟᱢ, ᱥᱨᱤᱫᱷᱚᱨ ᱢᱚᱦᱟᱥᱚᱭ᱾ ᱩᱱᱤ ᱫᱚᱭ ᱞᱟᱹᱭ ᱠᱮᱫᱟ, ᱢᱮᱱ ᱡᱮ ᱱᱚᱜᱼᱚᱭ ᱡᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱯᱮ ᱚᱞ ᱟᱠᱟᱫᱟ, ᱱᱚᱣᱟ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱵᱟᱝ ᱚᱞ ᱠᱟᱛᱮ ᱡᱩᱫᱤ ᱟᱯᱮ ᱚᱞ ᱤᱱᱰᱤᱭᱟ ᱥᱟᱱᱛᱟᱞᱤ ᱠᱚᱱᱯᱷᱟᱨᱮᱱᱥ ᱯᱮ ᱚᱞ ᱠᱮᱭᱟ, ᱛᱟᱦᱚᱞᱮ ᱵᱷᱟᱹᱞᱤ ᱠᱚᱜᱼᱟ᱾ ᱪᱮᱫᱟᱜ ᱥᱮ ᱥᱟᱱᱛᱟᱲ ᱵᱮᱜᱚᱨ ᱮᱴᱟᱜ ᱟᱹᱫᱤᱵᱟᱹᱥᱤ ᱢᱤᱫᱴᱤᱡ ᱦᱚᱸ ᱵᱟᱠᱚ ᱥᱮᱴᱮᱨ ᱟᱠᱟᱱᱟ᱾ ᱵᱩᱡᱽ ᱫᱟᱢ? ᱦᱮᱸ, ᱚᱱᱟ ᱠᱚ ᱰᱚᱠᱩᱢᱮᱱᱴᱥ ᱱᱤᱛ ᱦᱚᱸ ᱡᱩᱫᱤ ᱚᱱᱟ ᱵᱚᱱ ᱯᱟᱸᱡᱟᱭᱟ, ᱧᱟᱢᱚᱜᱼᱟ᱾ ᱟᱫᱚ ᱚᱸᱰᱮ ᱱᱤᱛᱭᱟᱱᱚᱱᱫᱚ ᱦᱮᱢᱵᱨᱚᱢ ᱜᱮ ᱫᱤᱥᱚᱢ ᱢᱟᱹᱡᱷᱤ, ᱢᱟᱱᱮ ᱥᱚᱵᱷᱟᱯᱚᱛᱤ ᱫᱚᱦᱚ ᱛᱟᱦᱮᱸ ᱞᱮᱱᱟ 2 ᱫᱤᱱ, 2 ᱫᱤᱱ ᱜᱮ᱾ ᱟᱪᱪᱷᱟ᱾ ᱦᱮᱸ, ᱟᱫᱚ ᱫᱚᱥᱟᱨ ᱦᱤᱞᱳᱜ ᱟᱞᱮ ᱢᱤᱫᱴᱮᱱ ᱯᱷᱚᱨᱢ ᱠᱚ ᱮᱢᱟᱜ ᱞᱮᱭᱟ᱾ ᱟᱢ ᱡᱟᱦᱟᱸ ᱫᱷᱚᱨᱚᱢ ᱧᱩᱛᱩᱢ ᱜᱮ ᱟᱛᱮ ᱢᱟᱱᱟᱣ ᱵᱟᱛᱟᱣ ᱫᱟ, ᱚᱱᱟ ᱫᱷᱚᱨᱚᱢ ᱧᱩᱛᱩᱢ ᱨᱮ ᱟᱢ ᱴᱤᱠ ᱢᱟᱨᱠ ᱢᱮ᱾ ᱥᱟᱹᱨᱤ ᱫᱷᱚᱨᱚᱢ, ᱥᱟᱨᱱᱟ ᱫᱷᱚᱨᱚᱢ, ᱠᱷᱮᱨᱣᱟᱲ ᱫᱷᱚᱨᱚᱢ, ᱵᱤᱫᱤᱱ ᱫᱷᱚᱨᱚᱢ, ᱚᱱᱠᱟ ᱟᱹᱰᱤ ᱜᱟᱱ ᱴᱚᱯᱤᱠᱥ ᱠᱚ ᱫᱚᱦᱚ ᱞᱮᱫᱟ, ᱦᱮᱸ ᱥᱮ? ᱦᱳᱭ, ᱦᱳᱭ, ᱦᱳᱭ᱾ ᱦᱮᱸ, ᱟᱫᱚ ᱟᱢ ᱡᱟᱦᱟᱸ ᱫᱷᱚᱨᱚᱢ, ᱟᱫᱚ ᱚᱸᱰᱮ ᱫᱚ ᱟᱨ ᱚᱠᱚᱭ ᱫᱚ ᱵᱟᱢ ᱵᱩᱡᱷᱟᱹᱣ ᱫᱟᱲᱮᱭᱟᱭᱟ ᱡᱮ ᱟᱢ ᱱᱚᱣᱟ ᱨᱮᱜᱮ ᱞᱟᱹᱞᱟᱹᱭ ᱦᱩᱭᱩᱜ ᱛᱟᱢᱟ, ᱦᱮᱸ ᱥᱮ? ᱟᱫᱚ ᱚᱱᱟ ᱫᱷᱚᱨᱚᱢ ᱧᱩᱛᱩᱢ ᱪᱮᱛᱟᱱ ᱨᱮ ᱨᱟᱯᱟᱪᱟᱜ ᱛᱟᱦᱮᱸ ᱞᱮᱱ ᱠᱷᱟᱹᱛᱤᱨ ᱛᱮ ᱟᱹᱫᱤᱵᱟᱹᱥᱤ ᱠᱚᱣᱟᱜ ᱫᱷᱚᱨᱚᱢ, ᱤᱧ ᱴᱷᱮᱱ ᱚᱱᱟ ᱠᱚ ᱰᱚᱠᱩᱢᱮᱱᱴᱥ ᱢᱮᱱᱟᱜᱼᱟ, ᱟᱨ ᱱᱤᱛ ᱦᱚᱸ ᱚᱱᱟ ᱯᱟᱸᱡᱟ ᱞᱮᱠᱷᱟᱡ ᱧᱟᱢᱚᱜᱼᱟ᱾ ᱟᱫᱚ ᱫᱷᱚᱨᱚᱢ ᱧᱩᱛᱩᱢ ᱜᱚᱴᱟ ᱞᱟᱹᱜᱤᱫ ᱜᱮ ᱚᱱᱟ ᱫᱚ ᱛᱟᱦᱮᱸ ᱞᱮᱱᱟ᱾ ᱟᱫᱚ ᱛᱟᱦᱚᱞᱮ ᱠᱷᱟᱱ ᱫᱚᱥᱟᱨ ᱦᱤᱞᱳᱜ ᱧᱮᱞ ᱮᱱᱟ, 800 ᱡᱚᱱ ᱰᱮᱞᱤᱜᱮᱴ ᱨᱮ ᱟᱹᱰᱤ ᱜᱟᱱ ᱠᱚ ᱫᱟᱹᱲ ᱵᱟᱲᱟ ᱠᱮᱫᱟ ᱛᱚ ᱫᱚᱥᱟᱨ ᱦᱤᱞᱳᱜ ᱫᱚ᱾ ᱟᱞᱮ 410 ᱡᱚᱱ ᱨᱤᱴᱮᱱ ᱠᱚ ᱮᱢ ᱠᱮᱫᱟᱞᱮ᱾ 400 ᱡᱚᱱ ᱫᱚ ᱥᱟᱹᱨᱤ ᱫᱷᱚᱨᱚᱢ ᱧᱩᱛᱩᱢ ᱨᱮᱠᱚ ᱥᱟᱯᱳᱨᱴ ᱠᱮᱫᱟ ᱠᱚ, ᱴᱤᱠ ᱢᱟᱨᱠ ᱠᱮᱫᱟ᱾ ᱪᱷᱚ ᱡᱚᱱ ᱫᱚ ᱥᱟᱨᱱᱟ ᱫᱷᱚᱨᱚᱢ ᱨᱮ, ᱵᱟᱨ ᱦᱚᱲ ᱫᱚ ᱠᱷᱮᱨᱣᱟᱲ ᱨᱮ, ᱟᱨ ᱢᱤᱫ ᱦᱚᱲ ᱫᱚ ᱢᱟᱨᱟᱝ ᱵᱩᱨᱩ, ᱟᱨ ᱢᱤᱫ ᱦᱚᱲ ᱫᱚ ᱪᱮᱫ ᱠᱟᱞᱤᱦᱟᱹᱲᱤ ᱥᱟᱞᱯᱚᱛ ᱢᱩᱭᱟ ᱫᱷᱚᱨᱚᱢ ᱥᱮ ᱪᱮᱫ ᱱᱚᱝᱠᱟ᱾ ᱟᱫᱚ ᱚᱸᱰᱮ ᱜᱮ ᱡᱩᱫᱤ ᱱᱩᱭ ᱫᱤᱥᱚᱢ ᱢᱟᱹᱫᱤ ᱱᱤᱛᱭᱟᱱᱚᱱᱫᱚ ᱦᱮᱢᱵᱨᱚᱢ ᱡᱮᱦᱮᱛᱩ ᱥᱚᱵᱷᱟᱯᱚᱛᱤ ᱛᱟᱦᱮᱸ ᱞᱮᱱᱟ, ᱟᱫᱚ ᱟᱡ ᱡᱩᱫᱤ ᱢᱮᱱ ᱠᱮᱭᱟ, ᱱᱚᱜᱼᱚᱭ ᱡᱮ ᱟᱵᱚᱣᱟᱜ ᱫᱷᱚᱨᱚᱢ ᱧᱩᱛᱩᱢ ᱪᱮᱛᱟᱱ ᱨᱮ ᱡᱟᱦᱟᱸ ᱥᱚᱢᱚᱥᱥᱟ, ᱨᱮᱸᱜᱮᱡ ᱨᱟᱵᱟᱝ ᱛᱟᱵᱚᱱ, ᱟᱫᱚ ᱵᱚᱱ ᱱᱚᱣᱟ ᱱᱤᱭᱮ ᱵᱚᱱ ᱛᱚᱠᱚ ᱛᱟᱢᱟᱜ ᱥᱟᱜᱟᱱᱟ, ᱛᱚ ᱱᱚᱜᱼᱚᱭ ᱛᱚ ᱵᱷᱟᱨᱚᱛ ᱵᱚᱨᱥᱚ ᱨᱮᱱ ᱥᱟᱱᱟᱢ ᱥᱟᱱᱛᱟᱲ ᱟᱛᱮ ᱜᱮᱵᱚᱱ ᱜᱚᱴᱟ ᱠᱮᱫᱟ ᱛᱚ ᱫᱷᱚᱨᱚᱢ ᱧᱩᱛᱩᱢ ᱫᱚ ᱥᱟᱹᱨᱤ ᱜᱮ᱾ ᱛᱟᱦᱞᱮ ᱱᱚᱣᱟ ᱜᱮ ᱥᱟᱹᱨᱤ ᱞᱮ ᱩᱛᱟᱹᱨ, ᱦᱮᱸ ᱥᱮ? ᱠᱤᱝᱵᱟ ᱚᱸᱰᱮ ᱡᱩᱫᱤ ᱟᱠᱚ ᱥᱟᱨᱱᱟ ᱜᱮ ᱩᱱᱟᱹᱜ 400 ᱡᱚᱱ ᱠᱚ ᱴᱤᱠ ᱢᱟᱨᱟ ᱠᱮᱫᱟ, ᱛᱟᱦᱞᱮ ᱚᱸᱰᱮ ᱟᱯᱮᱭᱟᱜ ᱦᱚᱸ ᱟᱯᱚᱛᱛᱤ ᱵᱟᱝ ᱛᱟᱦᱮᱸ ᱠᱚᱜᱼᱟ ᱡᱮ ᱥᱟᱨᱱᱟ ᱜᱮ, ᱛᱟᱦᱞᱮ ᱱᱚᱜᱼᱚᱭ ᱡᱚᱛᱚ ᱦᱚᱲ ᱛᱮᱵᱚᱱ ᱜᱚᱴᱟ ᱠᱮᱫᱟ, ᱱᱚᱣᱟ ᱫᱚ ᱫᱷᱚᱨᱚᱢ ᱧᱩᱛᱩᱢ ᱨᱮᱱᱟᱜ ᱵᱮᱯᱟᱨ, ᱦᱮᱸ ᱥᱮ? ᱠᱤᱱᱛᱩ ᱱᱩᱭ ᱫᱤᱥᱚᱢ ᱢᱟᱹᱡᱷᱤ ᱚᱸᱰᱮ ᱵᱟᱭ ᱞᱟᱹᱭ ᱞᱮᱫᱟ ᱪᱮᱫ ᱦᱚᱸ, ᱦᱮᱸ ᱦᱚᱸ ᱵᱟᱝ, ᱵᱟᱝ ᱦᱚᱸ ᱵᱟᱝ᱾ ᱥᱴᱮᱡᱽ ᱠᱷᱚᱱᱮ ᱟᱬᱜᱚᱭᱮᱱᱟ, ᱞᱮᱞᱟ ᱦᱚᱲ ᱞᱮᱠᱟ ᱥᱩᱴᱩᱡ ᱥᱩᱴᱩᱡ ᱮ ᱟᱬᱜᱚ ᱦᱮᱡ ᱮᱱᱟ᱾ ᱱᱤᱛᱚᱜ ᱫᱚ ᱦᱮᱡ ᱠᱟᱛᱮ ᱟᱨ ᱚᱱᱟ ᱜᱩᱡᱩᱜ ᱞᱟᱦᱟ ᱯᱚᱨᱡᱚᱱᱛᱚ, ᱱᱚᱜᱼᱚᱭ 11 ᱱᱚᱵᱷᱮᱢᱵᱚᱨ ᱵᱚᱸᱜᱟ ᱛᱟᱞᱟ ᱞᱟᱦᱟ ᱯᱚᱨᱡᱚᱱᱛᱚ, 21, 22, 22 ᱚᱱᱛᱮ ᱫᱚ ᱟᱹᱫᱤᱵᱟᱹᱥᱤ ᱫᱷᱚᱨᱚᱢᱮ ᱯᱟᱥᱱᱟᱣ ᱦᱚᱴᱚ ᱠᱟᱫᱟ᱾ ᱟᱹᱫᱤᱵᱟᱹᱥᱤ ᱫᱷᱚᱨᱚᱢᱮ ᱯᱟᱥᱱᱟᱣ ᱦᱚᱴᱚ ᱠᱟᱫᱟ, ᱦᱳᱭ᱾ ᱦᱮᱸ, ᱟᱫᱚ ᱱᱚᱜᱼᱚᱭ ᱡᱮ ᱟᱯᱮ ᱜᱮ ᱵᱮᱨᱤᱥᱴᱟᱨ ᱦᱚᱲ, ᱵᱟᱝ ᱫᱚ ᱥᱟᱨᱱᱟ ᱜᱮᱯᱮ ᱧᱩᱛᱩᱢ ᱯᱮ ᱴᱷᱤᱠ ᱞᱮᱫ, ᱵᱟᱝ ᱫᱚ ᱥᱟᱹᱨᱤ ᱜᱮᱯᱮ ᱴᱷᱤᱠ ᱞᱮᱫ, ᱟᱨ ᱵᱟᱝ ᱫᱚ ᱵᱤᱫᱤᱱ ᱜᱮᱯᱮ ᱴᱷᱤᱠ ᱞᱮᱫ, ᱵᱟᱝ ᱫᱚ ᱥᱟᱱᱛᱟᱲ ᱫᱷᱚᱨᱚᱢ ᱜᱮᱯᱮ ᱴᱷᱤᱠ ᱞᱮᱫ, ᱚᱠᱟᱴᱟᱜ ᱦᱟᱸᱜ, ᱟᱫᱚ ᱚᱠᱚᱭ ᱫᱚ ᱟᱹᱫᱤᱵᱟᱹᱥᱤ ᱫᱷᱚᱨᱚᱢ ᱜᱮᱯᱮ ᱴᱷᱤᱠ ᱞᱮᱫ, ᱟᱫᱚ ᱚᱠᱟᱴᱟᱜ ᱦᱚᱸ ᱩᱱᱠᱩ ᱵᱮᱨᱤᱥᱴᱟᱨ ᱠᱚᱫᱚ ᱵᱟᱠᱚ ᱴᱷᱤᱠ ᱦᱚᱴᱚ ᱞᱮᱫ ᱛᱟᱵᱚᱱᱟ ᱵᱚᱭᱦᱟ, ᱵᱩᱡ ᱫᱟᱢ? ᱵᱟᱝ, ᱵᱟᱝ, ᱡᱚᱛᱚ ᱦᱤᱨᱤᱡ ᱯᱟᱹᱥᱤᱨ ᱨᱮᱜᱮ ᱫᱚᱦᱚ ᱦᱚᱴᱚ ᱟᱫᱚ ᱚᱱᱟ ᱠᱷᱟᱹᱛᱤᱨ ᱛᱮ ᱤᱧ ᱫᱚᱧ ᱢᱮᱱᱫᱟ, ᱟᱢ ᱡᱟᱦᱟᱸ ᱜᱮᱢ ᱨᱚᱲᱮᱫ, ᱟᱢ ᱫᱚ ᱥᱟᱹᱨᱤ ᱜᱮᱢ ᱨᱚᱲ ᱮᱫᱟ, ᱥᱟᱹᱨᱤ ᱠᱟᱹᱢᱤ ᱜᱮ ᱥᱟᱹᱨᱤ ᱫᱷᱚᱨᱚᱢ ᱛᱟᱢ ᱫᱚ᱾ ᱦᱮᱸ, ᱛᱮᱦᱮᱧ ᱦᱚᱸ ᱡᱮ ᱡᱩᱫᱤ ᱥᱟᱨᱱᱟ ᱠᱚ, ᱱᱚᱣᱟ ᱧᱮᱞ ᱢᱮ, ᱱᱩᱠᱩ ᱫᱚ ᱟᱹᱰᱤ ᱠᱚ ᱢᱚᱡᱟ ᱡᱚᱝ ᱠᱟᱱᱟ ᱠᱩᱲᱵᱤ ᱵᱚᱭᱦᱟ ᱠᱚ ᱛᱮᱦᱮᱧᱟᱜ ᱵᱮᱯᱟᱨ ᱫᱚ, ᱦᱮᱸ ᱥᱮ? ᱪᱮᱫ ᱞᱮᱠᱟ ᱢᱚᱡᱟ? ᱮᱠᱷᱚᱱ ᱥᱟᱱᱛᱟᱲ ᱜᱮᱛᱚ ᱥᱟᱨᱱᱟ ᱵᱚᱱ ᱠᱷᱚᱡᱚᱜ ᱠᱟᱱᱟ, ᱦᱮᱸ ᱥᱮ? ᱞᱟᱦᱟ ᱨᱮ, ᱦᱮᱸ? ᱟᱨ ᱩᱱᱠᱩ ᱦᱚᱸᱠᱚ ᱢᱮᱱᱫᱟ, "ᱟᱞᱮ ᱦᱚᱸ ᱟᱹᱫᱤᱵᱟᱹᱥᱤ ᱠᱟᱱᱟᱞᱮ, ᱥᱟᱨᱱᱟ ᱫᱷᱚᱨᱚᱢ᱾" ᱛᱟᱦᱞᱮ ᱫᱷᱚᱨᱚᱢ ᱡᱚᱠᱷᱚᱱ ᱢᱤᱫᱚᱜᱼᱟ, ᱩᱱ ᱫᱚ ᱩᱱᱤ ᱫᱚ ᱵᱟᱢ ᱰᱤᱱᱟᱭ ᱫᱟᱲᱮᱭᱟᱭᱟ ᱛᱚ᱾ ᱦᱮᱸ, ᱟᱫᱚ ᱱᱚᱣᱟ ᱫᱚ ᱟᱫᱚ ᱪᱮᱫ ᱞᱮᱠᱟ? ᱟᱫᱚ ᱱᱩᱠᱩ ᱫᱚ ᱫᱩᱲᱩᱵ ᱫᱩᱲᱩᱵ ᱟᱨᱟᱢ ᱥᱮ ᱱᱩᱠᱩ ᱫᱚ ᱢᱚᱱᱮ ᱢᱚᱱᱮ ᱡᱚᱝ ᱠᱟᱱᱟ ᱠᱚ, "ᱴᱷᱤᱠ ᱜᱮᱭᱟ, ᱟᱯᱮ ᱫᱚ ᱠᱳᱨᱴ ᱯᱮ ᱥᱮ ᱦᱟᱸᱜ᱾" ᱟᱫᱚ ᱱᱚᱰᱮ ᱤᱧ ᱚᱱᱟ ᱠᱷᱟᱹᱛᱤᱨ ᱛᱮᱜᱮ ᱤᱧ ᱫᱚ ᱢᱚᱛ ᱨᱮ ᱢᱤᱞ ᱵᱟᱹᱱᱩᱜ ᱠᱟᱫᱤᱧᱟ, ᱡᱮ ᱡᱮᱦᱮᱛᱩ ᱱᱩᱠᱩᱣᱟᱜ ᱥᱟᱱᱛᱟᱲᱤ, ᱢᱟᱱᱮ ᱟᱠᱚᱣᱟᱜ ᱵᱷᱟᱥᱟ ᱜᱮ ᱵᱟᱝ ᱥᱮᱞᱮᱫ ᱟᱠᱟᱱ ᱛᱟᱠᱚᱣᱟ, ᱦᱮᱸ ᱥᱮ? ᱟᱫᱚ ᱡᱚᱠᱷᱚᱱ ᱵᱷᱟᱥᱟ ᱵᱟᱝ ᱥᱮᱞᱮᱫ ᱟᱠᱟᱱ ᱛᱟᱠᱚᱣᱟ, ᱟᱫᱚ ᱱᱩᱭ ᱫᱚ ᱫᱷᱚᱨᱚᱢ ᱨᱮᱭᱟᱜ ᱫᱚ ᱟᱫᱚ ᱪᱮᱫ, ᱟᱫᱚ ᱩᱱᱤ ᱫᱚᱢ ᱜᱟᱛᱮᱭᱮᱭᱟ? ᱟᱵᱚ ᱡᱮᱢᱚᱱ ᱵᱷᱟᱥᱟ ᱟᱱᱫᱳᱞᱚᱱ ᱵᱟᱠᱚ ᱜᱚᱲᱚ ᱟᱠᱟᱫ ᱵᱚᱱᱟ᱾ 1992 ᱛᱤᱱᱟᱹᱜ 5 ᱡᱩᱞᱟᱭ ᱥᱮ ᱛᱤᱱᱟᱹᱜ ᱛᱟᱹᱨᱤᱠᱷ ᱠᱟᱱᱟ, ᱤᱧ ᱴᱷᱮᱱ ᱱᱳᱴᱵᱩᱠ ᱨᱮ ᱚᱞ ᱢᱮᱱᱟᱜᱼᱟ᱾ ᱱᱚᱰᱮ ᱨᱤᱡᱮᱱᱴ ᱨᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱱᱚᱣᱟ ᱯᱟᱹᱨᱥᱤ ᱟᱱᱫᱳᱞᱚᱱ ᱞᱟᱹᱜᱤᱫ ᱚᱸᱰᱮ ᱠᱤᱨᱟᱹ ᱦᱟᱛᱟᱣ ᱞᱟᱹᱜᱤᱫ ᱚᱸᱰᱮ ᱢᱤᱫᱴᱮᱱ ᱢᱤᱴᱤᱝ ᱦᱩᱭ ᱞᱮᱱᱟ᱾ 2000 ᱥᱟᱞ ᱨᱮ ᱥᱮᱯᱴᱮᱢᱵᱚᱨ ᱨᱮᱱᱟᱜ ᱛᱤᱱᱟᱹᱜ ᱛᱟᱹᱨᱤᱠᱷ ᱨᱮ ᱠᱟᱱᱟ, ᱤᱧ ᱴᱷᱮᱱ ᱚᱱᱟ ᱪᱤᱴᱷᱤ ᱠᱚ ᱮᱢ ᱟᱠᱟᱫᱤᱧᱟᱭ᱾ ᱚᱸᱰᱮ ᱨᱤᱠᱮᱨ ᱨᱮᱞᱮ ᱡᱟᱣᱨᱟ ᱞᱮᱱᱟ, ᱮᱠᱮᱱ ᱥᱟᱱᱛᱟᱲ ᱜᱮ, ᱵᱩᱡᱽ ᱫᱟᱢ? ᱟᱨ ᱱᱤᱛᱚᱜ ᱧᱮᱞ ᱢᱮ ᱵᱷᱟᱭ, ᱱᱚᱜᱼᱚᱭ ᱧᱮᱞ ᱢᱮ, ᱟᱢ ᱚᱸᱰᱮ ᱤᱧ ᱧᱮᱞ ᱠᱮᱫ ᱢᱤᱭᱟᱹᱧ ᱮᱱᱟᱝ, ᱡᱟᱦᱟᱸ ᱨᱳᱰ ᱨᱮᱵᱮᱱ ᱫᱩᱲᱩᱵ ᱟᱠᱟᱱᱟ ᱠᱟᱱᱛᱚᱵᱩ ᱛᱮᱵᱮᱱ, ᱟᱨ ᱩᱱᱠᱩ ᱟᱭᱳ ᱦᱚᱲ ᱠᱟᱹᱴᱤᱡ ᱜᱤᱫᱽᱨᱟᱹ ᱠᱚ ᱢᱮᱱᱟᱜ ᱠᱚᱣᱟ, ᱧᱮᱞ ᱯᱮ, ᱟᱯᱮ ᱜᱮ ᱡᱟᱦᱟᱸ ᱴᱩᱠᱩ ᱚᱱᱟ ᱥᱩᱨ ᱥᱩᱯᱩᱨ ᱨᱮᱱ ᱥᱟᱱᱛᱟᱲ ᱠᱚᱜᱮ ᱦᱮᱡ ᱠᱟᱛᱮ ᱠᱚ ᱫᱩᱲᱩᱵ ᱜᱚᱲᱚ ᱵᱟᱲᱟᱣᱟᱫ ᱵᱮᱱᱟ, ᱦᱮᱸ ᱥᱮ? ᱦᱮᱸ, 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 ᱦᱮᱸ᱾ ᱮᱴᱟᱜ ᱟᱹᱫᱤᱵᱟᱹᱥᱤ ᱨᱮᱱ ᱵᱟᱠᱚ ᱥᱮᱴᱮᱨ ᱞᱮᱱᱟ ᱥᱮ? ᱦᱮᱸ? ᱵᱟᱝ, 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 ᱵᱟᱝ᱾ ᱛᱟᱦᱞᱮ ᱤᱧ ᱫᱚ ᱚᱱᱟᱛᱤᱧ ᱢᱮᱱᱟ, ᱱᱩᱠᱩ ᱡᱚᱢ ᱵᱩᱥᱩᱵ ᱟᱹᱫᱤᱵᱟᱹᱥᱤ ᱟᱛᱮ ᱫᱚ ᱪᱮᱫ ᱮᱢ ᱢᱮᱥᱟᱜᱼᱟ? ᱩᱱᱤ ᱵᱷᱟᱜᱽ ᱢᱟᱨᱟᱣ ᱞᱟᱹᱜᱤᱫ ᱠᱚ ᱢᱮᱥᱟᱜᱼᱟ, ᱵᱩᱡᱽ ᱫᱟᱢ? ᱦᱮᱸ, ᱟᱫᱚ ᱚᱱᱟᱛᱮ ᱤᱧ ᱫᱚ ᱠᱟᱹᱴᱤᱡ ᱠᱷᱟᱨᱟᱯ ᱫᱚᱧ ᱵᱩᱡᱽ ᱜᱮᱭᱟ ᱡᱮ ᱥᱟᱱᱛᱟᱲ ᱥᱟᱱᱛᱟᱲ ᱜᱮ ᱠᱚᱭᱮᱠ ᱠᱚᱴᱟ ᱫᱤᱱ ᱨᱮᱜᱮ ᱢᱤᱫᱴᱮᱡ ᱤᱭᱩᱴᱤᱭᱩᱵ ᱨᱤᱧ ᱧᱮᱞᱮᱫ ᱛᱟᱦᱮᱱᱟ, ᱢᱤᱫᱴᱟᱝ ᱜᱤᱫᱽᱨᱟᱹ ᱨᱮᱱ ᱟᱨᱚ ᱜᱤᱫᱽᱨᱟᱹᱭ ᱦᱩᱭ ᱠᱟᱱᱟ, ᱱᱟᱵᱟᱞᱚᱠ, ᱦᱮᱸ ᱥᱮ? ᱟᱪᱪᱷᱟ᱾ ᱟᱫᱚ ᱩᱱᱤ ᱜᱤᱫᱽᱨᱟᱹ ᱨᱮᱱ ᱟᱡ ᱵᱟᱵᱟ ᱟᱨ ᱩᱱᱤ ᱜᱤᱫᱽᱨᱟᱹ ᱨᱮᱱ ᱟᱡ ᱵᱟᱵᱟ ᱨᱮᱱ ᱟᱨ ᱟᱡ ᱵᱟᱵᱟ, ᱢᱟᱱᱮ ᱜᱤᱫᱽᱨᱟᱹ ᱨᱮᱱ ᱫᱟᱫᱩ ᱟᱨ ᱟᱡ ᱵᱟᱵᱟ, ᱩᱱᱤ ᱜᱤᱫᱽᱨᱟᱹᱣᱟᱜ ᱧᱩᱛᱩᱢ ᱞᱟᱹᱜᱤᱫ ᱠᱤᱱ ᱨᱮᱯᱮᱡ ᱠᱟᱱᱟ᱾ ᱩᱱᱤ ᱢᱤᱫᱴᱮᱡ ᱧᱩᱛᱩᱢᱮ ᱠᱟᱱᱟ, ᱩᱱᱤ ᱱᱤᱡᱮᱨ, ᱩᱱᱤ ᱢᱟᱱᱮ ᱜᱤᱫᱽᱨᱟᱹ ᱟᱯᱟᱛ ᱢᱤᱫᱴᱮᱡ ᱧᱩᱛᱩᱢ ᱠᱟᱱᱟ ᱟᱨ ᱜᱤᱫᱽᱨᱟᱹ ᱨᱮᱱ ᱫᱟᱫᱩ ᱢᱤᱫᱴᱮᱱ ᱮ ᱧᱩᱢᱮ ᱠᱟᱱᱟ, ᱵᱩᱡᱽ ᱫᱟᱢ? ᱟᱪᱪᱷᱟ᱾ ᱚᱱᱟ ᱠᱷᱟᱹᱛᱤᱨ ᱛᱮᱠᱤᱱ ᱛᱟᱯᱟᱢ ᱮᱱᱟ ᱩᱱᱠᱤᱱ ᱜᱮ ᱟᱯᱟᱦᱚᱱ, ᱥᱮᱥ ᱨᱮ ᱩᱱᱤ ᱟᱡ ᱵᱟᱵᱟ ᱫᱚ ᱫᱟᱞ ᱜᱚᱡ ᱦᱚᱪᱚᱭᱮᱱᱟᱭ᱾ ᱟᱪᱪᱷᱟ, ᱟᱪᱪᱷᱟ, ᱵᱩᱡᱽ ᱫᱟᱢ? ᱟᱫᱚ ᱟᱵᱚ ᱛᱮᱦᱮᱧ ᱥᱟᱱᱛᱟᱲ ᱵᱚᱭᱦᱟ ᱵᱚᱭᱦᱟ, ᱛᱮᱦᱮᱧ ᱟᱵᱚ ᱥᱟᱱᱛᱟᱲ ᱥᱟᱱᱛᱟᱲ ᱜᱮ ᱫᱷᱚᱨᱚᱢ ᱧᱩᱛᱩᱢ ᱞᱟᱹᱜᱤᱫ ᱵᱚᱱ ᱛᱟᱯᱟᱢ ᱠᱟᱱᱟ᱾ ᱦᱮᱸ, ᱡᱮᱢᱚᱱ ᱦᱳᱭ, ᱤᱧ ᱟᱫᱚ ᱚᱸᱰᱮ ᱢᱤᱫᱴᱮᱱ ᱦᱟᱸᱜ ᱱᱟᱥᱮᱱᱟᱜ ᱤᱧ ᱦᱟᱸᱜ ᱠᱚᱱᱯᱷᱤᱭᱩᱡᱽ ᱜᱮ ᱢᱤᱱᱟᱹᱧᱟ᱾ ᱦᱚᱸᱜᱼᱚᱭ ᱡᱮᱢᱚᱱ ᱟᱵᱚ ᱱᱤᱛᱚᱜ ᱡᱟᱦᱟᱸᱭ ᱡᱟᱦᱟᱸ ᱫᱷᱚᱨᱚᱢ ᱨᱮᱭ ᱪᱟᱞᱟᱣ ᱫᱟᱲᱮᱭᱟᱜ ᱠᱟᱱᱟ, ᱚᱠᱚᱭ ᱫᱚ ᱦᱤᱱᱫᱩᱜ ᱠᱟᱱᱟ, ᱠᱷᱨᱤᱥᱴᱟᱱᱚᱜ ᱠᱟᱱᱟᱭ, ᱡᱚᱭᱱᱚᱜ ᱠᱟᱱᱟᱭ, ᱵᱚᱦᱩᱛ ᱨᱚᱠᱚᱢᱚᱜ ᱠᱟᱱᱟ ᱠᱚ᱾ ᱦᱮᱸ, ᱦᱮᱸ᱾ ᱟᱫᱚ ᱟᱵᱚᱣᱟᱜ ᱡᱩᱫᱤ ᱱᱚᱣᱟ ᱥᱟᱹᱨᱤ ᱫᱷᱚᱨᱚᱢ ᱜᱮ ᱠᱟᱱᱟ ᱥᱮ ᱥᱟᱨᱱᱟ ᱫᱷᱚᱨᱚᱢ ᱜᱮ ᱠᱟᱱᱟ, ᱟᱫᱚ ᱡᱩᱫᱤ ᱡᱟᱦᱟᱸᱭ ᱦᱤᱱᱫᱩ ᱡᱩᱫᱤ ᱢᱮᱱᱟ, "ᱵᱟᱝ, ᱤᱧ ᱫᱚ ᱥᱟᱹᱨᱤ ᱫᱷᱚᱨᱚᱢ ᱨᱤᱧ ᱩᱪᱟᱹᱲᱚᱜᱼᱟ", ᱡᱟᱦᱟᱸᱭ ᱤᱥᱟᱹᱭ ᱡᱩᱫᱤ ᱢᱮᱱᱟ, "ᱤᱧ ᱫᱚ ᱥᱟᱹᱨᱤ ᱫᱷᱚᱨᱚᱢ ᱨᱤᱧ ᱩᱪᱟᱹᱲᱚᱜᱼᱟ, ᱥᱟᱹᱨᱤ ᱫᱷᱚᱨᱚᱢ ᱞᱮᱠᱟᱛᱮ ᱤᱧ ᱫᱚᱧ ᱡᱤᱭᱚᱱᱤᱧ ᱠᱷᱟᱸᱰᱟᱣᱟ", ᱟᱫᱚ ᱱᱩᱭ ᱫᱚ ᱱᱚᱣᱟᱭ ᱫᱟᱲᱮᱭᱟᱜᱼᱟ ᱥᱮ ᱵᱟᱭ ᱫᱟᱲᱮᱭᱟᱜᱼᱟ? ᱦᱮᱸ, ᱫᱟᱲᱮᱭᱟᱜᱼᱟ, ᱪᱮᱫᱟᱜ ᱵᱟᱭ ᱫᱟᱲᱮᱭᱟᱜᱼᱟ? ᱱᱚᱣᱟ ᱢᱤᱫᱴᱮᱱ ᱧᱮᱞᱟᱢ, ᱫᱷᱚᱨᱢᱚ ᱠᱤ? ᱫᱷᱚᱨᱢᱚ ᱦᱚᱞᱚ ᱮᱠᱴᱟ ᱵᱤᱫᱷᱤᱵᱚᱫᱽᱫᱷᱚ ᱵᱤᱥᱚᱭ᱾ ᱱᱤᱡᱮ, ᱱᱤᱡᱮᱨ ᱯᱚᱨᱤᱵᱟᱨ, ᱱᱤᱡᱮᱨ ᱯᱟᱲᱟ ᱯᱨᱚᱛᱤᱵᱮᱥᱤ, ᱱᱤᱡᱮᱨ ᱥᱚᱢᱟᱡᱮᱨ ᱢᱟᱱᱩষকে সুস্থ ও স্বাভাবিক রাখার জন্য যে কোনো জাতির মানুষ যে কোনো ধর্ম গ্রহণ করে পালন করে যেতে পারে, কোনো বাধা নিষেধ নেই। ᱫᱷᱚᱨᱢᱚ ᱫᱚ ᱢᱤᱫᱴᱤᱡ ᱵᱤᱥᱚᱭ ᱠᱟᱱᱟ, ᱟᱢ ᱱᱟᱯᱟᱭ ᱛᱟᱦᱮᱱ ᱞᱟᱹᱜᱤᱫ᱾ ᱵᱟᱝ, ᱟᱫᱚ ᱱᱚᱣᱟ ᱠᱩᱠᱞᱤ ᱪᱮᱫᱟᱜ ᱦᱮᱡ ᱮᱱ ᱛᱤᱧᱟᱹ, ᱢᱟᱱᱮ ᱱᱚᱝᱠᱟ ᱵᱚᱱ ᱢᱮᱱᱟ ᱥᱮ ᱡᱮ ᱥᱩᱫᱷᱩ ᱥᱟᱱᱛᱟᱲ ᱠᱚ ᱞᱟᱹᱜᱤᱫ ᱥᱟᱹᱨᱤ ᱫᱷᱚᱨᱚᱢ, ᱱᱚᱝᱠᱟ ᱟᱸᱡᱚᱢ ᱟᱠᱟᱱᱟ ᱜᱚᱢᱠᱮ ᱠᱚᱣᱟᱜ ᱢᱚᱪᱟ ᱠᱷᱚᱱ᱾ ᱟᱫᱚᱧ ᱢᱮᱱᱫᱟ, ᱡᱟᱦᱟᱸ ᱡᱩᱫᱤ ᱥᱮ ᱟᱵᱚ ᱮᱴᱟᱜ ᱫᱷᱚᱨᱚᱢ ᱠᱚᱠᱚ ᱪᱟᱞᱟᱜ ᱠᱟᱱ ᱛᱟᱵᱚᱱᱟ, ᱥᱚᱝᱵᱤᱫᱷᱟᱱ ᱨᱮᱱᱟᱜ ᱟᱫᱷᱟᱨ ᱛᱮ ᱡᱮ ᱡᱟᱦᱟᱸᱭ ᱜᱮ ᱵᱮᱠᱛᱤᱜᱚᱛᱚᱭ ᱦᱟᱛᱟᱣ ᱫᱟᱲᱮᱭᱟᱜᱼᱟ, ᱟᱫᱚ ᱛᱟᱦᱚᱞᱮ ᱠᱩᱲᱵᱤ ᱠᱚᱜᱮ ᱡᱩᱫᱤ ᱠᱤᱝᱵᱟ ᱮᱴᱟᱜ ᱠᱚ ᱡᱩᱫᱤ ᱠᱚ ᱢᱮᱱᱟ, "ᱵᱟᱝ, ᱤᱧ ᱫᱚ ᱥᱟᱹᱨᱤ ᱫᱷᱚᱨᱚᱢ ᱜᱮ ᱟᱹᱰᱤ ᱢᱚᱡᱽ ᱯᱨᱟᱠᱨᱤᱛᱤᱠ ᱨᱮᱱᱟᱜ ᱢᱤᱞᱟᱹᱣ ᱫᱷᱚᱨᱚᱢ ᱠᱟᱱᱟ, ᱤᱧ ᱫᱚ ᱱᱚᱣᱟ ᱜᱤᱧ ᱦᱟᱛᱟᱣᱟ, ᱱᱚᱣᱟ ᱜᱤᱧ ᱠᱩᱥᱤᱭᱟᱜᱼᱟ᱾" ᱦᱮᱸ, ᱚᱱᱟ ᱫᱚᱠᱚ ᱦᱟᱛᱟᱣ ᱫᱟᱲᱮᱭᱟᱜᱼᱟ, ᱚᱱᱟᱧ ᱞᱟᱹᱭᱟᱢ ᱠᱟᱱᱟ᱾ ᱱᱚᱜᱼᱚᱭ ᱧᱮᱞ ᱢᱮ, ᱦᱮᱸ ᱥᱮ, ᱤᱧ ᱦᱚᱸ ᱪᱷᱳᱴᱳ ᱵᱮᱞᱟ ᱨᱮᱫᱚ ᱫᱚᱢᱮ ᱜᱚᱲᱟᱢᱤᱭᱮᱫ ᱛᱟᱦᱮᱱᱤᱧ, ᱵᱩᱡᱽ ᱫᱟᱢ? ᱡᱚᱠᱷᱚᱱ ᱜᱮ ᱧᱮᱞ, ᱢᱚᱱᱮ ᱠᱟᱜ ᱢᱮ, ᱤᱧ ᱢᱮᱱᱟ, ᱢᱟᱱᱮ ᱵᱷᱟᱞᱚ ᱛᱷᱟᱠᱟᱨ ᱯᱚᱛᱷ ᱠᱟᱱᱟ ᱢᱤᱫᱴᱤᱡ ᱫᱷᱚᱨᱢᱚ, ᱦᱮᱸ ᱥᱮ? ᱟᱫᱚ ᱥᱟᱱᱛᱟᱲ ᱞᱮᱠᱟ ᱠᱟᱛᱮ ᱫᱷᱚᱨᱚᱢ ᱫᱚ ᱥᱟᱹᱨᱤ ᱠᱟᱱᱟ, ᱱᱚᱣᱟ ᱫᱚ ᱮᱠᱟᱞ ᱥᱟᱹᱨᱤ᱾ ᱢᱮᱱᱠᱷᱟᱱ ᱟᱢ ᱥᱟᱱᱛᱟᱲ ᱵᱮᱜᱚᱨ ᱮᱴᱟᱜ ᱦᱚᱲ ᱟᱢᱟᱜ ᱫᱷᱚᱨᱚᱢ ᱵᱟᱢ ᱯᱟᱞᱚᱱ ᱦᱚᱪᱚᱣᱟᱭᱟ, ᱱᱟᱯᱟᱭ ᱛᱟᱦᱮᱱ ᱞᱟᱹᱜᱤᱫ, ᱚᱱᱟ ᱫᱚ ᱛᱟᱦᱚᱞᱮ ᱫᱷᱚᱨᱚᱢ ᱫᱚ ᱵᱟᱝ ᱦᱩᱭ ᱞᱮᱱ ᱛᱟᱢᱟ᱾ ᱥᱟᱨᱱᱟ ᱦᱚᱸ ᱢᱤᱫᱴᱮᱱ ᱫᱷᱚᱨᱚᱢ ᱠᱟᱱᱟ, ᱵᱟᱝ ᱢᱮᱱᱛᱮ ᱵᱟᱝ ᱠᱟᱱᱟ᱾ ᱚᱱᱟ ᱦᱚᱭᱛᱳ ᱠᱩᱲᱵᱤ ᱡᱟᱹᱛᱤᱭᱟᱜ ᱦᱩᱭ ᱫᱟᱲᱮᱭᱟᱜᱼᱟ, ᱢᱩᱱᱰᱟᱹ ᱡᱟᱹᱛᱤᱭᱟᱜ ᱦᱩᱭ ᱫᱟᱲᱮᱭᱟᱜᱼᱟ᱾ ᱟᱵᱚᱨᱮᱱ ᱥᱟᱱᱛᱟᱲ ᱵᱚᱭᱦᱟ ᱠᱚ ᱪᱟᱞᱟᱣ ᱠᱟᱱᱟ ᱠᱚ, ᱩᱱᱠᱩ ᱱᱟᱯᱟᱭ ᱛᱟᱦᱮᱱ ᱞᱟᱹᱜᱤᱫ, ᱩᱱᱤ ᱵᱟᱢ ᱵᱟᱨᱚᱱ ᱫᱟᱲᱮᱭᱟᱭᱟ, ᱦᱮᱸ ᱥᱮ? ᱟᱨ ᱱᱚᱣᱟ ᱫᱚ ᱮᱭ ᱢᱟᱱᱮ ᱫᱷᱚᱨᱢᱚ ᱫᱚ ᱛᱤᱥ ᱨᱮᱦᱚᱸ ᱤᱧ ᱡᱮᱢᱚᱱ ᱢᱮᱱᱟ ᱡᱮ ᱤᱧᱟᱹᱜ ᱥᱟᱹᱨᱤ ᱫᱷᱚᱨᱚᱢ ᱫᱚ ᱱᱚᱝᱠᱟ ᱫᱚ ᱵᱟᱭ ᱥᱤᱠᱷᱟᱹᱣ ᱠᱟᱫᱤᱧᱟ ᱡᱮ ᱤᱧᱟᱹᱜ ᱥᱟᱹᱨᱤ ᱫᱷᱚᱨᱚᱢ ᱫᱚ ᱥᱟᱱᱛᱟᱲ ᱡᱟᱹᱛᱤᱭᱟᱜ ᱫᱚ ᱫᱚᱢᱮ ᱞᱟᱹᱴᱩ ᱜᱮᱛᱤᱧᱟ, ᱟᱨ ᱢᱩᱱᱰᱟᱹ ᱡᱟᱹᱛᱤ ᱥᱮ ᱠᱩᱲᱵᱤ ᱡᱟᱹᱛᱤ ᱠᱚᱣᱟᱜ ᱥᱟᱨᱱᱟ ᱫᱷᱚᱨᱚᱢ ᱫᱚ ᱠᱟᱹᱴᱤᱡ ᱜᱮᱭᱟ, ᱥᱮ ᱟᱵᱚᱨᱮᱱ ᱥᱟᱱᱛᱟᱲ ᱵᱚᱭᱦᱟ ᱚᱸᱰᱮ ᱠᱚ ᱪᱟᱞᱟᱣ ᱠᱚᱜᱼᱟ, ᱩᱱᱠᱩᱧ ᱦᱤᱨᱠᱷᱟᱹ ᱠᱚᱣᱟ, ᱚᱱᱠᱟ ᱫᱚ ᱤᱧᱟᱹᱜ ᱢᱟᱱᱚᱵᱤᱠᱚᱛᱟ ᱫᱚ ᱵᱟᱹᱱᱩᱜᱼᱟ᱾ ᱚᱱᱟ ᱫᱚ ᱥᱟᱹᱨᱤ ᱫᱷᱚᱨᱚᱢ ᱫᱚ᱾ ᱠᱤᱪᱷᱩ ᱜᱟᱱ ᱱᱚᱝᱠᱟ ᱠᱚᱢᱮᱱᱴ ᱠᱚ ᱧᱮᱞᱚᱜᱼᱟ ᱡᱮ ᱡᱩᱫᱤ ᱵᱟᱭ ᱪᱟᱱᱥ ᱥᱟᱹᱨᱤ ᱫᱷᱚᱨᱚᱢ ᱦᱩᱭᱩᱜᱼᱟ, ᱟᱫᱚ ᱟᱞᱮ ᱫᱚ ᱟᱯᱮ ᱫᱚ ᱵᱟᱞᱮ ᱵᱚᱞᱚ ᱦᱚᱪᱚ ᱟᱯᱮᱭᱟ, ᱵᱟᱞᱮ ᱢᱮᱥᱟ ᱯᱮᱭᱟ᱾ ᱟᱫᱚᱧ ᱢᱮᱱᱫᱟ, ᱚᱱᱟ ᱫᱚ ᱚᱠᱟ ᱞᱮᱠᱟᱱᱟᱜ ᱠᱨᱟᱭᱴᱮᱨᱤᱭᱟ ᱠᱟᱱᱟ ᱛᱟᱦᱚᱞᱮ? ᱦᱮᱸ, ᱛᱚᱵᱮ ᱧᱮᱞ ᱟᱠᱟᱫ ᱠᱚᱣᱟᱧ ᱵᱚᱭᱦᱟ, ᱱᱩᱱᱠᱩ ᱟᱞᱮ ᱴᱷᱮᱡ ᱠᱚ ᱠᱷᱨᱤᱥᱪᱟᱱ ᱞᱮᱱᱟ, ᱦᱮᱸ ᱥᱮ? ᱟᱞᱮ ᱨᱮᱱ ᱵᱚᱝᱥᱚ ᱠᱚᱜᱮ᱾ ᱟᱫᱚ ᱚᱱᱟ ᱢᱤᱫᱴᱟᱝ ᱤᱭᱟᱹ ᱢᱮᱱᱟᱜᱼᱟ, ᱱᱩᱠᱩ ᱡᱮᱢᱚᱱ ᱟᱵᱚ ᱡᱚᱠᱷᱚᱱ ᱩᱱᱠᱩ ᱠᱷᱨᱤᱥᱪᱟᱱ ᱫᱷᱚᱨᱚᱢ ᱨᱮᱠᱚ ᱤᱫᱤ ᱵᱚᱱᱟ, ᱦᱮᱸ ᱥᱮ? ᱩᱱ ᱥᱚᱢᱚᱭ ᱧᱮᱞᱟᱢ ᱦᱟᱸᱜ, ᱚᱱᱟ ᱵᱟᱯᱛᱤᱥ ᱠᱚᱣᱟ ᱠᱚ, ᱚᱱᱟ ᱛᱷᱩᱛᱩ ᱠᱚ ᱤᱭᱟᱹ ᱟᱠᱚᱣᱟ᱾ ᱦᱮᱸ᱾ ᱟᱨ ᱚᱱᱟ ᱤᱭᱟᱹ ᱨᱮᱠᱚ ᱩᱱᱩᱢ ᱠᱚᱣᱟ ᱠᱚ, ᱚᱱᱟ ᱤᱭᱟᱹ ᱨᱮ᱾ ᱢᱟᱱᱮ ᱡᱚᱛᱚ ᱨᱮᱜᱮ ᱥᱤᱥᱴᱮᱢ ᱢᱮᱱᱟᱜᱼᱟ᱾ ᱵᱩᱡᱽ ᱫᱟᱢ? ᱦᱮᱸ, ᱟᱫᱚ ᱚᱱᱟ ᱫᱚ ᱥᱤᱥᱴᱮᱢ ᱫᱚ, ᱚᱱᱟ ᱥᱤᱥᱴᱮᱢ ᱜᱮ ᱦᱤᱡᱩᱜ ᱥᱮᱱᱚᱜ ᱨᱮᱱᱟᱜ ᱯᱚᱛᱷ, ᱡᱮ ᱟᱢ ᱱᱚᱣᱟ ᱠᱷᱚᱱ ᱦᱟᱱᱟ ᱵᱟᱢ ᱪᱟᱞᱟᱣ ᱫᱟᱲᱮᱭᱟᱜᱼᱟ ᱥᱮ ᱦᱟᱱᱟ ᱠᱷᱚᱱ ᱱᱚᱣᱟ ᱵᱟᱢ ᱦᱮᱡ ᱫᱟᱲᱮᱭᱟᱜᱼᱟ, ᱚᱱᱟ ᱫᱚ ᱦᱩᱭᱩᱜᱼᱟ᱾ ᱚᱱᱟ ᱥᱤᱥᱴᱮᱢ ᱟᱢ ᱯᱟᱞᱚᱱ ᱦᱩᱭᱩᱜ ᱛᱟᱢᱟ᱾ ᱢᱚᱱᱮ ᱠᱟᱜ ᱢᱮ, ᱛᱮᱦᱮᱧ ᱥᱟᱵ ᱠᱟᱜ ᱢᱮ, ᱤᱧ ᱡᱩᱫᱤ ᱤᱭᱩᱴᱩᱵᱟᱨ ᱦᱩᱭᱩᱜ ᱛᱤᱧᱟ, ᱛᱟᱦᱚᱞᱮ ᱤᱧ ᱫᱚ ᱤᱭᱩᱴᱩᱵᱟᱨ ᱨᱮᱱᱟᱜ ᱪᱮᱫ ᱪᱮᱫ ᱠᱨᱟᱭᱴᱮᱨᱤᱭᱟ ᱠᱟᱱᱟ, ᱱᱚᱣᱟ ᱛᱚ ᱤᱧ ᱯᱷᱩᱞᱯᱷᱤᱞ ᱦᱩᱭᱩᱜ ᱛᱤᱧᱟ᱾ ᱦᱮᱸ? ᱟᱢ ᱡᱩᱫᱤᱢ ᱢᱮᱱᱟ, ᱛᱟᱦᱚᱞᱮ ᱤᱧ ᱦᱚᱸ ᱫᱟᱫᱟ ᱞᱮᱠᱟ ᱡᱩᱫᱤ ᱤᱧᱤᱧ ᱢᱟᱥᱴᱟᱨᱚᱜᱼᱟ, ᱛᱟᱦᱚᱞᱮ ᱟᱢ ᱟᱞᱮ ᱢᱟᱥᱴᱟᱨ ᱨᱮᱱᱟᱜ ᱪᱮᱫ ᱪᱮᱫ ᱠᱨᱟᱭᱴᱮᱨᱤᱭᱟ ᱠᱟᱱ ᱛᱟᱞᱮ, ᱚᱱᱟ ᱛᱟᱦᱚᱞᱮ ᱯᱷᱩᱞᱯᱷᱤᱞ ᱞᱟᱜᱟᱣ ᱠᱟᱞᱮ, ᱛᱟᱦᱚᱞᱮ ᱟᱢ ᱦᱚᱸᱛᱚ ᱚᱱᱟ ᱯᱷᱩᱞᱯᱷᱤᱞ ᱞᱟᱜᱟᱣ ᱢᱮᱭᱟ᱾ ᱦᱮᱸ? ᱦᱳᱭ, ᱦᱳᱭ᱾ ᱛᱟᱦᱚᱞᱮ ᱚᱱᱟ ᱞᱮᱠᱟ ᱠᱟᱛᱮ ᱱᱚᱜᱼᱚᱭ ᱡᱮᱢᱚᱱ ᱤᱧ ᱥᱟᱱᱛᱟᱲᱟᱜ ᱡᱮ ᱢᱤᱫᱴᱮᱡ ᱡᱟᱹᱛ, ᱤᱧ ᱟᱹᱰᱤ ᱫᱤᱱ ᱠᱷᱚᱱ, 1985 ᱥᱟᱞ ᱠᱷᱚᱱ ᱟᱵᱚ ᱫᱚ ᱪᱮᱫᱟᱜ ᱩᱯᱚᱡᱟᱹᱛᱤ ᱱᱚᱝᱠᱟ ᱠᱚ ᱢᱮᱛᱟ ᱠᱚ ᱠᱟᱱᱟ, ᱛᱚᱯᱚᱥᱤᱞᱤ ᱩᱯᱚᱡᱟᱹᱛᱤ᱾ ᱟᱨ ᱱᱚᱜᱼᱚᱭ ᱡᱮ ᱟᱹᱫᱤᱵᱟᱹᱥᱤ, ᱟᱹᱫᱤᱵᱟᱹᱥᱤ ᱠᱟᱱᱟ ᱵᱚᱱ, ᱡᱮ ᱟᱵᱚ ᱟᱹᱫᱤᱵᱟᱹᱥᱤ ᱫᱚ ᱡᱚᱞ ᱡᱚᱝᱜᱚᱞ ᱡᱚᱢᱤᱨ ᱚᱫᱷᱤᱠᱟᱨ ᱠᱷᱚᱱ ᱠᱚ ᱵᱚᱧᱪᱤᱛᱚᱜ ᱵᱚᱱᱟ, ᱛᱚ ᱟᱹᱫᱤᱵᱟᱹᱥᱤ ᱨᱮᱱᱟᱜ ᱚᱨᱛᱷᱚ ᱫᱚ ᱵᱟᱝ, ᱤᱝᱨᱮᱡᱤ ᱫᱚ ᱪᱮᱫ ᱠᱟᱱᱟ ᱣᱟᱨᱰ ᱫᱚ? ᱚᱱᱟ ᱢᱤᱫᱴᱮᱱ᱾ ᱮᱨᱯᱚᱨ ᱛᱚᱯᱚᱥᱤᱞᱤ, ᱱᱚᱜᱼᱚᱭ ᱤᱧ ᱥᱚᱝᱥᱚᱫ ᱰᱤᱠᱥᱚᱱᱟᱨᱤ ᱠᱷᱩᱞᱟᱹᱣ ᱠᱟᱛᱮᱧ ᱧᱮᱞ ᱠᱟᱫᱟ, ST, S ᱢᱟᱱᱮ ᱥᱤᱰᱩᱞ, ᱢᱟᱱᱮ ᱛᱟᱹᱞᱤᱠᱟ, ᱟᱨ T ᱢᱟᱱᱮ ᱴᱨᱟᱭᱤᱵᱽ᱾ ᱦᱮᱸ, ᱛᱟᱦᱞᱮ ᱴᱨᱟᱭᱤᱵᱽ ᱢᱟᱱᱮ ᱩᱯᱚᱡᱟᱹᱛᱤ, ᱛᱟᱦᱞᱮ ᱩᱯᱚᱡᱟᱹᱛᱤᱨ ᱛᱟᱹᱞᱤᱠᱟ᱾ ᱛᱟᱦᱞᱮ ST ᱠᱟᱛᱷᱟ ᱫᱚ ᱟᱵᱚ ᱫᱚ ᱱᱚᱰᱮ ᱫᱚᱵᱚᱱ ᱵᱮᱵᱚᱦᱟᱨ ᱮᱫᱟ ᱟᱹᱫᱤᱵᱟᱹᱥᱤ ᱢᱮᱱᱛᱮ᱾ ᱦᱳᱭ ᱛᱚ? ᱦᱳᱭ, ᱦᱳᱭ᱾ ᱛᱟᱦᱞᱮ ᱤᱧᱤᱧ ᱢᱮᱱᱫᱟ, ᱛᱟᱦᱞᱮ ᱟᱹᱫᱤᱵᱟᱹᱥᱤ ᱢᱮᱱᱛᱮ ᱡᱩᱫᱤ ᱟᱵᱚ ᱜᱮ ᱟᱹᱫᱤᱢ ᱢᱟᱹᱱᱢᱤ ᱠᱟᱱᱟ ᱵᱚᱱ ᱵᱷᱟᱨᱚᱛ ᱵᱚᱨᱥᱚ ᱨᱮᱱ, ᱦᱮᱸ? ᱛᱟᱦᱞᱮ ᱟᱵᱚ ᱫᱚ ᱪᱮᱫᱟᱜ ᱠᱚ ᱞᱟᱜᱟ ᱵᱟᱲᱟᱭᱮᱫ ᱵᱚᱱᱟ? ᱦᱟᱱᱮ ᱫᱮᱣᱪᱟ ᱯᱟᱪᱟᱢᱤ, ᱱᱚᱰᱮ ᱟᱡᱚᱫᱤᱭᱟᱹ, ᱛᱟᱨᱯᱚᱨᱮ ᱯᱚᱨᱮᱥᱱᱟᱛᱷ ᱯᱟᱦᱟᱲ, ᱮᱢᱟᱱ ᱠᱚᱨᱮ ᱡᱚᱛᱚ ᱡᱟᱭᱜᱟ ᱨᱮᱜᱮ᱾ ᱛᱟᱦᱞᱮ ᱟᱹᱫᱤ ᱦᱚᱲ ᱛᱚ ᱟᱵᱚᱣᱟᱜ ᱱᱤᱛᱤ ᱱᱤᱨᱫᱷᱟᱨᱚᱱ ᱛᱮᱜᱮ ᱛᱚ ᱱᱩᱠᱩ ᱠᱚ ᱪᱟᱞᱟᱣ ᱠᱚᱜᱼᱟ᱾ ᱛᱟᱦᱞᱮ ᱱᱤᱥᱪᱚᱭ ᱟᱵᱚ ᱟᱹᱫᱤᱵᱟᱹᱥᱤ ᱦᱚᱲ ᱵᱟᱝ ᱠᱟᱱᱟ ᱵᱚᱱ᱾ ᱛᱚᱯᱚᱥᱤᱞᱤ ᱩᱯᱚᱡᱟᱹᱛᱤ ᱠᱚ ᱧᱩᱛᱩᱢ ᱠᱟᱜ ᱵᱚᱱ ᱦᱚᱛᱮ ᱛᱮᱜᱮ ᱱᱤᱛ ᱦᱚᱸᱠᱚ ᱢᱟᱱᱮ ᱩᱯᱚᱡᱟᱹᱛᱤ, ᱢᱟᱱᱮ ᱩᱯᱚᱱᱚᱫᱤ, ᱥᱟᱠᱷᱟ ᱱᱚᱫᱤ ᱞᱮᱠᱟ ᱟᱨ ᱪᱮᱫ᱾ ᱦᱳᱭ ᱫᱟᱢ? ᱛᱟᱦᱞᱮ ᱤᱧ ᱫᱚ ᱱᱤᱛᱚᱜ ᱫᱚ ᱚᱱᱟ ᱦᱚᱛᱮᱡ ᱛᱮ ᱱᱚᱜᱼᱚ ᱱᱟ ST ᱠᱟᱛᱷᱟ ᱨᱮᱱᱟᱜ ᱚᱨᱛᱷᱚ ᱫᱚ ᱤᱧ ᱫᱚ ᱟᱹᱫᱤᱵᱟᱹᱥᱤ ᱫᱚ ᱵᱟᱹᱧ ᱥᱤᱠᱟᱹᱨ ᱮᱫᱟ᱾ ᱠᱟᱨᱚᱱ ᱟᱹᱫᱤᱵᱟᱹᱥᱤ ᱠᱷᱟᱡ ᱫᱚ ᱱᱚᱝᱠᱟ ᱫᱚ ᱵᱟᱠᱚ ᱧᱩᱛᱩᱢ ᱵᱚᱱ ᱠᱮᱭᱟ ᱛᱚᱯᱚᱥᱤᱞᱤ ᱩᱯᱚᱡᱟᱹᱛᱤ ᱫᱚ᱾ ᱦᱮᱸ ᱥᱮ? ᱟᱫᱚ ᱚᱱᱟᱛᱮ ᱱᱚᱜᱼᱚ ᱱᱚᱰᱮ ᱢᱤᱫᱴᱮᱱ ᱦᱟᱸᱜ ᱢᱮᱱᱫᱟᱹᱧ ᱦᱟᱸᱜ, ᱱᱚᱜᱼᱚᱭ ᱡᱮᱢᱚᱱ ᱟᱵᱚ ᱠᱟᱥᱴ ᱠᱟᱨᱰ ᱵᱚᱱ ᱠᱚᱨᱟᱣ ᱫᱟ ᱛᱚ, ᱥᱤᱰᱩᱞ ᱴᱨᱟᱭᱤᱵᱽ ᱡᱟᱦᱟᱸ ᱟᱵᱚ ᱥᱟᱨᱴᱤᱯᱷᱤᱠᱮᱴ᱾ ᱦᱮᱸ, ᱦᱮᱸ, ᱦᱮᱸ᱾ ᱟᱫᱚ ᱚᱱᱟᱧ ᱢᱮᱱᱮᱫᱼᱟ, ᱛᱟᱦᱚᱞᱮ ᱱᱚᱰᱮ ᱢᱟ ᱦᱟᱸᱜ ᱢᱮᱥᱟ ᱜᱮ ᱢᱮᱱᱟᱜ ᱵᱚᱱᱟ ᱟᱹᱫᱤᱵᱟᱹᱥᱤ ᱥᱟᱞᱟᱜ, ᱛᱟᱦᱚᱞᱮ ᱱᱚᱣᱟ ᱫᱚ ᱢᱟᱱᱮ ᱥᱟᱵ ᱠᱟᱥᱴ ᱫᱚ ᱥᱟᱱᱛᱟᱲ ᱵᱚᱱ ᱚᱞᱮᱜᱼᱟ᱾ ᱦᱮᱸ, ᱟᱫᱚ ᱱᱚᱣᱟ ᱥᱟᱱᱛᱟᱲ ᱞᱮᱠᱟᱛᱮ ᱡᱩᱫᱤ ᱠᱟᱨᱰ ᱵᱮᱱᱟᱣ ᱠᱚᱜᱼᱟ, ᱥᱟᱱᱛᱟᱲ ᱠᱟᱨᱰ, ᱱᱚᱣᱟ ᱦᱚᱸ ᱢᱤᱫᱴᱮᱱ ᱵᱮᱥ ᱠᱚᱜᱼᱟ ᱥᱮᱫᱟᱭ ᱠᱷᱚᱱ᱾ ᱟᱫᱚ ᱱᱚᱣᱟ ᱦᱮᱸ, ᱟᱫᱚ ᱱᱚᱣᱟ ᱫᱚᱧ ᱞᱟᱹᱭᱟᱢ ᱠᱟᱱᱟ ᱵᱷᱟᱭ, ᱦᱮᱸ ᱥᱮ? ᱱᱚᱣᱟ ᱫᱚᱧ ᱞᱟᱹᱭᱟᱢ ᱠᱟᱱᱟ᱾ ᱡᱮᱢᱚᱱ ᱟᱵᱚ ᱦᱟᱸᱜ ᱵᱚᱱ ᱛᱟᱹᱞᱤᱠᱟ ᱠᱚᱣᱟ, ᱯᱩᱱᱭᱟᱹ ᱠᱟᱴᱟ ᱛᱟᱦᱮᱸ ᱞᱮᱱᱠᱷᱟᱱ ᱜᱮ ᱯᱚᱥᱩ ᱵᱚᱱ ᱢᱮᱛᱟ ᱠᱚ ᱠᱟᱱᱟ᱾ ᱯᱩᱱᱭᱟᱹ ᱠᱟᱴᱟ ᱛᱟᱦᱮᱸ ᱞᱮᱱᱠᱷᱟᱱ ᱜᱮ ᱯᱚᱥᱩ ᱠᱟᱱᱟ, ᱠᱤᱱᱛᱩ ᱡᱚᱛᱚ ᱯᱚᱥᱩ ᱛᱚ ᱟᱨ ᱦᱟᱹᱛᱤ ᱫᱚ ᱵᱟᱝ ᱠᱟᱱᱟ ᱠᱚ᱾ ᱟᱫᱚ ᱡᱟᱦᱟᱸᱭᱮ ᱛᱟᱹᱞᱤᱠᱟᱭᱮᱫ ᱵᱚᱱᱟ, ᱩᱱᱤ ᱛᱚ ᱟᱡ ᱞᱮᱠᱟ ᱠᱟᱛᱮ ᱢᱚᱱᱳᱵᱷᱟᱵᱟᱯᱚᱱᱱᱚ ᱟᱠᱟᱫ ᱵᱚᱱᱟ ᱟᱨ ᱟᱡ ᱮ ᱛᱟᱹᱞᱤᱠᱟᱭᱮᱫ ᱵᱚᱱᱟ᱾ ᱟᱵᱚᱣᱟᱜ ᱛᱟᱹᱞᱤᱠᱟ ᱛᱮᱫᱚ ᱩᱱᱤ ᱛᱚ ᱟᱨ ᱵᱟᱭ ᱵᱟᱛᱟᱣ ᱟᱠᱟᱫ ᱵᱚᱱᱟ᱾ ᱢᱚᱱᱮ ᱠᱟᱜ ᱢᱮ, ᱡᱚᱛᱚ ᱜᱮ ᱫᱟᱨᱮ ᱠᱟᱱᱟ, ᱠᱤᱱᱛᱩ ᱡᱚᱛᱚ ᱫᱟᱨᱮ ᱛᱚ ᱥᱟᱨᱡᱚᱢ ᱫᱟᱨᱮ ᱫᱚ ᱵᱟᱝ ᱠᱟᱱᱟ᱾ ᱛᱟᱦᱞᱮ ᱛᱮᱦᱮᱧ ᱵᱚᱱ ᱢᱮᱱ ᱮᱫᱟ ᱵᱷᱟᱨᱚᱛ ᱨᱮᱱ ᱡᱚᱛᱚ ᱟᱹᱫᱤᱵᱟᱹᱥᱤ ᱜᱮ ᱱᱩᱠᱩ ᱫᱚ ᱟᱹᱫᱤᱵᱟᱹᱥᱤ ᱠᱟᱱᱟ ᱠᱚ, ᱟᱨ ᱟᱵᱚ ᱫᱚ ᱟᱹᱫᱤᱵᱟᱹᱥᱤ ᱠᱚ ᱧᱩᱛᱩᱢᱮᱫ ᱵᱚᱱᱟ, ᱡᱚᱱᱚᱡᱟᱹᱛᱤ ᱠᱚ ᱧᱩᱛᱩᱢᱮᱫ ᱵᱚᱱᱟ, ᱛᱚᱯᱚᱥᱤᱞᱤ ᱩᱯᱚᱡᱟᱹᱛᱤ ᱠᱚ ᱧᱩᱛᱩᱢᱮᱫ, ᱪᱩᱣᱟᱹᱲ ᱡᱟᱹᱛᱤ ᱠᱚ ᱧᱩᱛᱩᱢᱮᱫ ᱵᱚᱱᱟ, ᱵᱚᱱᱚᱵᱟᱥᱤ, ᱟᱨᱚ ᱪᱮᱫ ᱠᱚᱪᱚ ᱠᱚ ᱢᱮᱛᱟᱜ ᱠᱟᱱᱟ, ᱡᱚᱱᱚᱡᱟᱹᱛᱤ, ᱦᱮᱸ, ᱱᱚᱝᱠᱟ᱾ ᱛᱟᱦᱞᱮ ᱱᱩᱱᱟᱹᱜ ᱧᱩᱛᱩᱢ ᱫᱚ ᱪᱮᱫᱟᱜ? ᱛᱟᱦᱞᱮ ᱩᱱᱠᱩ ᱡᱟᱦᱟᱸᱭ ᱦᱚᱲ ᱠᱚ ᱧᱩᱛᱩᱢᱮᱫ ᱵᱚᱱᱟ, ᱩᱱᱠᱩ ᱫᱚ ᱧᱩᱛᱩᱢ ᱜᱮ ᱵᱟᱠᱚ, ᱟᱵᱚ, ᱢᱟᱱᱮ, ᱡᱮᱢᱚᱱ ᱱᱚᱰᱮ, ᱟᱞᱮ ᱱᱚᱰᱮ ᱡᱟᱦᱟᱸ ᱠᱷᱟᱲᱭᱟ ᱠᱚ ᱱᱤᱭᱮᱧ ᱜᱚᱵᱮᱥᱚᱱᱟᱭᱮᱫᱟ, ᱱᱩᱠᱩ ᱟᱹᱰᱤ ᱠᱤᱪᱷᱩ ᱠᱚ ᱵᱟᱦᱱᱟ ᱠᱚᱣᱟ᱾ ᱦᱮᱸ, ᱱᱚᱣᱟ ᱟᱹᱛᱩ ᱧᱩᱛᱩᱢ ᱠᱚ ᱵᱟᱱᱦᱟᱜᱼᱟ, ᱜᱩᱸᱰᱟᱹ ᱯᱟᱲᱟ, ᱪᱳᱨ ᱯᱟᱲᱟ, ᱰᱟᱠᱟᱛ ᱯᱟᱲᱟ, ᱠᱩᱢᱵᱽᱲᱩ ᱯᱟᱲᱟ, ᱛᱟᱨᱯᱚᱨᱮ ᱥᱚᱵᱚᱨ ᱜᱟᱡᱟᱲ, ᱥᱚᱵᱚᱨ ᱯᱟᱲᱟ, ᱦᱮᱸ, ᱱᱚᱝᱠᱟ 10-15 ᱴᱤ ᱱᱩᱠᱩᱣᱟᱜ ᱧᱩᱛᱩᱢ ᱤᱧ ᱠᱟᱞᱮᱠᱥᱚᱱ ᱟᱠᱟᱫᱼᱟ᱾ ᱟᱫᱚ ᱱᱚᱜᱼᱚᱭ ᱡᱮ ᱱᱚᱜᱼᱚ ᱱᱚᱝᱠᱟᱱᱟᱜ ᱱᱩᱠᱩ ᱵᱤᱠᱠᱷᱤᱯᱛᱚ ᱟᱠᱟᱨ ᱛᱮ ᱱᱚᱜᱼᱚ ᱱᱚᱝᱠᱟ ᱠᱚ ᱠᱟᱹᱨᱤ ᱠᱟᱱᱰᱚ ᱠᱟᱫᱟ, ᱦᱚᱭᱛᱳ ᱵᱟᱠᱚ ᱠᱟᱹᱨᱤ ᱠᱟᱱᱰᱚ ᱠᱟᱫᱟ, ᱟᱫᱚ ᱤᱧ ᱦᱚᱸ ᱱᱚᱰᱮ 12 ᱵᱚᱪᱷᱚᱨ ᱞᱮᱠᱟᱧ ᱦᱩᱭᱱᱟ᱾ ᱟᱫᱚ ᱟᱠᱚ ᱞᱮᱠᱟ ᱠᱟᱛᱮ ᱠᱚ ᱧᱩᱢ ᱟᱠᱚ ᱠᱟᱱᱟ᱾ ᱟᱫᱚ ᱚᱱᱟ ᱠᱟᱨᱚᱱ ᱛᱮᱜᱮ ᱱᱚᱜᱼᱚᱭ ᱜᱩᱸᱰᱟᱹ ᱯᱟᱲᱟ, ᱪᱳᱨ ᱯᱟᱲᱟ, ᱰᱟᱠᱟᱛ ᱯᱟᱲᱟ, ᱮᱭ ᱥᱚᱵᱚᱨ ᱯᱟᱲᱟ, ᱠᱷᱮᱲᱤᱭᱟ ᱯᱟᱲᱟ, ᱠᱷᱮᱲᱤᱭᱟ ᱵᱚᱲᱛᱚᱞ, ᱱᱚᱝᱠᱟ ᱫᱚᱢᱮ ᱜᱩᱥᱴᱤ ᱨᱮᱱᱟᱜ ᱜᱩᱥᱴᱤ ᱧᱩᱛᱩᱢ ᱠᱚ ᱮᱢ ᱟᱠᱟᱫ ᱠᱚᱣᱟ᱾ ᱟᱫᱚ ᱚᱱᱟ ᱠᱚ ᱧᱩᱛᱩᱢ ᱠᱟᱴᱟᱣ ᱠᱟᱛᱮ ᱤᱧ ᱫᱚ ᱥᱚᱵᱚᱨ ᱵᱟᱡᱟᱨ ᱜᱨᱟᱢ ᱤᱧ ᱧᱩᱛᱩᱢ ᱟᱠᱟᱫ ᱛᱟᱠᱚᱣᱟ᱾ ᱩᱱ ᱫᱚ ᱫᱚᱢᱮ ᱟᱸᱴ ᱠᱚ ᱟᱹᱭᱠᱟᱹᱣ ᱮᱫᱟ ᱥᱚᱵᱚᱨ ᱵᱟᱡᱟᱨ ᱜᱨᱟᱢ, ᱵᱩᱡᱽ ᱫᱟᱢ? ᱥᱮᱭ ᱨᱚᱠᱚᱢ ᱜᱮ ᱤᱧ ᱫᱚ ᱥᱟᱱᱛᱟᱲ ᱞᱮᱠᱟ ᱠᱟᱛᱮ ᱫᱚ ᱥᱟᱹᱨᱤ ᱫᱚ ᱱᱚᱣᱟ ᱫᱚ ᱮᱠᱟᱞ ᱥᱟᱹᱨᱤ ᱠᱟᱱᱟ᱾ ᱱᱚᱜᱼᱚᱭ ᱡᱮᱢᱚᱱ ᱥᱟᱱᱛᱟᱲ ᱛᱮᱞᱟᱝ ᱨᱚᱲ ᱠᱟᱱᱟ, ᱱᱚᱣᱟ ᱫᱚ ᱢᱤᱫᱴᱤᱡ ᱡᱟᱹᱛᱤᱭᱟᱜ ᱩᱯᱨᱩᱢ ᱠᱟᱱᱟ᱾ ᱤᱧ ᱚᱱᱟ ᱡᱟᱹᱛᱤ ᱱᱤᱭᱮᱧ ᱜᱚᱵᱮᱥᱚᱱᱟ ᱞᱮᱫᱟ᱾ ᱟᱵᱚ ᱛᱮᱦᱮᱧ 22ᱴᱤ ᱥᱮ 23ᱴᱤ ᱟᱵᱚ ᱢᱟᱱᱮ ᱥᱚᱝᱵᱤᱫᱷᱟᱱ ᱨᱮ ᱥᱤᱠᱨᱤᱛᱚ, ᱡᱮᱢᱚᱱ ᱵᱟᱝᱜᱟᱞᱤ ᱢᱤᱫᱴᱤᱡ ᱡᱟᱹᱛᱤ, ᱦᱮᱸ, ᱱᱩᱠᱩ ᱵᱤᱦᱟᱨ ᱢᱤᱫᱴᱤᱡ ᱡᱟᱹᱛᱤ, ᱩᱲᱤᱭᱟ ᱢᱤᱫᱴᱤᱡ ᱡᱟᱹᱛᱤ, ᱚᱱᱠᱟ ᱢᱮᱱᱟᱜ ᱠᱚᱣᱟ ᱥᱮ? ᱦᱳᱭ᱾ ᱛᱟᱦᱞᱮ ᱟᱵᱚ ᱦᱚᱸ ᱥᱟᱱᱛᱟᱲ ᱢᱤᱫᱴᱤᱡ ᱡᱟᱹᱛᱤ ᱠᱟᱱᱟ ᱵᱚᱱ᱾ ᱡᱟᱹᱛᱤ ᱫᱚ ᱚᱱᱮ ᱢᱤᱫᱴᱮᱡ, ᱚᱱᱟ 10-12ᱴᱤ ᱴᱚᱯᱤᱠᱥ ᱵᱟᱹᱧ ᱞᱟᱹᱭ ᱠᱟᱫᱟ, ᱦᱮᱸ? ᱩᱱᱟᱹᱜ ᱠᱨᱟᱭᱴᱮᱨᱤᱭᱟ ᱛᱟᱦᱮᱸ ᱞᱮᱱ ᱛᱟᱢ ᱠᱷᱟᱱ ᱢᱤᱫᱴᱤᱱ ᱦᱚᱲ ᱡᱟᱹᱛᱤ ᱢᱮᱱᱛᱮᱢ ᱩᱯᱨᱩᱢᱮ ᱮᱢ ᱫᱟᱲᱮᱭᱟᱜᱼᱟ᱾ ᱦᱳᱭ᱾ ᱠᱤᱱᱛᱩ ᱛᱮᱦᱮᱧ ᱱᱚᱜᱼᱚᱭ ᱡᱮᱢᱚᱱ ᱥᱚᱵᱚᱨ ᱠᱚ, ᱥᱚᱵᱚᱨ ᱠᱚᱣᱟᱜ ᱵᱷᱟᱥᱟ ᱦᱩᱭᱩᱜ ᱠᱟᱱᱟ ᱥᱚᱵᱚᱨ ᱵᱷᱟᱥᱟ᱾ ᱡᱮᱢᱚᱱ ᱢᱩᱭ ᱢᱟᱱᱮ ᱟᱢᱤ, ᱰᱟᱸᱰᱟ ᱨᱳᱦᱤᱛ ᱢᱟᱱᱮ ᱫᱟᱬᱟᱭ ᱛᱷᱟᱠᱟ, ᱱᱤᱠᱲᱟᱭ ᱫᱤᱱ ᱢᱟᱱᱮ ᱵᱟᱨ ᱠᱚᱨᱮ ᱫᱚ, ᱜᱟᱫᱷᱤᱛ ᱢᱟᱱᱮ ᱥᱮᱱᱟᱱ ᱠᱚᱨᱟ, ᱯᱟᱬ ᱢᱟᱱᱮ ᱡᱚᱞ, ᱱᱚᱝᱠᱟ ᱩᱱᱠᱩᱣᱟᱜ ᱵᱷᱟᱥᱟ ᱢᱮᱱᱟᱜ ᱛᱟᱠᱚᱣᱟ᱾ ᱛᱟᱦᱞᱮ ᱱᱩᱠᱩᱣᱟᱜ ᱵᱷᱟᱥᱟ ᱜᱮ ᱵᱟᱝ ᱥᱮᱞᱮᱫ ᱞᱮᱱ ᱛᱟᱠᱚᱣᱟ᱾ ᱟᱨ ᱱᱩᱠᱩ ᱟᱵᱚᱣᱟᱜ ᱢᱟᱹᱡᱷᱤ ᱟᱹᱨᱤ ᱠᱚ ᱵᱟᱛᱟᱣᱟ ᱵᱟᱠᱚ ᱵᱟᱛᱟᱣᱟ? ᱤᱧ ᱱᱩᱠᱩ ᱢᱟᱹᱡᱷᱤ ᱯᱟᱨᱟᱱᱤᱠ ᱤᱧ ᱵᱮᱱᱟᱣ ᱠᱚᱣᱟ ᱢᱮᱱᱛᱮ ᱛᱟᱦᱞᱮ 12 ᱥᱮ 13 ᱥᱟᱞ ᱨᱤᱧ ᱡᱟᱣᱨᱟ ᱞᱮᱫ ᱠᱚᱣᱟ᱾ ᱤᱧ ᱠᱚ ᱢᱮᱛᱟᱫᱤᱧᱟ, "ᱟᱞᱮ ᱫᱚ ᱢᱟᱹᱡᱷᱤ ᱯᱟᱹᱡᱷᱤ ᱵᱟᱞᱮ ᱵᱩᱡᱟ᱾" ᱵᱩᱡᱽ? ᱟᱪᱪᱷᱟ᱾ ᱛᱟᱦᱞᱮ ᱡᱟᱦᱟᱸᱭ ᱟᱹᱫᱤᱵᱟᱹᱥᱤ ᱟᱢᱟᱜ ᱥᱟᱱᱛᱟᱲᱟᱜ ᱟᱹᱨᱤ ᱟᱪᱚᱨᱚᱱ, ᱢᱟᱹᱡᱷᱤ ᱢᱟᱱᱮ ᱥᱚᱵᱷᱟᱯᱚᱛᱤ, ᱯᱟᱨᱟᱱᱤᱠ ᱢᱟᱱᱮ ᱥᱚᱢᱯᱟᱫᱚᱠ, ᱱᱚᱣᱟ ᱟᱹᱨᱤ ᱵᱟᱭ ᱵᱟᱛᱟᱣᱟ, ᱟᱨ ᱩᱱᱤ ᱫᱚ, ᱟᱨ ᱟᱢ ᱫᱚᱢ ᱢᱮᱥᱟᱭ ᱞᱟᱹᱜᱤᱫᱚᱜ ᱠᱟᱱᱟ᱾ ᱟᱫᱚ, ᱦᱮᱸ, ᱟᱫᱚ ᱤᱧ ᱫᱚ ᱫᱷᱚᱨᱚᱢ ᱧᱩᱛᱩᱢ ᱨᱮᱫᱚ ᱵᱟᱹᱧ ᱢᱮᱥᱟ ᱢᱮᱭᱟ, ᱥᱟᱱᱛᱟᱲᱤ ᱵᱷᱟᱥᱟ ᱧᱩᱛᱩᱢ ᱨᱮᱫᱚ ᱵᱟᱹᱧ ᱢᱮᱥᱟ ᱢᱮᱭᱟ, ᱠᱤᱱᱛᱩ ᱟᱢ ᱥᱟᱱᱛᱟᱲ ᱵᱷᱟᱥᱟ ᱥᱮᱞᱮᱫ ᱢᱮ, ᱟᱢ ᱥᱮᱬᱟᱭ ᱢᱮ᱾ ᱩᱱᱠᱩ ᱡᱮᱢᱚᱱ ᱩᱱᱠᱩ ᱚᱠᱚᱭ ᱚᱠᱚᱭ ᱢᱟᱥᱴᱟᱨ ᱠᱚ, ᱩᱱᱤ ᱢᱚᱱᱰᱚᱞ ᱢᱟᱥᱴᱟᱨ ᱪᱤᱞᱤ, ᱥᱩᱫᱤᱯᱛᱚ ᱢᱚᱱᱰᱚᱞ ᱥᱮ ᱪᱤᱞᱤ, ᱱᱩᱠᱩ ᱛᱚ ᱥᱟᱱᱛᱟᱲᱤ ᱛᱮᱠᱚ ᱢᱟᱥᱴᱟᱨ ᱠᱟᱫᱟ, ᱦᱟᱭ ᱥᱠᱩᱞ ᱠᱚ ᱢᱟᱥᱴᱟᱨᱤᱭᱮᱫᱟ᱾ ᱦᱳᱭ, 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 ᱦᱳᱭ᱾ ᱦᱮᱸ? ᱛᱚ ᱚᱱᱠᱟ ᱜᱮ ᱟᱵᱚᱣᱟᱜ ᱥᱟᱱᱛᱟᱲ ᱞᱮᱠᱟ ᱠᱟᱛᱮ ᱩᱯᱨᱩᱢ, ᱱᱚᱜᱼᱚᱭ ᱡᱮ ᱥᱟᱱᱛᱟᱲ ᱢᱤᱰᱤᱭᱟᱢ ᱥᱠᱩᱞ ᱵᱚᱱ ᱪᱟᱹᱞᱩᱭᱮᱫᱟ, ᱦᱮᱸ? ᱥᱟᱱᱛᱟᱲᱤ ᱞᱮᱝᱜᱩᱭᱮᱡᱽ ᱛᱮᱵᱚᱱ ᱯᱟᱲᱦᱟᱜ ᱠᱟᱱᱟ, ᱥᱟᱱᱛᱟᱲᱤ ᱛᱮᱵᱚᱱ ᱨᱚᱲ ᱠᱟᱱᱟ, ᱱᱚᱣᱟ ᱫᱚ ᱥᱟᱱᱛᱟᱲᱟᱜ ᱩᱯᱨᱩᱢ᱾ ᱱᱚᱣᱟ ᱥᱟᱹᱨᱤ ᱫᱚ ᱟᱢ ᱥᱟᱱᱛᱟᱲ ᱞᱮᱠᱟ ᱠᱟᱛᱮ ᱜᱮ ᱥᱟᱹᱨᱤ ᱫᱚ ᱛᱟᱦᱮᱱ ᱛᱟᱢ ᱢᱟ, ᱢᱮᱱᱠᱷᱟᱱ ᱮᱴᱟᱜ ᱡᱟᱹᱛᱤ ᱦᱚᱸᱭ ᱦᱟᱛᱟᱣ ᱫᱟᱲᱮᱭᱟᱜᱼᱟ᱾ ᱡᱮᱢᱚᱱ ᱤᱧ ᱢᱚᱱᱮ ᱠᱟᱜ ᱢᱮ ᱥᱟᱱᱛᱟᱲ ᱩᱯᱨᱩᱢ ᱠᱟᱹᱱᱟᱹᱧ, ᱤᱧ ᱦᱟᱱᱮ ᱵᱟᱝᱜᱟᱞᱤ ᱡᱟᱹᱛᱤᱭᱟᱜ ᱛᱮ ᱵᱚᱨᱱᱚᱢᱟᱞᱟ ᱛᱤᱧ ᱯᱟᱲᱦᱟᱣ ᱠᱟᱱᱟ, ᱠᱚᱨᱚ ᱠᱚᱨᱚ ᱠᱷᱚᱞᱚ ᱠᱷᱚᱞᱚ, ᱤᱧ ᱛᱮᱦᱮᱧ ᱯᱨᱟᱭᱢᱟᱨᱤ ᱥᱠᱩᱞ ᱨᱤᱧ ᱢᱟᱥᱴᱟᱨ ᱠᱟᱱᱟ᱾ ᱩᱠᱩᱨ ᱥᱟᱨᱴᱤᱯᱷᱤᱠᱮᱴ ᱤᱧ ᱦᱟᱛᱟᱣ ᱠᱟᱫᱟ, ᱩᱱᱠᱩᱣᱟᱜ ᱩᱠᱩᱨ ᱵᱟᱝ ᱛᱚ ᱵᱟᱠᱚ ᱟᱴᱚᱠ ᱫᱟᱲᱮᱭᱟᱫᱤᱧᱟ ᱡᱮ ᱵᱟᱝᱞᱟᱛᱮ ᱟᱢ ᱦᱤᱱᱫᱩ ᱫᱷᱚᱨᱢᱚ ᱵᱟᱢ ᱯᱟᱞᱚᱱ ᱞᱮᱠᱷᱟᱱ ᱟᱢ ᱵᱟᱝᱞᱟᱛᱮ ᱵᱟᱞᱮ ᱪᱟᱹᱠᱨᱤ ᱦᱚᱪᱚ ᱟᱢᱟ᱾ ᱟᱴᱚᱠ ᱫᱟᱲᱮᱭᱟᱹᱧᱟ ᱠᱚ? ᱵᱟᱝ, ᱵᱟᱝ, ᱚᱱᱟ ᱫᱚ ᱥᱚᱢᱵᱷᱚᱵ ᱵᱟᱝ᱾ ᱥᱮᱨᱚᱠᱚᱢ ᱜᱮ ᱱᱚᱜᱼᱚ ᱱᱟ ᱫᱚ ᱤᱧ ᱦᱚᱸ ᱩᱱ ᱥᱚᱢᱚᱭ ᱡᱚᱠᱷᱚᱱ ᱟᱞᱮ ᱚᱞᱪᱤᱠᱤ ᱞᱮ ᱟᱱᱫᱳᱞᱚᱱ ᱫᱟ, ᱩᱱ ᱥᱚᱢᱚᱭ ᱢᱟᱥᱴᱟᱨ ᱵᱟᱞᱮ ᱧᱟᱢᱮᱫ ᱠᱚ ᱛᱟᱦᱮᱱᱟ ᱱᱚᱣᱟ ᱠᱚᱨᱮ, ᱵᱩᱡᱽ ᱫᱟᱢ? ᱟᱨ ᱥᱟᱜᱮᱱ ᱥᱟᱠᱟᱢ ᱵᱳᱭ ᱠᱚᱠᱚ ᱮᱢᱟ ᱞᱮ ᱠᱟᱱ ᱛᱟᱦᱮᱱᱟ᱾ ᱟᱫᱚ ᱛᱟᱦᱚᱞᱮ ᱚᱱᱟ ᱦᱚᱸ ᱚᱠᱚᱭ ᱯᱟᱲᱦᱟᱣ ᱢᱮᱭᱟ? ᱢᱟᱥᱴᱟᱨ ᱥᱠᱩᱞ ᱨᱮᱢᱟ ᱢᱟᱥᱴᱟᱨ ᱵᱟᱹᱱᱩᱜ ᱠᱚᱣᱟ᱾ ᱟᱫᱚ ᱱᱚᱰᱮ ᱞᱚᱞᱤᱛ ᱵᱟᱹᱵᱩ ᱟᱨ ᱱᱚᱰᱮ ᱱᱚᱱᱫᱚᱞᱟᱞ ᱴᱩᱰᱩ ᱟᱨ ᱛᱟᱨᱟᱯᱚᱫᱚ ᱴᱩᱰᱩ, ᱱᱚᱜᱼᱚ ᱱᱟ ᱢᱟᱠᱚᱯᱟᱞᱤ ᱨᱮᱞᱮ ᱧᱟᱢ ᱞᱮᱫ ᱠᱤᱱᱟ᱾ ᱩᱱᱠᱤᱱ ᱦᱚᱸ ᱵᱚᱭᱚᱥᱟᱱ ᱦᱚᱲ, ᱵᱟᱹᱠᱤᱱ ᱯᱟᱲᱦᱟᱣ ᱫᱟᱲᱮᱭᱟᱜ ᱠᱟᱱᱟ, ᱵᱩᱡᱽ ᱫᱟᱢ? ᱟᱫᱚ ᱤᱧ ᱫᱚᱧ ᱪᱤᱠᱟᱹ ᱠᱮᱫᱟ, ᱛᱟᱦᱚᱞᱮ ᱤᱧ ᱢᱟ ᱯᱨᱟᱭ 100ᱴᱤ, 150, 200ᱴᱤ ᱜᱤᱫᱟᱹᱨ ᱞᱮᱠᱟ ᱤᱧ ᱮᱰᱢᱤᱥᱚᱱ ᱞᱮᱫ ᱠᱚᱣᱟᱹᱧ᱾ ᱤᱧ ᱚᱞᱪᱤᱠᱤ ᱵᱤᱨᱫᱟᱹᱜᱟᱲᱤᱧ ᱵᱮᱱᱟᱣ ᱞᱮᱫᱟ ᱩᱱ ᱥᱚᱢᱚᱭ, ᱵᱩᱡᱽ ᱫᱟᱢ? ᱟᱪᱪᱷᱟ, ᱟᱪᱪᱷᱟ, ᱦᱮᱸ, ᱟᱫᱚ ᱛᱟᱦᱚᱞᱮ ᱱᱚᱣᱟ ᱠᱚᱨᱮ ᱫᱚ ᱚᱱᱟ ᱟᱱᱫᱳᱞᱚᱱ ᱨᱮᱱ ᱜᱮ ᱜᱟᱹᱠᱷᱩᱲ ᱟᱨ ᱤᱧ ᱫᱚ ᱵᱷᱟᱥᱟ ᱠᱷᱟᱱ, ᱡᱟᱹᱛᱤ ᱫᱷᱚᱨᱚᱢ ᱠᱷᱟᱱ ᱫᱚ ᱥᱟᱱᱛᱟᱲ ᱞᱮᱠᱟ ᱠᱟᱛᱮ ᱫᱚ ᱤᱧᱟᱹᱜ ᱜᱚᱨᱚᱵᱽ ᱫᱚᱢᱮ ᱛᱟᱦᱮᱸ ᱞᱮᱱᱟ ᱠᱟᱹᱴᱤᱡ ᱠᱷᱚᱡ ᱜᱮ᱾ ᱟᱫᱚ ᱥᱟᱞᱠᱷᱟᱱ ᱢᱩᱨᱢᱩ ᱜᱮ ᱥᱟᱱᱛᱟᱞᱤ ᱵᱷᱟᱥᱟ ᱢᱳᱨᱪᱟ ᱠᱷᱚᱱ ᱟᱨᱚ ᱪᱤᱴᱷᱤ ᱠᱚ ᱮᱢᱟᱫᱤᱧ ᱠᱷᱟᱱ ᱟᱨᱚ ᱫᱚᱨ ᱵᱟᱲᱦᱟᱣ ᱮᱱᱟ, ᱡᱮ ᱮᱠᱫᱚᱢ ᱥᱟᱱᱛᱟᱲ ᱞᱮᱠᱟ ᱠᱟᱛᱮ ᱱᱤᱛᱚᱜ ᱧᱟᱢ ᱦᱩᱭ ᱠᱟᱱᱟ᱾ ᱦᱳᱭ ᱫᱟ᱾ ᱟᱫᱚ ᱚᱱᱟ ᱨᱮᱦᱚᱸ ᱤᱧ ᱩᱱᱫᱚ ᱤᱧ ᱵᱟᱵᱟ ᱥᱤᱯᱤᱮᱢ ᱯᱟᱨᱴᱤ ᱨᱮ ᱢᱤᱫᱴᱮᱱ ᱱᱮᱛᱟ ᱛᱟᱦᱮᱸ ᱞᱮᱱᱟ, ᱤᱧ 1.5 ᱢᱟᱥ ᱠᱚ ᱚᱲᱟᱜ ᱠᱷᱚᱡ ᱠᱚ ᱜᱷᱚᱨ ᱪᱷᱟᱲᱟ ᱞᱤᱫᱤᱧᱟ ᱚᱱᱟ ᱥᱟᱱᱛᱟᱞᱤ ᱵᱷᱟᱥᱟ ᱦᱚᱛᱮᱡ ᱛᱮ᱾ ᱦᱳᱭ ᱫᱟ᱾ ᱟᱪᱪᱷᱟ, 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 ᱟᱪᱪᱷᱟ᱾ ᱚᱲᱟᱜ ᱨᱮ ᱵᱟᱠᱚ ᱛᱟᱦᱮᱸ ᱦᱚᱪᱚᱧ ᱠᱟᱱ ᱛᱟᱦᱮᱱᱟ, ᱠᱚᱛᱚ ᱠᱤᱨᱛᱤ ᱠᱟᱱᱰ᱾ ᱟᱪᱪᱷᱟ, ᱟᱪᱪᱷᱟ᱾ ᱢᱟᱱᱮ ᱥᱟᱱᱛᱟᱲᱤ ᱵᱷᱟᱥᱟ ᱥᱮᱞᱮᱫᱚᱜ ᱞᱟᱹᱜᱤᱫ ᱡᱟᱦᱟᱸ ᱟᱱᱫᱳᱞᱚᱱ, ᱚᱱᱟ ᱨᱮᱦᱚᱸ ᱚᱱᱠᱟ ᱵᱷᱟᱵᱮ ᱡᱚᱯᱲᱟᱣ ᱵᱮᱱ ᱛᱟᱦᱮᱸ ᱠᱟᱱᱟ ᱥᱮ ᱪᱮᱫ? ᱦᱮᱸ, ᱚᱱᱟ ᱨᱮᱱᱟᱜ ᱚᱱᱮ ᱛᱚ ᱞᱮᱴᱟᱨ ᱨᱮ ᱪᱤᱴᱷᱤ ᱮᱢ ᱠᱟᱫᱤᱧᱟ, ᱯᱨᱚᱛᱮᱠᱴᱟ ᱨᱮᱞ ᱨᱮᱠᱚ ᱮᱢᱟ ᱠᱚᱨᱮ, ᱵᱩᱡᱽ ᱫᱟ, ᱚᱱᱟ ᱪᱤᱴᱷᱤ ᱠᱚ ᱢᱮᱱᱟᱜᱼᱟ ᱤᱧ ᱴᱷᱮᱡ᱾ ᱦᱮᱸ, ᱚᱱᱟ ᱛᱮᱜᱮ ᱥᱮ ᱤᱧ ᱫᱩᱧ ᱢᱮᱱ ᱮᱫᱟ, ᱥᱟᱱᱛᱟᱲ ᱞᱮᱠᱟ ᱠᱟᱛᱮ ᱢᱮᱱᱫᱟᱹᱧ, ᱢᱩᱨᱢᱩ ᱜᱚᱢᱠᱮ, ᱡᱚᱛᱚ ᱜᱮ ᱥᱟᱨᱦᱟᱣ ᱜᱮᱭᱟ, ᱟᱢ ᱯᱟᱹᱨᱥᱤ ᱡᱤᱛᱠᱟᱹᱨ ᱦᱚᱸ ᱯᱟᱹᱨᱥᱤ ᱥᱟᱜᱟᱲ ᱜᱟᱹᱰᱤᱢ ᱟᱹᱜᱩ ᱟᱠᱟᱫᱟ, ᱟᱸᱫᱷᱟᱨᱤᱭᱟᱹ ᱠᱚᱨᱮ ᱱᱚᱣᱟ ᱠᱚᱨᱮ ᱫᱩᱲᱩᱵ ᱧᱟᱯᱟᱢ ᱦᱩᱭ ᱠᱟᱱᱟ, ᱵᱩᱡᱽ ᱫᱟᱢ? ᱟᱫᱚ ᱛᱟᱦᱚᱞᱮ ᱛᱮᱦᱮᱧ ᱱᱚᱜᱼᱚᱭ ᱵᱷᱟᱥᱟ ᱞᱟᱹᱜᱤᱫ ᱫᱚ ᱤᱧᱟᱹᱜ ᱠᱩᱠᱞᱤ ᱫᱚ ᱱᱤᱭᱟᱹ ᱜᱮ ᱛᱟᱦᱮᱸᱭᱮᱱᱟ ᱡᱮ ᱱᱚᱰᱮ ᱢᱚᱱᱤᱯᱩᱨᱤ, ᱠᱳᱝᱠᱚᱱᱤ, ᱱᱮᱯᱟᱞᱤ ᱱᱩᱠᱩ ᱫᱚ ᱟᱵᱚ ᱠᱷᱚᱱᱟᱜ 65 ᱞᱟᱠᱷ ᱠᱷᱚᱱ ᱠᱚᱢ ᱦᱚᱲᱟᱱ ᱠᱟᱱᱟ ᱠᱚ, ᱚᱠᱚᱭ 12 ᱞᱟᱠᱷ, 17 ᱞᱟᱠᱷ, 28 ᱞᱟᱠᱷ, ᱱᱩᱠᱩ ᱠᱟᱱᱟ ᱠᱚ, ᱵᱩᱡᱽ ᱫᱟᱢ? ᱠᱤᱱᱛᱩ ᱩᱱ ᱥᱚᱢᱚᱭ 65 ᱞᱟᱠᱷ᱾ ᱟᱫᱚ ᱢᱩᱨᱢᱩ ᱜᱚᱢᱠᱮ ᱱᱤᱛᱚᱜ ᱞᱟᱹᱭ ᱫᱟ ᱡᱮ ᱟᱯᱮ ᱥᱟᱹᱨᱤ ᱫᱷᱚᱨᱚᱢ ᱫᱚ ᱢᱟᱛᱨᱚ 3-4 ᱞᱟᱠᱷ ᱦᱚᱲ ᱠᱚ ᱚᱞ ᱠᱟᱫᱟ ᱥᱟᱹᱨᱤ ᱫᱷᱚᱨᱚᱢ᱾ ᱟᱫᱚᱧ ᱢᱮᱛᱟᱭ ᱠᱟᱱᱟ, ᱢᱩᱨᱢᱩ ᱜᱚᱢᱠᱮ, ᱛᱟᱦᱞᱮ ᱟᱢ ᱠᱤ 2003 ᱥᱟᱞ 22 ᱰᱤᱥᱮᱢᱵᱚᱨ ᱫᱚ ᱩᱱᱠᱩ 3 ᱞᱟᱠᱷ ᱦᱚᱲ ᱞᱟᱹᱜᱤᱫ ᱜᱮᱛᱚ ᱩᱱ ᱫᱚ ᱥᱟᱱᱛᱟᱲᱤ ᱵᱷᱟᱥᱟ ᱜᱮᱛᱚ, ᱟᱢ ᱫᱚ ᱥᱟᱱᱛᱟᱲᱤ ᱯᱟᱹᱨᱥᱤ ᱥᱟᱜᱟᱲ ᱜᱮᱛᱚᱢ ᱚᱰᱚᱠ ᱠᱟᱜ ᱛᱟᱵᱚᱱᱟ, ᱟᱹᱫᱤᱵᱟᱹᱥᱤ ᱯᱟᱹᱨᱥᱤ ᱢᱮᱱ ᱠᱟᱛᱮ ᱫᱚ ᱵᱟᱢ ᱚᱰᱚᱠ ᱠᱟᱫᱟ, ᱱᱚᱣᱟ ᱫᱚ ᱵᱟᱛᱟᱣ ᱦᱩᱭᱩᱜᱼᱟ᱾ ᱦᱮᱸ ᱥᱮ? ᱛᱟᱦᱞᱮ ᱮᱴᱟᱜ ᱟᱹᱫᱤᱵᱟᱹᱥᱤ ᱡᱚᱠᱷᱚᱱ ᱵᱷᱟᱥᱟ ᱯᱟᱹᱨᱥᱤ ᱥᱟᱜᱟᱲᱮᱢ ᱚᱰᱚᱠ ᱞᱮᱫ ᱛᱟᱵᱚᱱᱟ, ᱩᱱ ᱫᱚ ᱵᱟᱠᱚ ᱜᱚᱲᱚ ᱟᱠᱟᱱᱟ᱾ ᱟᱨ ᱱᱤᱛᱚᱜ ᱫᱚ ᱫᱷᱚᱨᱚᱢ ᱨᱮᱢ ᱟᱯᱚᱱᱮᱭᱟ, ᱤᱧᱟᱹᱜ ᱫᱚ ᱱᱚᱣᱟ ᱫᱚ ᱴᱷᱤᱠ ᱵᱟᱹᱧ ᱢᱟᱱᱟᱣ ᱦᱟᱛᱟᱣ ᱫᱟᱲᱮᱭᱟᱜ ᱠᱟᱱᱟ᱾ ᱦᱮᱸ᱾ ᱟᱫᱚ ᱱᱚᱜᱼᱚ ᱱᱟ ᱜᱮ ᱥᱟᱱᱛᱟᱲ ᱞᱮᱠᱟ ᱠᱟᱛᱮ ᱩᱯᱨᱩᱢ ᱫᱚ ᱛᱟᱦᱮᱸ ᱦᱚᱪᱚ, ᱡᱟᱹᱛᱤ ᱞᱮᱠᱟ ᱠᱟᱛᱮ᱾ ᱢᱮᱱᱠᱷᱟᱱ ᱟᱢ ᱡᱚᱠᱷᱚᱱ ᱜᱮ ᱟᱢᱟᱜ ᱥᱟᱱᱛᱟᱲᱤ ᱯᱟᱹᱨᱥᱤ ᱥᱮᱬᱟᱭᱟ, ᱤᱧ ᱡᱮᱢᱚᱱ ᱵᱟᱝᱞᱟ ᱯᱟᱹᱨᱥᱤᱧ ᱥᱮᱬᱟ ᱟᱠᱟᱫᱟ, ᱱᱤᱛᱚᱜ ᱦᱚᱸ ᱟᱞᱮ ᱵᱟᱝᱞᱟ ᱢᱤᱰᱤᱭᱟᱢ ᱜᱮ ᱚᱞ ᱞᱟᱜᱟᱣ ᱞᱮᱭᱟ, ᱵᱩᱡᱽ ᱫᱟᱢ? ᱦᱳᱭ᱾ ᱦᱮᱸ, ᱠᱤᱱᱛᱩ ᱚᱱᱠᱟ ᱜᱮ ᱩᱱᱠᱩ ᱦᱚᱸ ᱟᱵᱚᱣᱟᱜ ᱠᱚ ᱦᱟᱛᱟᱣ ᱫᱟᱲᱮᱭᱟᱜᱼᱟ ᱠᱚ, ᱵᱟᱢ ᱵᱟᱨᱚᱱ ᱫᱟᱲᱮᱭᱟᱜᱼᱟ ᱱᱚᱣᱟ ᱥᱚᱝᱵᱤᱫᱷᱟᱱᱟᱜ ᱚᱫᱷᱤᱠᱟᱨ ᱞᱮᱠᱟᱛᱮ᱾ ᱟᱫᱚ ᱚᱱᱟᱛᱮ ᱱᱚᱜᱼᱚᱭ ᱡᱮ ᱡᱚᱛᱚ ᱵᱷᱟᱨᱚᱛ ᱵᱚᱨᱥᱚ ᱨᱮ 720 ᱜᱳᱥᱴᱤ ᱞᱮᱠᱟ ᱠᱚ ᱞᱟᱹᱭᱫᱟ ᱡᱮ ᱟᱹᱫᱤᱵᱟᱹᱥᱤ ᱢᱮᱱᱟᱜ ᱵᱚᱱᱟ, ᱛᱚ 720 ᱜᱳᱥᱴᱤ ᱟᱹᱫᱤᱵᱟᱹᱥᱤ ᱠᱚᱣᱟᱜ ᱵᱚᱭᱦᱟ ᱟᱢ ᱛᱟᱹᱞᱤᱠᱟᱢ ᱮᱢ ᱫᱟᱲᱮᱭᱟᱹᱧᱟ? ᱦᱳᱭ, ᱟᱫᱚ ᱚᱱᱟ ᱢᱟ ᱦᱟᱸᱜ ᱵᱟᱹᱱᱩᱜᱼᱟ ᱛᱟᱹᱞᱤᱠᱟ ᱫᱚ᱾ ᱟᱢ ᱫᱚ ᱤᱭᱟᱹᱛᱮ ᱡᱚᱛᱚ ᱛᱮᱞᱟᱝ ᱠᱩᱞᱤ ᱠᱚ ᱛᱟᱵᱚᱱ ᱢᱮᱥᱮ᱾ ᱢᱩᱨᱢᱩ ᱜᱚᱢᱠᱮ ᱢᱮᱛᱟᱭ ᱢᱮ, ᱦᱮᱸ ᱢᱩᱨᱢᱩ ᱜᱚᱢᱠᱮ, ᱛᱟᱦᱞᱮ ᱱᱚᱜᱼᱚᱭ ᱡᱮ 720 ᱜᱳᱥᱴᱤ ᱠᱚ ᱞᱟᱹᱭᱫᱟ ᱵᱷᱟᱨᱚᱛ ᱵᱚᱨᱥᱚ ᱨᱮ ᱟᱹᱫᱤᱵᱟᱹᱥᱤ, ᱱᱩᱠᱩ ᱠᱚᱣᱟᱜ ᱛᱮ ᱥᱟᱨᱱᱟ ᱫᱷᱚᱨᱚᱢ ᱵᱚᱱ ᱠᱳᱰ ᱞᱟᱹᱜᱤᱫ, ᱛᱟᱦᱞᱮ ᱱᱩᱠᱩ ᱠᱚᱣᱟᱜ ᱛᱟᱹᱞᱤᱠᱟ ᱤᱧ ᱵᱟᱲᱟᱭ ᱥᱟᱱᱟᱧ ᱠᱟᱱᱟ, ᱮᱢᱚᱜ ᱛᱟᱵᱚᱱ ᱢᱮ᱾ ᱡᱚᱛᱚ ᱦᱚᱲ ᱠᱚ ᱞᱟᱹᱭ ᱛᱟᱵᱚᱱᱟ 720, 720, ᱠᱤᱱᱛᱩ ᱚᱠᱚᱭ ᱦᱚᱸ ᱛᱟᱹᱞᱤᱠᱟ ᱫᱚ ᱟᱹᱣᱨᱤ ᱠᱚ ᱩᱫᱩᱜᱟ᱾ ᱟᱪᱪᱷᱟ, ᱠᱮᱥᱤᱭᱟᱲᱤ ᱨᱮᱱ ᱩᱱᱤ ᱱᱟᱭᱠᱮ ᱵᱟᱵᱟ, ᱩᱱᱤ ᱞᱟᱹᱭ ᱠᱮᱫᱟ 56 ᱠᱳᱴᱤ ᱵᱚᱸᱜᱟ ᱢᱮᱱᱟᱜ ᱠᱚᱣᱟ᱾ ᱟᱨ ᱤᱧᱤᱧ ᱞᱟᱹᱭ ᱞᱟᱹᱜᱤᱫᱚᱜ ᱠᱟᱱᱟ, ᱨᱟᱹᱜᱤ ᱫᱚ ᱪᱮᱫ ᱦᱚᱸ ᱵᱟᱝ ᱠᱟᱱᱟ, ᱱᱚᱣᱟ ᱫᱚ ᱯᱨᱚᱥᱚᱝᱜᱚ ᱛᱮ᱾ ᱦᱮᱸ, ᱟᱫᱚᱧ ᱞᱟᱹᱭᱫᱟ, 56 ᱠᱳᱴᱤ ᱵᱚᱸᱜᱟ ᱛᱟᱦᱞᱮ ᱞᱤᱥᱴ ᱜᱮ ᱮᱢ ᱛᱟᱵᱚᱱ ᱢᱮ᱾ ᱦᱳᱭ᱾ ᱚᱱᱟᱜᱮ ᱟᱫᱚ ᱞᱟᱸᱫᱟᱭ ᱞᱮᱠᱟᱱᱟᱜ ᱠᱟᱛᱷᱟ ᱠᱟᱱᱟ᱾ ᱱᱚᱜᱼᱚᱭ ᱢᱮᱱᱟ ᱠᱚ ᱡᱮ 33 ᱠᱳᱴᱤ ᱫᱮᱵᱚᱛᱟ, ᱟᱫᱚ ᱵᱟᱵᱟ ᱨᱮ, ᱱᱩᱠᱩ ᱛᱤᱥ ᱠᱚ ᱯᱩᱡᱟᱹ ᱪᱟᱵᱟ ᱠᱚᱣᱟ? ᱦᱮᱸ᱾ ᱱᱩᱠᱩ ᱦᱤᱱᱫᱩ ᱠᱚᱨᱮᱱ ᱟᱫᱚ ᱱᱩᱠᱩ ᱢᱟ ᱩᱱᱠᱩ ᱡᱟᱦᱟᱸ ᱥᱤᱵ, ᱫᱩᱨᱜᱟᱹ, ᱞᱚᱠᱠᱷᱤ, ᱥᱚᱨᱚᱥᱚᱛᱤ, ᱠᱟᱞᱤ, ᱱᱩᱠᱩ ᱜᱮᱵᱚᱱ ᱧᱮᱞ ᱵᱟᱲᱟᱭᱮᱫ ᱠᱚᱣᱟ᱾ ᱟᱫᱚ 33 ᱠᱳᱴᱤ ᱫᱚ ᱚᱠᱟ ᱠᱚᱨᱮᱱ ᱪᱤᱞᱤ ᱵᱚᱸᱜᱟ ᱠᱚ ᱛᱟᱠᱚ? ᱢᱤᱫᱴᱮᱱ ᱞᱤᱥᱴ ᱦᱚᱸ ᱵᱟᱠᱚ ᱮᱢ ᱟᱠᱟᱫ, ᱵᱟᱠᱚ ᱵᱟᱲᱟᱭ ᱦᱚᱪᱚ ᱟᱠᱟᱫ ᱠᱚᱣᱟ᱾ ᱦᱮᱸ᱾ ᱟᱫᱚ ᱮᱠᱷᱚᱱ ᱢᱮᱱᱫᱟ 56 ᱠᱳᱴᱤ ᱵᱚᱸᱜᱟ ᱢᱮᱱᱟᱜ ᱠᱚ ᱛᱟᱵᱚᱱᱟ ᱥᱟᱱᱛᱟᱲ ᱨᱮᱱ᱾ ᱦᱮᱸ, ᱚᱱᱟ ᱵᱟᱭ ᱞᱟᱹᱭ ᱠᱟᱫᱟ ᱟᱹᱫᱤᱵᱟᱹᱥᱤ ᱨᱮ᱾ ᱟᱫᱚ 56 ᱠᱳᱴᱤ ᱡᱩᱫᱤ ᱢᱮᱱᱫᱟ, ᱦᱮᱸ, ᱤᱧ ᱯᱨᱚᱢᱟᱱᱤᱧ ᱮᱢ ᱫᱟᱲᱮᱭᱟᱜᱼᱟ, ᱟᱫᱚ ᱤᱧ ᱢᱮᱱᱫᱟ, ᱟᱢ ᱫᱚ ᱛᱟᱹᱞᱤᱠᱟ ᱮᱢ ᱛᱟᱵᱚᱱ ᱢᱮ᱾ ᱚᱱᱟ 56 ᱠᱳᱴᱤ ᱚᱞ ᱛᱮᱜᱮ ᱟᱢ ᱡᱩᱫᱤᱢ ᱦᱟᱲᱟᱢ ᱪᱟᱵᱟᱜᱼᱟ ᱡᱟᱹᱱᱤᱡ ᱠᱷᱟᱡ ᱫᱚ᱾ ᱚᱱᱟ ᱢᱤᱫ ᱵᱟᱨ ᱞᱮᱠᱷᱟ ᱡᱩᱫᱤᱢ ᱞᱮᱠᱷᱟ ᱤᱫᱤ ᱠᱷᱟᱡ, ᱵᱟᱝ? ᱦᱮᱸ, ᱞᱮᱠᱷᱟ ᱟᱨ ᱚᱞ ᱠᱟᱛᱮ ᱟᱢ ᱫᱚ ᱛᱟᱹᱞᱤᱠᱟ ᱮᱢ ᱢᱮ᱾ ᱦᱮᱸ? ᱦᱳᱭ, ᱟᱫᱚ ᱚᱱᱟᱜᱮ ᱵᱷᱤᱰᱤᱭᱳ ᱦᱟᱸᱜ ᱠᱚᱱᱴᱨᱳᱵᱷᱟᱨᱥᱤ ᱪᱟᱹᱞᱩᱜ ᱠᱟᱱ ᱛᱟᱦᱮᱸ ᱠᱟᱱᱟ ᱱᱩᱭ ᱨᱟᱭᱱᱟᱛᱷ ᱜᱚᱝᱠᱮ ᱥᱟᱞᱟᱜ, ᱱᱩᱭ ᱱᱟᱭᱠᱮ ᱵᱟᱵᱟᱣᱟᱜ᱾ ᱦᱮᱸ᱾ ᱯᱚᱨᱮᱛᱮ ᱡᱟᱦᱟᱸ ᱞᱮᱠᱟ ᱦᱟᱸᱜ ᱠᱟᱛᱷᱟ ᱠᱚ ᱥᱚᱫᱚᱨᱮᱱᱟ ᱡᱮ ᱵᱟᱝ, ᱧᱮᱞᱮᱫ ᱛᱟᱵᱚᱱᱟᱭ ᱵᱚᱸᱜᱟ ᱫᱟᱲᱮ ᱥᱮ ᱪᱮᱫ, ᱟᱫᱚ ᱱᱚᱣᱟ ᱢᱟ ᱪᱤᱠᱟᱹ ᱛᱮᱵᱚᱱ ᱵᱩᱡᱽ ᱚᱱᱟ ᱢᱟ ᱯᱚᱨᱮᱭ ᱞᱟᱹᱭᱮᱫ ᱵᱷᱟᱭ, ᱵᱚᱸᱜᱟ ᱫᱟᱲᱮ ᱫᱚ ᱯᱚᱨᱮ ᱠᱟᱛᱷᱟ, ᱯᱚᱨᱮᱭ ᱞᱟᱹᱭᱫᱟ, ᱢᱟᱲᱟᱝ ᱫᱚ ᱠᱤᱱᱛᱩ 56 ᱠᱳᱴᱤ ᱵᱚᱸᱜᱟ ᱢᱮᱱᱟᱜ ᱠᱚᱣᱟ, ᱱᱚᱣᱟ ᱜᱮ ᱞᱟᱹᱭ ᱠᱟᱜᱼᱟᱭ᱾ ᱦᱮᱸ, ᱟᱨ ᱢᱤᱫᱴᱤᱡ ᱠᱟᱛᱷᱟ, ᱨᱟᱢᱞᱟᱞ ᱵᱚᱭᱦᱟ, ᱤᱧ ᱫᱩᱧ ᱞᱟᱹᱭᱟ, ᱵᱚᱸᱜᱟ ᱵᱩᱨᱩ ᱫᱚ ᱵᱟᱝ ᱥᱮ ᱵᱟᱝ ᱢᱮᱥᱟ, ᱥᱟᱱᱛᱟᱲ ᱛᱚ ᱠᱟᱱᱟ ᱵᱚᱱ ᱥᱮ, ᱦᱮᱸ ᱥᱮ? ᱦᱳᱭ, ᱦᱳᱭ᱾ ᱦᱮᱸ? ᱚᱠᱚᱭ ᱫᱟᱜ ᱮ ᱵᱚᱸᱜᱟ ᱠᱮᱫ, ᱱᱚᱣᱟ ᱠᱚᱫᱚ ᱢᱚᱱᱮ ᱠᱟᱜ ᱢᱮ ᱟᱱᱰᱟᱨ ᱯᱮᱱᱴ ᱡᱟᱸᱜᱮ ᱠᱟᱱᱟ᱾ ᱚᱠᱚᱭ ᱯᱷᱚᱞ ᱰᱚᱞᱮ ᱵᱚᱸᱜᱟ ᱠᱮᱫ, ᱚᱠᱚᱭ ᱵᱟᱦᱟᱭ ᱵᱚᱸᱜᱟ ᱠᱮᱫ, ᱟᱫᱚ ᱟᱢ ᱫᱚ ᱫᱟᱨᱮ ᱱᱟᱹᱲᱤ ᱫᱷᱤᱨᱤ ᱠᱚᱨᱮ ᱜᱮᱢ ᱵᱚᱸᱜᱟᱜ ᱠᱟᱱᱟ ᱥᱮ ᱡᱟᱦᱟᱸ ᱜᱮᱢ ᱵᱚᱸᱜᱟ ᱠᱮᱫ, ᱟᱫᱚ ᱚᱱᱟ ᱟᱱᱰᱟᱨ ᱯᱮᱱᱴ ᱟᱨ ᱡᱟᱸᱜᱮ ᱩᱴᱠᱟᱹᱣ ᱠᱟᱛᱮ ᱠᱟᱛᱷᱟ ᱞᱟᱹᱭ ᱫᱚ ᱴᱷᱤᱠ ᱵᱟᱝ ᱤᱧ ᱢᱚᱱᱮᱭᱟ ᱤᱧ ᱫᱚ᱾ ᱦᱮᱸ ᱥᱮ? ᱦᱮᱸ, ᱟᱫᱚ ᱩᱱᱠᱩ ᱵᱚᱸᱜᱟ ᱵᱚᱸᱜᱟ ᱦᱚᱸ ᱵᱟᱠᱚ ᱠᱩᱥᱤ, ᱱᱟᱭᱠᱮ ᱠᱚᱦᱚᱸ ᱱᱩᱭᱟᱜ ᱵᱚᱸᱜᱟ ᱦᱟᱹᱱᱤ ᱵᱟᱭ ᱠᱩᱥᱤᱭᱟᱜ ᱠᱟᱱᱟ, ᱦᱟᱹᱱᱤᱭᱟᱜ ᱵᱚᱸᱜᱟ ᱱᱩᱭ ᱵᱟᱭ ᱠᱩᱥᱤᱭᱟᱜ ᱠᱟᱱᱟ, ᱱᱩᱭᱴᱟᱜ ᱱᱟᱭᱠᱮ ᱢᱮᱱᱫᱟ ᱤᱧ ᱞᱮᱠᱟ ᱵᱚᱸᱜᱟᱭ ᱢᱮ, ᱦᱟᱹᱱᱤᱴᱟᱜ ᱱᱟᱭᱠᱮ ᱢᱮᱱᱫᱟ ᱤᱧ ᱞᱮᱠᱟ ᱵᱚᱸᱜᱟᱭ ᱢᱮ, ᱱᱩᱠᱩ ᱦᱚᱸ ᱢᱟᱱᱮ ᱜᱳ ᱢᱮᱱᱟᱜ ᱛᱟᱠᱚᱣᱟ, ᱵᱩᱡᱽ ᱫᱟᱢ? ᱢᱟᱱᱮ ᱱᱤᱛᱚᱜ ᱥᱤᱪᱩᱭᱮᱥᱚᱱ ᱨᱮ ᱧᱮᱞᱚᱜ ᱠᱟᱱᱟ, ᱦᱮᱸ᱾ ᱢᱟᱱᱮ ᱡᱟᱦᱟᱱᱟᱜ ᱨᱮᱜᱮ ᱯᱨᱚᱛᱮᱠᱴᱤ ᱨᱮ ᱟᱵᱚ ᱮᱢᱚᱱ ᱵᱷᱟᱵᱮ ᱵᱚᱱ ᱠᱚᱱᱴᱨᱳᱵᱷᱟᱨᱥᱤ ᱵᱚᱱ ᱟᱹᱜᱩᱭᱮᱫᱟ, ᱢᱟᱱᱮ ᱢᱚᱱᱮ ᱦᱩᱭᱩᱜᱼᱟ ᱡᱮ ᱟᱵᱚ ᱜᱮ ᱫᱤᱥᱚᱢ ᱨᱮᱱ ᱯᱚᱱᱰᱤᱛ ᱟᱨ ᱟᱵᱚ ᱜᱮ ᱡᱚᱛᱚ ᱠᱷᱚᱱ ᱛᱟᱭᱱᱚᱢ ᱨᱮ ᱢᱮᱱᱟᱜ ᱵᱚᱱᱟ᱾ ᱦᱮᱸ, ᱟᱫᱚ ᱤᱧ ᱫᱚᱧ ᱢᱮᱛᱟ ᱠᱚ ᱠᱟᱱᱟ, ᱟᱯᱮ ᱫᱚ ᱡᱚᱛᱚ ᱨᱚᱠᱚᱢ ᱡᱟᱦᱟᱸᱭ ᱯᱮ ᱵᱚᱸᱜᱟ ᱠᱟᱱᱟ, ᱡᱚᱛᱚ ᱜᱮ ᱥᱟᱹᱨᱤ ᱥᱟᱹᱨᱤ ᱯᱮ ᱵᱚᱸᱜᱟ ᱫᱚ ᱥᱟᱹᱨᱤ ᱫᱷᱚᱨᱚᱢ ᱠᱟᱱ ᱜᱮᱛᱟ ᱯᱮᱭᱟ᱾ ᱟᱫᱚ ᱡᱟᱦᱟᱸ ᱜᱮᱢ ᱧᱩᱛᱩᱢᱟᱜ ᱠᱟᱱ, ᱵᱩᱡᱽ ᱫᱟᱢ? ᱚᱠᱚᱭᱮᱢ ᱢᱮᱛᱟᱭᱟ ᱟᱢᱟᱜ ᱫᱚ ᱵᱟᱹᱲᱤᱡ ᱜᱮᱛᱟᱢᱟ, ᱦᱮᱸ? ᱚᱱᱟᱜᱮ, ᱟᱫᱚ ᱢᱤᱫ ᱠᱟᱛᱷᱟ ᱨᱮ ᱡᱟᱦᱟᱸ ᱞᱮᱠᱟ ᱡᱚᱛᱚ ᱜᱮ ᱱᱩᱠᱩ ᱦᱤᱱᱫᱩ ᱵᱟᱞᱟ, ᱡᱚᱛᱚ ᱜᱮ ᱥᱟᱹᱨᱤ ᱥᱟᱹᱨᱤ ᱡᱚᱛᱚ ᱠᱤᱪᱷᱩ ᱜᱮ, ᱟᱫᱚ ᱥᱟᱹᱨᱤ ᱪᱮᱛᱟᱱ ᱨᱮᱜᱮ ᱢᱮᱱᱟᱜ ᱠᱚᱣᱟ, ᱥᱟᱹᱨᱤ ᱫᱷᱚᱨᱚᱢ ᱪᱮᱛᱟᱱ ᱨᱮᱜᱮ ᱢᱮᱱᱟᱜ ᱠᱚᱣᱟ᱾ ᱦᱮᱸ, ᱦᱮᱸ, ᱦᱮᱸ᱾ ᱟᱫᱚ ᱱᱚᱜᱼᱚ ᱱᱟ ᱜᱮ ᱟᱵᱚ ᱫᱚ ᱦᱩᱭᱩᱜ ᱠᱟᱱᱟ ᱱᱤᱛᱚᱜ ᱥᱟᱱᱛᱟᱲ ᱞᱮᱠᱟᱛᱮ ᱡᱟᱦᱟᱸ ᱠᱚ ᱠᱨᱟᱭᱴᱮᱨᱤᱭᱟ ᱤᱧᱤᱧ ᱞᱟᱹᱭ ᱟᱠᱟᱫ ᱛᱟᱵᱚᱱᱟ, ᱱᱤᱛᱚᱜ ᱚᱱᱟ, ᱱᱚᱜᱼᱚ ᱱᱟ ᱠᱨᱟᱭᱴᱮᱨᱤᱭᱟ ᱨᱮᱜᱮ ᱚᱠᱚᱭ ᱯᱚᱱᱰᱤᱛ ᱴᱷᱮᱱ ᱦᱚᱸ ᱵᱟᱹᱱᱩᱜ ᱛᱟᱵᱚᱱᱟ᱾ ᱤᱧ ᱦᱚᱸ ᱱᱚᱜᱼᱚ ᱱᱟ ᱠᱨᱟᱭᱴᱮᱨᱤᱭᱟ 20 ᱥᱟᱞ ᱨᱤᱧ ᱠᱚᱢᱯᱞᱤᱴ ᱠᱟᱫᱟ, ᱱᱚᱜᱼᱚ ᱱᱟ, ᱚᱱᱟ 14-15 ᱴᱤ ᱠᱨᱟᱭᱴᱮᱨᱤᱭᱟ, ᱵᱩᱡᱽ ᱫᱟᱢ? ᱦᱮᱸ, 85 ᱠᱚ, ᱪᱮᱫᱟᱜ ᱟᱵᱚ ᱫᱚ ᱩᱯᱚᱡᱟᱹᱛᱤ? ᱚᱱᱟ ᱩᱯᱚᱡᱟᱹᱛᱤ ᱠᱟᱛᱷᱟ ᱫᱚ ᱵᱟᱹᱲᱤᱡ ᱡᱳᱨ ᱜᱤᱧ ᱨᱟᱹᱜᱤᱭᱟᱜ ᱠᱟᱱ ᱛᱟᱦᱮᱱᱟ, ᱵᱩᱡᱽ ᱫᱟᱢ? ᱟᱪᱪᱷᱟ, ᱟᱪᱪᱷᱟ᱾ ᱦᱮᱸ, ᱟᱫᱚ ᱩᱱᱠᱩ ᱡᱚᱛᱚ ᱨᱚᱠᱚᱢ ᱩᱱᱠᱩ ᱵᱟᱝᱜᱟᱞᱤ ᱠᱚᱣᱟᱜ ᱤᱧ ᱨᱤᱥᱟᱨᱪ ᱠᱮᱫᱟ, ᱡᱮ ᱨᱤᱥᱟᱨᱪ ᱠᱟᱛᱮ ᱩᱱᱠᱩᱣᱟᱜ ᱪᱮᱫ ᱪᱮᱫ ᱠᱨᱟᱭᱴᱮᱨᱤᱭᱟ ᱛᱮ ᱱᱩᱠᱩ ᱵᱟᱝᱜᱟᱞᱤ ᱡᱟᱹᱛᱤ ᱵᱚᱱ ᱢᱮᱛᱟ ᱠᱚ ᱠᱟᱱᱟ, ᱱᱩᱠᱩ ᱠᱚᱣᱟᱜ ᱡᱚᱛᱚ, ᱡᱮᱢᱚᱱ ᱱᱩᱠᱩ ᱠᱚᱫᱚ ᱦᱩᱭᱩᱜ ᱠᱟᱱᱟ ᱵᱟᱝᱜᱟᱞᱤ ᱡᱟᱹᱛᱤ, ᱱᱩᱠᱩᱣᱟᱜ ᱚᱱᱟ ᱡᱚᱱᱢᱚ ᱯᱚᱨᱤᱪᱚᱭ ᱫᱚ ᱵᱚᱨᱢᱟ ᱨᱮ ᱫᱚᱠᱠᱷᱤᱱ ᱚᱝᱥᱚ ᱛᱷᱮᱠᱮ ᱯᱩᱨᱩᱥᱮᱨ ᱡᱚᱱᱢᱚ ᱟᱨ ᱵᱟᱢ ᱚᱝᱥᱚ ᱛᱷᱮᱠᱮ ᱱᱟᱨᱤᱨ ᱡᱚᱱᱢᱚ, ᱢᱟᱱᱮ ᱯᱟᱸᱡᱽᱨᱟ ᱠᱷᱚᱡ ᱠᱚ ᱡᱚᱱᱢᱚᱜ ᱠᱟᱱᱟ ᱱᱩᱠᱩ ᱫᱚ, ᱵᱩᱡᱽ ᱫᱟᱢ? ᱦᱮᱸ, ᱡᱚᱡᱚᱢ ᱫᱷᱟᱨᱮ ᱠᱷᱚᱡ ᱫᱚ ᱠᱚᱲᱟ ᱠᱚ ᱟᱨ ᱞᱮᱸᱜᱟ ᱫᱷᱟᱨᱮ ᱠᱷᱚᱡ ᱟᱫᱚ ᱮᱲᱮ ᱯᱟᱸᱡᱽᱨᱟ ᱨᱮᱫᱚ ᱠᱳᱱᱳ ᱮᱲᱮ ᱡᱚᱱᱤ ᱢᱮᱱᱟᱜᱼᱟ ᱡᱮ ᱚᱸᱰᱮ ᱠᱷᱚᱡ ᱠᱚ ᱚᱰᱚᱠᱚᱜᱼᱟ? ᱟᱨ ᱠᱚ ᱞᱟᱹᱭᱟ ᱢᱚᱫᱷᱩ ᱠᱳᱭᱴᱚᱵᱚ ᱫᱚ ᱯᱚᱫᱽᱫᱚ ᱯᱟᱛᱟ ᱠᱷᱚᱡ ᱠᱤᱱ ᱡᱚᱱᱢᱚ ᱟᱠᱟᱱᱟ, ᱵᱩᱡᱽ ᱫᱟᱢ? ᱦᱳᱭ, ᱦᱳᱭ᱾ ᱦᱮᱸ, ᱟᱫᱚ ᱵᱟᱝᱢᱟ ᱩᱱᱤ ᱪᱤᱞᱤ ᱢᱩᱱᱤ ᱚᱱᱟ ᱯᱚᱫᱽᱫᱚ ᱯᱟᱛᱟ ᱨᱮ ᱩᱱᱤ ᱟᱭᱟᱜ ᱚᱱᱟ ᱥᱩᱠᱨᱟᱱᱩᱭᱮ ᱥᱠᱷᱚᱞᱚᱱ ᱞᱮᱫᱟ ᱟᱨ ᱚᱸᱰᱮ ᱠᱷᱚᱡ ᱠᱤᱱ ᱡᱚᱱᱢᱚ ᱞᱮᱱᱟ᱾ ᱟᱫᱚ ᱤᱧ ᱦᱚᱸ ᱛᱟᱦᱞᱮ ᱨᱤᱥᱟᱨᱪ ᱤᱧ ᱫᱷᱩᱨᱟᱹᱣ ᱠᱟᱱᱟ, ᱢᱮᱱᱫᱟᱹᱧ ᱤᱧ ᱦᱚᱸ ᱛᱟᱦᱞᱮ ᱵᱟᱹᱧ ᱵᱟᱯᱞᱟᱜᱼᱟ, ᱤᱧ ᱦᱚᱸ ᱯᱚᱫᱽᱫᱚ ᱯᱟᱛᱟ ᱨᱮ ᱤᱧ ᱦᱚᱸ ᱡᱮ ᱥᱩᱠᱨᱟᱱᱩᱧ ᱥᱠᱷᱚᱞᱚᱱ ᱠᱟᱱᱟ᱾ ᱤᱧ ᱦᱚᱸ ᱚᱱᱠᱟ ᱨᱤᱥᱟᱨᱪ ᱨᱤᱧ ᱫᱷᱩᱨᱟᱹᱣ ᱠᱟᱱᱟ, ᱵᱩᱡᱽ ᱫᱟᱢ? ᱦᱮᱸ, ᱤᱧᱤᱧ ᱥᱠᱷᱚᱞᱚᱱ ᱠᱟᱫᱟ ᱟᱨ ᱟᱪᱪᱷᱟ, ᱱᱚᱰᱮ ᱢᱤᱫᱴᱮᱱ ᱡᱤᱱᱤᱥ ᱦᱤᱡᱩᱜ ᱠᱟᱱᱟ, ᱱᱚᱝᱠᱟ ᱡᱟᱦᱟᱸ ᱨᱤᱥᱟᱨᱪ ᱠᱟᱛᱷᱟ ᱦᱟᱸᱜ ᱮᱢ ᱞᱟᱹᱭᱮᱫ ᱛᱟᱞᱟᱝᱟ, ᱨᱤᱥᱟᱨᱪ ᱟᱨ ᱥᱟᱭᱮᱱᱥ᱾ ᱟᱫᱚ ᱱᱚᱣᱟ ᱢᱟ ᱵᱚᱦᱚᱜ ᱢᱟ ᱟᱹᱪᱩᱨᱚᱜ ᱜᱮᱭᱟ, ᱡᱟᱦᱟᱸ ᱞᱮᱠᱟ ᱟᱵᱚ ᱵᱚ ᱢᱮᱱᱟᱵᱚᱱ ᱯᱤᱞᱪᱩ ᱦᱟᱲᱟᱢ ᱯᱤᱞᱪᱩ ᱵᱩᱲᱦᱤ ᱦᱟᱸᱥ ᱦᱟᱸᱥᱞᱤ ᱪᱮᱬᱮ ᱵᱤᱞᱤ, ᱟᱫᱚ ᱟᱵᱚ ᱡᱩᱫᱤ ᱵᱚᱱ ᱨᱤᱥᱟᱨᱪᱟ, ᱟᱫᱚ ᱚᱱᱟ ᱢᱟ ᱚᱠᱟ ᱞᱮᱠᱟ ᱨᱮᱜᱮ ᱦᱟᱸᱥ ᱦᱟᱸᱥᱞᱤ ᱢᱟ ᱱᱤᱛ ᱦᱚᱸ ᱠᱳᱱᱳ ᱫᱤᱱ ᱜᱮ ᱢᱤᱫ ᱫᱤᱱ ᱦᱚᱸ ᱱᱚᱣᱟ ᱯᱨᱚᱢᱟᱱ ᱢᱟ ᱵᱟᱵᱚᱱ ᱧᱟᱢ ᱫᱟᱲᱮᱭᱟᱜ ᱠᱟᱱ ᱡᱮ ᱮᱠᱷᱚᱱ ᱦᱚᱲ ᱠᱚ ᱦᱚᱯᱚᱱᱚᱜ ᱠᱟᱱᱟ ᱦᱟᱸᱥ ᱦᱟᱸᱥᱞᱤ ᱪᱮᱬᱮ ᱵᱤᱞᱤ ᱠᱷᱚᱡ᱾ ᱟᱫᱚ ᱟᱸᱡᱚᱢ ᱢᱮ ᱵᱟᱭ, ᱱᱚᱣᱟ ᱫᱚ ᱡᱚᱛᱚ ᱟᱯᱟᱲᱦᱮᱫ ᱠᱟᱛᱷᱟ ᱠᱟᱱᱟ᱾ ᱱᱚᱣᱟ ᱠᱚᱫᱚ ᱡᱚᱛᱚ ᱟᱯᱟᱲᱦᱮᱫ ᱠᱟᱛᱷᱟ ᱠᱟᱱᱟ᱾ ᱦᱟᱸᱥ ᱦᱟᱸᱥᱞᱤ ᱪᱮᱬᱮ ᱠᱟᱛᱷᱟ ᱨᱮ ᱚᱨᱛᱷᱚ ᱫᱚ ᱦᱩᱭᱩᱜ ᱠᱟᱱᱟ ᱡᱤᱣᱤ, ᱦᱮᱸ ᱥᱮ? ᱟᱨ ᱵᱤᱞᱤ ᱠᱟᱛᱷᱟ ᱨᱮ ᱚᱨᱛᱷᱚ ᱦᱩᱭᱩᱜ ᱠᱟᱱᱟ ᱰᱤᱢᱵᱟᱱᱩ ᱟᱨ ᱥᱩᱠᱨᱟᱱᱩ᱾ ᱟᱫᱚ ᱱᱚᱣᱟ ᱜᱮ ᱟᱯᱟᱲᱦᱮᱫ ᱠᱟᱛᱷᱟ ᱛᱮᱠᱚ ᱞᱟᱹᱭ ᱠᱟᱫᱟ, ᱱᱚᱣᱟ ᱫᱚ ᱢᱟᱹᱱᱢᱤ ᱥᱤᱨᱡᱚᱱᱟᱜ ᱠᱟᱛᱷᱟ ᱜᱮᱛᱚ ᱞᱟᱡᱟᱯᱟᱲᱟ ᱠᱟᱛᱷᱟ ᱠᱟᱱᱟ᱾ ᱟᱫᱚ ᱚᱱᱟ ᱦᱚᱛᱮᱡ ᱛᱮ ᱵᱟᱝᱢᱟ ᱱᱚᱛᱮ ᱮᱢ ᱧᱮᱞᱟ, ᱚᱱᱮ ᱥᱟᱠᱟᱢ ᱯᱚᱭᱨᱟᱱᱤ ᱰᱟᱱᱴᱤ ᱞᱟᱛᱟᱨ ᱠᱷᱚᱱ ᱞᱮᱸᱰᱮᱫ ᱦᱟᱥᱟᱭ ᱨᱟᱠᱟᱵ ᱠᱮᱫᱟ, ᱯᱚᱭᱨᱟᱱᱤ ᱥᱟᱠᱟᱢ ᱪᱮᱛᱟᱱ ᱨᱮ, ᱱᱚᱝᱠᱟ ᱵᱟᱠᱚ ᱜᱟᱞᱢᱟᱨᱟᱣᱟ? ᱦᱮᱸ? ᱦᱳᱭ, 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 ᱦᱳᱭ᱾ ᱟᱫᱚ ᱱᱚᱣᱟ ᱫᱚ ᱞᱟᱡᱟᱯᱟᱲᱟ ᱠᱟᱛᱷᱟ ᱠᱟᱱᱟ᱾ ᱚᱱᱟ ᱯᱚᱭᱨᱟᱱᱤ ᱰᱟᱱᱴᱤ ᱫᱚ ᱚᱱᱟ ᱡᱟᱦᱟᱸ ᱱᱟᱞᱤ ᱛᱮ ᱯᱷᱮᱞᱳᱯᱤᱭᱟᱱ, ᱡᱟᱦᱟᱸ ᱵᱟᱵᱟ ᱦᱚᱲᱟᱜ ᱥᱩᱠᱨᱟᱱᱩ ᱪᱟᱞᱟᱜᱼᱟ᱾ ᱟᱨ ᱞᱮᱸᱰᱮᱫ ᱫᱚ ᱦᱩᱭᱩᱜ ᱠᱟᱱᱟ ᱞᱤᱝᱜᱚ ᱠᱟᱱᱟ ᱵᱟᱵᱟ ᱦᱚᱲᱟᱜ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱚᱱᱟ ᱫᱚ ᱞᱮᱸᱰᱮᱫ ᱠᱚ ᱞᱟᱹᱭ ᱠᱟᱫᱟ, ᱢᱟᱱᱮ ᱟᱯᱟᱬᱦᱮᱫ ᱠᱟᱛᱷᱟ ᱞᱮᱸᱰᱮᱫ᱾ ᱟᱨ ᱚᱱᱟ ᱞᱚᱭᱮ ᱮᱠᱟᱨ ᱵᱟᱫ ᱠᱟᱜ ᱢᱮ, ᱫᱚᱱᱛᱚ ᱱᱚᱭ ᱰᱚ ᱵᱟᱫ ᱠᱟᱜ ᱢᱮ, ᱟᱨ ᱪᱚ ᱞᱟᱜᱟᱜ ᱢᱮ, ᱪᱚ ᱞᱟᱜᱟᱜ ᱢᱮ᱾ ᱪᱮᱫ ᱦᱩᱭᱩᱜᱼᱟ? ᱟᱪᱪᱷᱟ, ᱟᱪᱪᱷᱟ᱾ ᱡᱟᱭᱦᱳᱠ᱾ ᱟᱫᱚ ᱱᱚᱣᱟ ᱠᱚᱫᱚ ᱟᱯᱟᱬᱦᱮᱫ ᱠᱟᱛᱷᱟ ᱠᱟᱱᱟ᱾ ᱟᱫᱚ ᱯᱚᱨᱤᱵᱟᱨ ᱨᱮ ᱵᱟᱢ ᱞᱟᱹᱭ ᱫᱟᱲᱮᱭᱟᱜ ᱠᱟᱱᱟ, ᱟᱫᱚ ᱚᱱᱮ ᱦᱟᱸᱥ ᱦᱟᱸᱥᱞᱤ ᱪᱮᱬᱮ ᱵᱤᱞᱤ ᱠᱷᱚᱱ᱾ ᱪᱮᱬᱮ ᱠᱷᱚᱱ ᱫᱚ ᱪᱮᱬᱮ ᱠᱚ ᱡᱚᱱᱢᱚᱜᱼᱟ ᱵᱚᱭᱦᱟ, ᱦᱚᱲ ᱫᱚ ᱵᱟᱠᱚ ᱡᱚᱱᱢᱚᱜᱼᱟ᱾ ᱚᱱᱟ ᱜᱮᱛᱚ ᱠᱟᱛᱷᱟ ᱠᱟᱱᱟ, ᱦᱳᱭ᱾ ᱦᱮᱸ, ᱟᱫᱚ ᱛᱟᱦᱚᱞᱮ ᱪᱮᱬᱮ ᱵᱤᱞᱤ ᱠᱷᱚᱡ ᱫᱚ ᱚᱠᱟᱭ ᱠᱟᱱᱟ ᱠᱤᱱ ᱪᱮᱬᱮ ᱵᱤᱞᱤ ᱫᱚ? ᱚᱱᱟ ᱰᱤᱢᱵᱟᱱᱩ ᱫᱚ ᱦᱩᱭᱩᱜ ᱠᱟᱱᱟ ᱩᱱᱤ ᱡᱚᱨᱟᱭᱩ, ᱢᱟᱱᱮ ᱡᱟᱦᱟᱸ, ᱢᱟᱱᱮ ᱪᱮᱫ ᱤᱧ ᱢᱮᱱᱟ, ᱰᱤᱢᱵᱟᱱᱩ, ᱢᱟᱱᱮ ᱜᱚᱜᱚ ᱦᱚᱲᱟᱜ ᱰᱤᱢᱵᱟᱱᱩ ᱟᱨ ᱵᱟᱵᱟ ᱦᱚᱲᱟᱜ ᱥᱩᱠᱨᱟᱱᱩ᱾ ᱱᱩᱠᱤᱱ ᱫᱚ ᱡᱚᱞᱟᱯᱩᱨᱤ ᱨᱮᱠᱤᱱ, ᱩᱱᱠᱤᱱ ᱦᱟᱸᱥ ᱦᱟᱸᱥᱞᱤ ᱪᱮᱬᱮ ᱫᱚᱠᱤᱱ ᱰᱚᱢᱠᱚ ᱰᱚᱵᱚᱞᱚᱜ ᱠᱟᱱᱟ, ᱚᱱᱟ ᱥᱟᱭᱴᱳᱯᱞᱟᱡᱚᱢ ᱨᱮ ᱩᱱᱠᱤᱱ ᱠᱤᱱ ᱠᱷᱮᱞᱳᱰ ᱠᱟᱱᱟ, ᱰᱤᱢᱵᱟᱱᱩ ᱟᱨ ᱥᱩᱠᱨᱟᱱᱩ᱾ ᱵᱩᱡᱽ ᱠᱮᱫᱟᱢ? ᱦᱮᱸ? ᱱᱚᱣᱟ ᱫᱚ ᱤᱧᱟᱹᱜ ᱨᱤᱥᱟᱨᱪ ᱠᱟᱛᱷᱟ, ᱟᱫᱚ ᱛᱮᱦᱮᱧ ᱤᱧ ᱵᱷᱮᱫ ᱤᱧ ᱵᱷᱟᱸᱜᱟᱣ ᱨᱚᱝ ᱠᱟᱱᱟ᱾ ᱦᱮᱸ᱾ ᱟᱨ ᱯᱚᱭ ᱨᱮᱱᱟᱜ ᱥᱟᱠᱟᱢ ᱨᱮᱱᱟᱜ ᱥᱴᱨᱟᱠᱪᱟᱨ ᱡᱟ, ᱟᱭᱳ ᱦᱚᱲᱟᱜ ᱡᱚᱨᱟᱭ ᱨᱮᱱᱟᱜ ᱥᱴᱨᱟᱠᱪᱟᱨ ᱛᱟ᱾ ᱦᱳᱭ, ᱦᱳᱭ᱾ ᱟᱫᱚ ᱚᱱᱟ ᱠᱷᱟᱹᱛᱤᱨ ᱛᱮ ᱯᱚᱭᱨᱟᱱᱤ ᱥᱟᱠᱟᱢ ᱪᱮᱛᱟᱱ ᱨᱮᱠᱚ ᱞᱟᱹᱭ ᱠᱟᱫᱟ᱾ ᱟᱫᱚ ᱤᱧ ᱫᱚ ᱥᱩᱠᱨᱟᱱᱩᱧ ᱥᱠᱷᱚᱞᱚᱱ ᱠᱟᱫᱟ, ᱯᱚᱭᱨᱟᱱᱤ ᱨᱮᱱᱤᱧ ᱫᱚᱦᱚ ᱮᱲᱮ ᱠᱟᱫᱟ, ᱤᱧ ᱮᱲᱮ ᱱᱚᱥᱴᱚᱭᱮᱱ ᱛᱤᱧᱟᱹ᱾ ᱟᱫᱚ ᱮᱲᱮ ᱜᱤᱫᱽᱨᱟᱹ ᱵᱟᱠᱚ ᱦᱩᱭ ᱞᱮᱱᱟ᱾ ᱤᱧ ᱮᱱᱦᱤᱞᱳᱜ ᱵᱩᱫᱽᱫᱷᱤᱧ ᱧᱟᱢ ᱠᱮᱫᱟ, ᱱᱚᱣᱟ ᱠᱚᱫᱚ ᱮᱲᱮ ᱯᱷᱮᱸᱫ ᱠᱟᱱᱟ᱾ ᱦᱮᱸ᱾ ᱟᱫᱚ ᱤᱧ ᱢᱮᱱᱫᱟ ᱮᱲᱮ ᱱᱚᱝᱠᱟ ᱡᱩᱫᱤ ᱵᱟᱨ ᱵᱟᱨ ᱮᱲᱮ ᱯᱚᱭᱨᱟᱱᱤ ᱥᱟᱠᱟᱢ ᱪᱮᱛᱟᱱ ᱨᱮᱜᱮ ᱤᱧ ᱮᱲᱮ ᱥᱩᱠᱨᱟᱱᱩᱧ ᱜᱤᱰᱤᱭᱟ, ᱮᱲᱮ ᱡᱚᱛᱚ ᱜᱮ ᱢᱚᱫᱮᱜ ᱛᱤᱧᱟᱹ᱾ ᱟᱫᱚ ᱚᱱᱟ ᱯᱚᱭᱨᱟᱱᱤ ᱥᱟᱠᱟᱢ ᱫᱚ ᱵᱚᱭᱦᱟ ᱡᱚᱨᱟᱭᱩ ᱠᱟᱱᱟ᱾ ᱤᱧ ᱠᱚᱴᱷᱳᱨ ᱜᱚᱵᱮᱥᱚᱱᱟ ᱠᱟᱛᱮ ᱱᱚᱣᱟᱧ ᱥᱮᱛᱚ ᱥᱤᱫᱷᱟᱹᱱᱟ᱾ ᱩᱱᱫᱚ ᱛᱟᱦᱞᱮ ᱫᱮᱱ ᱵᱟᱯᱞᱟ ᱦᱩᱭᱩᱜᱼᱟ, ᱚᱱᱟ ᱯᱚᱭᱨᱟᱱᱤ ᱥᱟᱠᱟᱢ ᱨᱮᱫᱚ ᱥᱩᱠᱨᱟᱱᱩ ᱜᱤᱰᱤ ᱞᱮᱠᱷᱟᱡ ᱵᱟᱝ ᱜᱟᱱᱚᱜᱼᱟ᱾ ᱵᱩᱡᱽ ᱠᱮᱫᱟᱢ? ᱛᱚ ᱱᱩᱱᱟᱹᱜ ᱵᱷᱤᱛᱨᱤ ᱠᱟᱛᱷᱟᱢ ᱵᱟᱲᱟᱭ ᱠᱟᱱ ᱛᱟᱦᱮᱱᱟ, ᱟᱢ ᱞᱟᱹᱭ ᱢᱮ᱾ ᱵᱟᱝ ᱦᱟᱸᱜ, ᱱᱚᱝᱠᱟ ᱪᱤᱱᱛᱟᱹ ᱫᱚ ᱵᱟᱝ ᱦᱩᱭ ᱠᱟᱱᱟ, ᱛᱚᱵᱮ ᱱᱚᱣᱟ ᱢᱤᱫᱴᱮᱱ ᱢᱤᱞ ᱟᱹᱰᱤ ᱛᱮᱫ ᱜᱮ ᱡᱟᱦᱟᱸ ᱠᱟᱛᱷᱟᱢ ᱞᱟᱹᱭ ᱠᱮᱫ ᱛᱟᱞᱟᱝᱟ, ᱚᱱᱟ ᱫᱚ ᱟᱹᱰᱤ ᱢᱟᱨᱟᱝ ᱢᱤᱫᱴᱮᱱ ᱢᱤᱞ ᱧᱮᱞᱚᱜ ᱠᱟᱱᱟ, ᱡᱟᱦᱟᱸ ᱢᱤᱫᱴᱮᱱ ᱞᱚᱡᱤᱠ ᱥᱟᱞᱟᱜ ᱢᱤᱞᱟᱹᱜ ᱞᱮᱠᱟ᱾ ᱤᱧᱟᱹᱜ ᱮᱱᱟᱞᱤᱥᱤᱥ ᱜᱮ ᱛᱟᱦᱮᱸ ᱞᱮᱱᱟ ᱡᱮ ᱟᱜᱟᱢᱤ ᱫᱤᱱ ᱥᱟᱱᱛᱟᱲ ᱡᱟᱹᱛ ᱞᱮᱠᱟ ᱠᱟᱛᱮ ᱣᱟᱨᱞᱰ ᱨᱮ ᱥᱟᱭᱮᱱᱴᱤᱯᱷᱤᱠ ᱤᱧ ᱮᱱᱟᱞᱤᱥᱤᱥᱟ᱾ ᱱᱤᱛᱚᱜ ᱢᱤᱞᱟᱹᱣ ᱮᱱᱟ, ᱯᱚᱴᱟᱣ ᱮᱱᱟ, ᱦᱮᱸ? ᱟᱫᱚ ᱢᱮᱱᱟ ᱠᱚ ᱦᱟᱸᱥ ᱦᱟᱸᱥᱞᱤ ᱪᱮᱬᱮ ᱵᱤᱲᱤ ᱠᱷᱚᱡ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱚᱱᱟ ᱜᱟᱹᱲ ᱠᱤᱱ ᱚᱰᱚᱠ ᱠᱟᱱᱟ᱾ ᱟᱨ ᱠᱚ ᱢᱮᱱᱮᱫ ᱛᱟᱦᱮᱱᱟ ᱦᱟᱹᱲᱩ, ᱦᱳᱭ, ᱦᱟᱹᱲᱩ ᱠᱷᱚᱡ ᱠᱚ ᱦᱚᱲ ᱠᱟᱱᱟ ᱵᱚᱱ᱾ ᱢᱮᱱᱫᱟᱹᱧ ᱦᱟᱹᱲᱩ ᱦᱚᱯᱚᱱ ᱠᱷᱚᱡ ᱫᱚ ᱦᱟᱹᱲᱩ ᱜᱮ ᱚᱰᱚᱠ ᱠᱟᱱᱟ, ᱦᱚᱲ ᱫᱚ ᱵᱟᱭ ᱚᱰᱚᱠ ᱠᱟᱱᱟ᱾ ᱦᱚᱲ ᱠᱷᱟᱡ ᱫᱚ ᱟᱹᱰᱤ ᱪᱩᱯᱤ ᱛᱟᱦᱮᱸ ᱠᱚᱜ, ᱢᱟᱱᱮ ᱦᱟᱹᱲᱩ ᱠᱷᱟᱡ ᱫᱚ ᱦᱚᱲ, ᱢᱟᱱᱮ ᱦᱟᱹᱲᱩ ᱠᱷᱚᱱ ᱜᱮ ᱡᱩᱫᱤ ᱦᱚᱲᱮ ᱚᱰᱚᱠᱚᱜᱼᱟ, ᱛᱟᱦᱞᱮ ᱪᱩᱯᱤ ᱛᱟᱦᱮᱸ ᱠᱚᱜ ᱛᱟᱭᱟ᱾ ᱦᱮᱸ? ᱱᱚᱰᱮᱢ ᱧᱮᱞᱟ, ᱤᱧ ᱠᱚᱭᱮᱠ ᱜᱚᱴᱟᱝ ᱠᱟᱛᱷᱟᱧ ᱞᱟᱹᱭ ᱠᱟᱫᱟ ᱡᱮ ᱢᱮᱨᱚᱢ ᱦᱚᱯᱚᱱ ᱫᱚ ᱢᱮᱨᱚᱢ ᱮᱸᱜᱟ ᱴᱷᱮᱱ ᱠᱷᱚᱱᱮ ᱡᱚᱱᱢᱚ ᱦᱚᱛᱮᱡ ᱛᱮᱜᱮ ᱢᱮ ᱢᱮ ᱨᱟᱜᱟ᱾ ᱵᱷᱤᱲᱤ ᱦᱚᱯᱚᱱ ᱫᱚ ᱵᱷᱤᱲᱤ ᱮᱸᱜᱟ ᱴᱷᱮᱱ ᱡᱚᱛᱚ ᱵᱷᱮ ᱵᱷᱮᱭᱟᱭ, ᱥᱮᱛᱟ ᱦᱚᱯᱚᱱ ᱫᱚ ᱥᱮᱛᱟ ᱮᱸᱜᱟ ᱴᱷᱮᱱ ᱡᱚᱛᱚ ᱵᱷᱩ ᱵᱷᱩᱭᱟᱭ, ᱦᱮᱸ ᱥᱮ? ᱛᱟᱦᱞᱮ ᱢᱮᱨᱚᱢ ᱦᱚᱯᱚᱱ ᱡᱩᱫᱤ ᱵᱷᱤᱲᱤ ᱴᱷᱮᱱ ᱠᱷᱚᱱ ᱡᱚᱱᱢᱚ ᱠᱚᱜᱼᱟ, ᱛᱟᱦᱞᱮ ᱩᱱᱤ ᱠᱮ ᱢᱮ ᱢᱮᱜᱟᱭ, ᱩᱱᱤ ᱵᱷᱮ ᱵᱷᱮᱭᱟᱭ᱾ ᱥᱮᱨᱚᱠᱚᱢ ᱦᱚᱲ ᱦᱚᱯᱚᱱ ᱴᱷᱮᱱ ᱠᱷᱚᱱ ᱟᱵᱚ ᱫᱚ ᱦᱚᱲ ᱫᱚᱵᱚᱱ ᱡᱚᱱᱢᱚ ᱟᱠᱟᱱᱟ᱾ ᱚᱱᱟᱛᱮ ᱤᱧᱟᱹᱜ ᱡᱚᱢᱥᱤᱢ ᱵᱤᱱᱛᱤ ᱫᱚ ᱮᱴᱟᱜ ᱦᱚᱲ ᱛᱩᱞᱩᱡ ᱵᱟᱝ ᱦᱚᱸ ᱢᱤᱞᱟᱹᱣ ᱫᱟᱲᱮᱭᱟᱜᱼᱟ, ᱤᱧᱟᱹᱜ ᱡᱟᱦᱟᱸ ᱥᱟᱭᱮᱱᱴᱤᱯᱷᱤᱠ ᱮᱱᱟᱞᱤᱥᱤᱥ ᱤᱧ ᱟᱹᱜᱩᱭᱮᱫᱟ, ᱵᱩᱡᱽ ᱫᱟᱢ? ᱦᱮᱸ, ᱚᱱᱟ ᱴᱷᱟᱹᱠᱩᱨ ᱴᱷᱟᱹᱠᱨᱟᱹᱱ, ᱚᱸᱰᱮ ᱠᱷᱚᱱ ᱢᱟᱨᱟᱝ ᱵᱩᱨᱩ, ᱡᱟᱦᱮᱨ ᱟᱭᱳ, ᱟᱫᱚ ᱤᱧ ᱡᱟᱦᱟᱸ ᱞᱮᱠᱟ ᱠᱟᱛᱮᱧ ᱚᱞ ᱟᱠᱟᱫᱟ, ᱚᱱᱟ ᱫᱚ ᱚᱠᱚᱭ ᱛᱩᱞᱩᱡ ᱦᱚᱸ ᱵᱟᱝ ᱢᱮᱥᱟᱜᱼᱟ, ᱵᱩᱡᱽ ᱫᱟᱢ? ᱠᱟᱨᱚᱱ ᱵᱤᱜᱽᱜᱟᱱᱤ ᱱᱤᱭᱩᱴᱚᱱ 8 ᱯᱟᱥ ᱠᱟᱛᱮᱫ ᱩᱱᱤᱭᱮ ᱵᱤᱜᱽᱜᱟᱱᱤ ᱠᱟᱱ ᱛᱟᱵᱚᱱᱟ᱾ ᱚᱱᱟ ᱟᱯᱮᱞ ᱪᱮᱛᱟᱱ ᱥᱮᱫ ᱮ ᱪᱟᱯᱟᱫ ᱜᱚᱫ ᱠᱟᱜ ᱠᱷᱟᱱ ᱟᱨ ᱞᱟᱛᱟᱨ ᱥᱮᱫ ᱜᱮ ᱧᱩᱨ ᱮᱱᱟ, ᱩᱱ ᱥᱚᱢᱚᱭ ᱡᱤᱜᱽᱜᱟᱥᱟᱭᱮᱫᱟ, "ᱪᱮᱫᱟᱜ ᱱᱚᱣᱟ ᱟᱯᱮᱞ ᱫᱚ ᱦᱟᱱᱛᱮ ᱫᱚ ᱠᱷᱚᱭᱚ ᱜᱮᱭᱟ, ᱦᱟᱱᱛᱮ ᱪᱮᱛᱟᱱ ᱥᱮᱫ ᱪᱮᱫᱟᱜ ᱵᱟᱝ ᱪᱟᱞᱟᱣ ᱞᱮᱱᱟ, ᱞᱟᱛᱟᱨ ᱥᱮᱫ ᱜᱮ ᱧᱩᱨ ᱮᱱᱟ?" ᱩᱱᱤ ᱡᱩᱫᱤ 8 ᱯᱟᱥ ᱠᱟᱛᱮ ᱵᱤᱜᱽᱜᱟᱱᱤ ᱦᱩᱭ ᱫᱟᱲᱮᱭᱟᱜᱼᱟ, ᱛᱟᱦᱚᱞᱮ ᱤᱧ ᱢᱤᱫᱴᱮᱡ BSc math honours ᱨᱮ ᱪᱟᱞᱟᱣ ᱠᱟᱛᱮ ᱤᱧ ᱪᱮᱫᱟᱜ ᱵᱤᱜᱽᱜᱟᱱ ᱞᱮᱠᱟ ᱵᱟᱹᱧ ᱨᱤᱥᱟᱨᱪ ᱫᱟᱲᱮᱭᱟᱜᱼᱟ? ᱵᱩᱡᱽ ᱫᱟᱢ? ᱟᱫᱚ ᱚᱱᱟ ᱞᱮᱠᱟ ᱠᱟᱛᱮ ᱱᱤᱛᱚᱜ ᱤᱧᱟᱹᱜ ᱫᱚ ᱱᱚᱣᱟ ᱜᱮ ᱢᱮᱱ, ᱥᱟᱱᱛᱟᱲ ᱞᱮᱠᱟ ᱠᱟᱛᱮ ᱢᱤᱫᱴᱮᱡ ᱡᱟᱹᱛ ᱠᱟᱱᱟ ᱵᱚᱱ ᱵᱚᱭᱦᱟ᱾ ᱛᱮᱦᱮᱧ ᱵᱷᱟᱥᱟ, ᱢᱟᱱᱮ ᱚᱱᱟ ᱥᱟᱱᱛᱟᱞᱤ ᱵᱷᱟᱥᱟ, ᱱᱚᱣᱟ ᱥᱟᱱᱛᱟᱞᱤ ᱵᱷᱟᱥᱟ ᱣᱟᱨᱞᱰ ᱨᱮ ᱚᱠᱚᱭ ᱵᱷᱟᱥᱟ ᱛᱩᱞᱩᱡ ᱦᱚᱸ ᱵᱟᱝ ᱢᱮᱥᱟᱜᱼᱟ᱾ ᱵᱩᱡᱽ ᱫᱟᱢ? ᱛᱟᱦᱞᱮ ᱱᱚᱣᱟ ᱢᱤᱫᱴᱮᱱ ᱩᱯᱨᱩᱢ ᱠᱟᱱᱟ, ᱱᱚᱣᱟ ᱥᱟᱱᱛᱟᱲᱤ ᱨᱚᱲ ᱢᱤᱫᱴᱮᱱ ᱢᱟᱨᱟᱝ ᱩᱯᱨᱩᱢ ᱠᱟᱱᱟ, ᱢᱟᱨᱟᱝ ᱩᱯᱚᱠᱚᱨᱚᱱ ᱠᱟᱱᱟ ᱥᱟᱱᱛᱟᱲ ᱡᱟᱹᱛᱤᱭᱟᱜ, ᱡᱟᱦᱟᱸ ᱩᱯᱚᱠᱚᱨᱚᱱ ᱫᱚ ᱮᱴᱟᱜ ᱡᱟᱹᱛᱤ ᱛᱩᱞᱩᱡ ᱵᱟᱭ ᱢᱮᱥᱟ ᱦᱚᱪᱚ ᱟᱵᱚᱱᱟ᱾ ᱮᱨᱯᱚᱨ ᱥᱟᱵ ᱠᱟᱜ ᱢᱮ ᱱᱚᱜᱼᱚᱭ ᱡᱮ ᱥᱟᱱᱛᱟᱲᱤ ᱫᱚᱝ, ᱞᱟᱜᱽᱲᱮ, ᱵᱟᱦᱟ, ᱥᱚᱦᱨᱟᱭ, ᱱᱚᱣᱟ ᱠᱚ ᱰᱟᱱᱴᱟ, ᱠᱟᱨᱟᱢ, ᱨᱤᱡᱟᱹ, ᱱᱚᱜᱼᱚ ᱱᱟ ᱠᱚ ᱥᱟᱝᱥᱠᱨᱤᱛᱤᱠ ᱠᱟᱞᱪᱟᱨ ᱮᱴᱟᱜ ᱴᱨᱟᱭᱵᱮᱞ ᱥᱮ ᱮᱴᱟᱜ ᱛᱚᱯᱚᱥᱤᱞᱤ ᱩᱯᱚᱡᱟᱹᱛᱤ ᱠᱚ ᱛᱩᱞᱩᱡ ᱵᱟᱝ ᱢᱮᱥᱟᱜ ᱛᱟᱵᱚᱱᱟ᱾ ᱵᱩᱡᱽ ᱫᱟᱢ? ᱱᱚᱜᱼᱚᱭ ᱫᱚᱝ ᱢᱮᱱᱛᱮ ᱠᱟᱛᱷᱟ, ᱟᱵᱚᱣᱟᱜ ᱫᱚᱝ, ᱨᱟᱦᱟ, ᱮᱱᱮᱡ ᱥᱮᱨᱮᱧ ᱞᱩᱦᱩᱠ ᱜᱮ ᱟᱞᱟᱫᱟ᱾ ᱚᱠᱚᱭ ᱦᱚᱸ ᱵᱟᱠᱚ ᱤᱭᱟᱹ ᱫᱟᱲᱮᱭᱟᱜᱼᱟ᱾ ᱧᱮᱞ ᱢᱮ ᱢᱚᱢᱚᱛᱟ ᱫᱤᱫᱤ, ᱱᱩᱠᱩ ᱵᱤᱨ ᱵᱟᱦᱟ ᱢᱟᱹᱭ ᱛᱟᱠᱚ ᱛᱩᱞᱩᱡ ᱱᱩᱠᱩ ᱢᱤᱫ ᱫᱤᱱ ᱮᱱᱮᱡ ᱤᱧ ᱧᱮᱞ ᱞᱮᱫᱮᱭᱟ᱾ ᱠᱳᱱᱳ ᱠᱨᱚᱢᱮ ᱵᱟᱭ ᱛᱟᱞ ᱢᱤᱞᱟᱹᱣ ᱫᱟᱲᱮᱭᱟᱜ ᱠᱟᱱᱟ᱾ ᱟᱨ ᱵᱟᱸᱫᱮ ᱠᱚᱦᱚᱸ ᱵᱟᱭ ᱫᱟᱲᱮᱭᱟᱜ ᱠᱟᱱᱟ᱾ ᱛᱟᱦᱚᱞᱮ ᱢᱤᱫᱴᱤᱡ ᱴᱨᱮᱰᱤᱥᱚᱱᱟᱞ, ᱢᱟᱱᱮ ᱫᱷᱟᱨᱟᱵᱟᱦᱤᱠ, ᱦᱮᱸᱥᱮ? ᱵᱚᱝᱥᱚ ᱯᱚᱨᱚᱢᱯᱚᱨᱟ, ᱚᱱᱟ ᱵᱚᱝᱥᱚ ᱯᱚᱨᱚᱢᱯᱚᱨᱟ, ᱡᱮᱢᱚᱱ ᱤᱧ ᱱᱤᱛᱚᱜ ᱟᱞᱮ, ᱤᱧ ᱡᱮ ᱱᱤᱛᱚᱜ ᱠᱩᱵᱨᱟᱹᱡᱽ, ᱟᱞᱮ ᱞᱮ ᱠᱩᱵᱨᱟᱹᱡᱽ ᱫᱟᱲᱮᱭᱟᱜ ᱠᱟᱱᱟ, ᱤᱧ, ᱦᱮᱸᱥᱮ? ᱛᱚ ᱟᱞᱮ ᱵᱚᱝᱥᱚ ᱯᱚᱨᱚᱢᱯᱚᱨᱟ ᱢᱮᱱᱟᱜ ᱦᱚᱛᱮᱡ ᱛᱮ ᱟᱞᱮ, ᱤᱧᱤᱧ ᱚᱱᱟ ᱨᱮᱱᱟᱜ ᱱᱤᱛᱚᱜ ᱵᱤᱥᱛᱟᱨᱤᱛᱚ ᱫᱟᱲᱮᱭᱟᱜ ᱠᱟᱹᱱᱟᱹᱧ, ᱦᱚᱴᱟᱛ ᱫᱚ ᱵᱟᱹᱧ ᱫᱟᱲᱮᱭᱟᱜ ᱠᱮᱭᱟ, ᱵᱩᱡᱽ ᱫᱟᱢ? ᱚᱱᱟᱛᱮ ᱥᱟᱱᱛᱟᱲ ᱞᱮᱠᱟ ᱠᱟᱛᱮ ᱮᱱᱟᱝ ᱤᱧ ᱧᱮᱞᱮᱫ ᱢᱮᱭᱟ, ᱢᱮᱱᱫᱟᱹᱧ, ᱢᱟᱥᱮ ᱱᱩᱭ ᱨᱟᱢᱞᱟᱞ ᱵᱚᱭᱦᱟ ᱫᱚ ᱢᱤᱫᱴᱤᱡ ᱤᱭᱩᱴᱤᱭᱩᱵᱟᱨ ᱠᱟᱱᱟᱭ, ᱩᱱᱤ ᱱᱤᱨᱚᱯᱮᱠᱠᱷᱚᱛᱟ ᱦᱚᱲ ᱦᱟᱱᱟ ᱰᱟᱦᱟᱨ ᱨᱮ ᱫᱩᱲᱩᱵ ᱠᱟᱱᱟ᱾ ᱟᱨ ᱚᱸᱰᱮ ᱡᱩᱫᱤ ᱟᱹᱫᱤᱵᱟᱹᱥᱤ ᱨᱮᱱ ᱡᱩᱫᱤ ᱥᱟᱱᱟᱢ ᱟᱹᱫᱤᱵᱟᱹᱥᱤ ᱠᱚ ᱡᱩᱫᱤ ᱥᱟᱨᱱᱟ ᱵᱚᱱ ᱫᱷᱚᱨᱚᱢ ᱵᱚᱱ ᱠᱳᱰᱟ, ᱛᱟᱦᱚᱞᱮ ᱚᱸᱰᱮ ᱢᱟ ᱮᱠᱮᱱ ᱥᱟᱱᱛᱟᱲ ᱜᱮ ᱵᱚᱭᱦᱟᱧ ᱧᱮᱞᱮᱫ ᱯᱮᱭᱟ, ᱟᱨ ᱚᱠᱚᱭ ᱦᱚᱸᱛᱚ ᱮᱴᱟᱜ ᱟᱹᱫᱤᱵᱟᱹᱥᱤ ᱠᱷᱟᱲᱭᱟ, ᱢᱩᱸᱰᱟᱹ, ᱳᱨᱟᱝ, ᱚᱥᱩᱨ, ᱵᱳᱭᱜᱟ ᱚᱠᱚᱭ ᱦᱚᱸ ᱵᱟᱠᱚ ᱦᱮᱡ ᱞᱮᱱᱟ ᱠᱚ ᱚᱸᱰᱮ᱾ ᱩᱱᱠᱩ ᱛᱚ ᱡᱮᱦᱮᱛᱩ ᱟᱹᱫᱤᱵᱟᱹᱥᱤᱭᱟᱜ ᱫᱷᱚᱨᱚᱢ ᱠᱟᱛᱷᱟ ᱧᱩᱛᱩᱢ ᱠᱟᱫᱟ, ᱤᱧ ᱚᱸᱰᱮ ᱟᱹᱫᱤᱵᱟᱹᱥᱤ ᱫᱚᱨᱵᱟᱡᱟ ᱥᱚᱵᱚᱨ ᱵᱟᱡᱟᱨ ᱧᱩᱛᱩᱢ ᱠᱟᱫᱟ᱾ ᱥᱚᱵᱚᱨ ᱠᱚ ᱪᱷᱟᱲᱟ ᱮᱴᱟᱜ ᱚᱠᱚᱭ ᱟᱹᱫᱤᱵᱟᱹᱥᱤ ᱱᱚᱰᱮ ᱵᱟᱠᱚ ᱦᱤᱡᱩᱜᱼᱟ? ᱱᱚᱰᱮ ᱫᱚ ᱡᱚᱢ ᱵᱩᱥᱩᱵ ᱟᱹᱫᱤᱵᱟᱹᱥᱤ ᱦᱟᱴᱟ ᱫᱩᱨ ᱫᱩᱨ ᱦᱟᱴᱟ ᱤᱧ ᱢᱮᱛᱟ ᱠᱚᱣᱟᱹᱧ᱾ ᱟᱞᱚ ᱵᱚᱨᱚᱝ ᱟᱹᱫᱤᱵᱟᱹᱥᱤ ᱠᱳᱴᱟ ᱟᱞᱚ ᱛᱟᱦᱮᱸ ᱦᱚᱪᱚᱜ᱾ ᱦᱮᱸ᱾ ᱟᱫᱚ ᱱᱚᱜᱼᱚ ᱱᱟ ᱠᱚ ᱥᱟᱱᱛᱟᱲ ᱞᱮᱠᱟ ᱠᱟᱛᱮ ᱤᱧ ᱫᱚ ᱚᱱᱟᱛᱮ ᱢᱤᱫᱴᱮᱱ ᱠᱩᱠᱞᱤ ᱦᱟᱸᱜ ᱤᱧ ᱫᱚᱦᱚᱭᱮᱫᱟ ᱦᱟᱸᱜ, ᱥᱟᱞᱠᱷᱟᱱ ᱢᱩᱨᱢᱩ ᱜᱚᱢᱠᱮᱭᱟᱜ ᱠᱩᱠᱞᱤ ᱠᱟᱱᱟ᱾ ᱮᱱ ᱦᱤᱞᱳᱜ ᱤᱧ ᱠᱩᱞᱤ ᱠᱮᱫᱮᱭᱟ ᱡᱚᱠᱷᱚᱱ ᱥᱟᱹᱨᱤ ᱫᱷᱚᱨᱚᱢ ᱤᱫᱤ ᱠᱟᱛᱮ, ᱟᱫᱚ ᱩᱱᱤᱭ ᱢᱮᱱᱫᱟ, ᱟᱪᱪᱷᱟ ᱴᱷᱤᱠ ᱜᱮᱭᱟ ᱥᱟᱹᱨᱤ ᱫᱷᱚᱨᱚᱢ, ᱟᱫᱚ ᱤᱧ ᱢᱟ ᱦᱟᱸᱜ ᱯᱚᱯᱩᱞᱮᱥᱚᱱ ᱵᱟᱹᱧ ᱧᱮᱞ ᱮᱫᱟ ᱥᱟᱹᱨᱤ ᱫᱷᱚᱨᱚᱢ ᱨᱮᱱᱟᱜ᱾ 5 ᱞᱟᱠᱷ ᱜᱟᱱ ᱢᱮᱱᱟᱜ ᱠᱚᱣᱟ᱾ ᱟᱫᱚ ᱱᱚᱣᱟ 5 ᱞᱟᱠᱷ ᱥᱟᱸᱜᱮ ᱨᱮᱱᱟᱜ ᱪᱤᱱᱛᱟᱹ ᱵᱷᱟᱵᱽᱱᱟ ᱠᱤ ᱡᱟᱦᱟᱱᱟᱜ ᱢᱮᱱᱟᱜᱼᱟ ᱥᱟᱹᱨᱤ ᱫᱷᱚᱨᱚᱢ ᱟᱹᱭᱩᱨᱤᱭᱟᱹ ᱠᱚ ᱯᱟᱦᱴᱟ ᱥᱮᱱ ᱠᱷᱚᱱ, ᱡᱮ ᱚᱠᱟ ᱞᱮᱠᱟᱨᱮ ᱯᱟᱸᱪ ᱨᱟᱡᱽ ᱠᱤ ᱮᱴᱟᱜ ᱟᱫᱟᱨᱥ ᱠᱟᱱᱴᱨᱤ ᱨᱮ, ᱥᱴᱮᱴ ᱨᱮ ᱱᱚᱣᱟ ᱥᱟᱹᱨᱤ ᱫᱷᱚᱨᱚᱢ ᱨᱮᱱᱟᱜ ᱢᱤᱫᱴᱮᱱ ᱯᱨᱚᱪᱟᱨ ᱯᱨᱚᱥᱟᱨ ᱠᱤ ᱢᱟᱱᱮ ᱯᱟᱨᱞᱟᱢᱮᱱᱴ ᱦᱟᱹᱵᱤᱡ ᱱᱚᱣᱟ ᱨᱮᱱᱟᱜ ᱢᱤᱫᱴᱮᱱ ᱢᱟᱨᱟᱝ ᱟᱱᱫᱳᱞᱚᱱ, ᱱᱚᱣᱟ ᱡᱟᱜᱣᱟᱨ ᱠᱟᱹᱢᱤ ᱦᱚᱨᱟ ᱥᱟᱯᱲᱟᱣ ᱨᱮᱱᱟᱜ ᱠᱤᱪᱷᱩ ᱟᱪᱪᱷᱟ, ᱱᱚᱰᱮᱧ ᱞᱟᱹᱭᱟᱢ ᱠᱟᱱᱟ, ᱟᱵᱚ ᱵᱟᱝᱞᱟ ᱨᱮᱫᱚ ᱢᱟᱱᱮ ᱜᱚᱲᱟᱢᱤ ᱵᱩᱫᱽᱫᱷᱤ ᱵᱮᱥᱤ ᱢᱮᱱᱟᱜ ᱛᱟᱠᱚᱣᱟ, ᱡᱮ ᱤᱧ ᱫᱚᱨᱚᱜ ᱟᱹᱧ, ᱩᱱᱤ ᱢᱮᱱᱫᱟ ᱤᱧᱤᱧ ᱫᱚᱨᱚᱜᱼᱟ, ᱱᱚᱜᱼᱚ ᱱᱟ ᱫᱚ ᱠᱤᱱᱛᱩ ᱤᱧ ᱠᱟᱹᱴᱤᱡ ᱠᱷᱚᱱᱤᱧ ᱧᱮᱞᱮᱫ ᱛᱟᱠᱚᱣᱟ ᱱᱚᱣᱟ ᱤᱜᱳ, ᱵᱩᱡᱽ ᱫᱟᱢ? ᱦᱮᱸ, ᱱᱚᱣᱟ ᱠᱟᱨᱚᱱ ᱛᱮ ᱚᱠᱚᱭ ᱦᱚᱸ ᱢᱟᱱᱮ ᱥᱤᱱᱤᱭᱟᱨ ᱟᱹᱭᱩᱨ ᱢᱮᱱᱛᱮ ᱫᱚ ᱚᱠᱚᱭ ᱦᱚᱸ ᱵᱟᱠᱚ ᱵᱟᱛᱟᱣᱮ ᱠᱟᱱᱟ, ᱵᱩᱡᱽ ᱫᱟᱢ? ᱦᱮᱸ, ᱱᱚᱣᱟ ᱧᱮᱞ ᱢᱟᱹᱡᱷᱤ ᱯᱟᱨᱜᱟᱱᱟ ᱜᱮ ᱧᱮᱞ ᱠᱚᱢ ᱥᱮ ᱛᱤᱱᱟᱹᱜ ᱵᱷᱟᱜᱚᱜ ᱠᱟᱱᱟ ᱠᱚ᱾ ᱦᱚᱸ, ᱧᱮᱞ ᱦᱩᱭᱩᱜ ᱠᱟᱱ ᱜᱮᱭᱟ᱾ ᱟᱫᱚ ᱵᱮᱥ ᱠᱟᱱ ᱵᱟᱹᱲᱤᱡ ᱠᱟᱱ ᱵᱚᱭᱦᱟ, ᱢᱤᱫᱴᱮᱡ ᱜᱩᱨᱩ ᱛᱚ ᱢᱟᱱᱟᱣ ᱦᱩᱭᱩᱜᱼᱟ᱾ ᱦᱮᱸ? ᱦᱳᱭ, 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 ᱦᱳᱭ᱾ ᱤᱧ ᱡᱮᱢᱚᱱ ᱤᱧ ᱡᱚᱛᱚ ᱦᱚᱲᱤᱧ ᱪᱟᱠᱷᱟ ᱟᱠᱟᱫ ᱠᱚᱛᱮ ᱫᱚ ᱱᱤᱛᱚᱜ ᱫᱚ ᱚᱠᱚᱭᱟᱜ ᱯᱞᱟᱴᱯᱷᱚᱨᱢ ᱨᱮᱦᱚᱸ ᱵᱟᱹᱧ ᱵᱟᱜᱟᱜᱼᱟ, ᱥᱟᱞᱠᱷᱟᱱ ᱵᱟᱹᱵᱩᱣᱟᱜ ᱨᱮᱦᱚᱸ ᱵᱟᱹᱧ ᱵᱟᱜᱟᱜᱼᱟ, ᱥᱩᱵᱳᱫᱷ ᱵᱟᱹᱵᱩᱣᱟᱜ ᱨᱮᱦᱚᱸ ᱵᱟᱹᱧ ᱵᱟᱜᱟᱜᱼᱟ, ᱮᱠᱢᱟᱛᱨᱚ ᱢᱚᱛ ᱢᱤᱞᱟᱹᱜ ᱛᱟᱹᱞᱤᱧᱟ ᱠᱤᱪᱷᱩ ᱢᱟᱱᱮ ᱵᱷᱟᱞᱤ ᱜᱮ ᱱᱩᱭ ᱥᱚᱢᱟᱭ ᱠᱤᱥᱠᱩ ᱜᱩᱨᱩ ᱵᱟᱛᱟᱞ᱾ ᱟᱹᱞᱤᱧᱟᱜ ᱡᱩᱠᱛᱤ, ᱩᱱᱤ ᱡᱮᱢᱚᱱ ᱵᱤᱱᱛᱤ ᱵᱟᱠᱷᱮᱲ ᱚᱞ ᱟᱠᱟᱫᱟ, ᱤᱧ ᱫᱚ ᱡᱩᱠᱛᱤᱵᱟᱫ, ᱵᱩᱡᱽ ᱫᱟᱢ? ᱦᱮᱸ, ᱫᱤᱱ ᱠᱤᱱ ᱟᱞᱮ ᱵᱟᱫ᱾ ᱟᱨ ᱵᱟᱹᱠᱤ ᱠᱚᱫᱚ ᱦᱩᱭᱩᱜ ᱠᱟᱱᱟ ᱡᱚᱛᱚ ᱚᱦᱚᱝᱠᱟᱨ ᱛᱮᱠᱚ ᱯᱮᱨᱮᱡ ᱠᱟᱱᱟ᱾ ᱚᱠᱚᱭ ᱫᱚᱢᱮ ᱰᱤᱜᱽᱨᱤ ᱢᱮᱱᱟᱜ ᱛᱟᱠᱚᱣᱟ, ᱫᱚᱢᱮ ᱴᱟᱠᱟ ᱢᱮᱱᱟᱜ ᱛᱟᱠᱚᱣᱟ, ᱵᱩᱡᱽ ᱫᱟᱢ? ᱮ ᱵᱚᱭᱦᱟ, ᱟᱢ ᱫᱚ ᱤᱧ ᱠᱷᱚᱱᱮᱢ ᱦᱩᱰᱤᱧ ᱠᱟᱱ ᱦᱚᱛᱮᱡ ᱛᱮ ᱤᱧ ᱵᱚᱭᱦᱟᱧ ᱢᱮᱛᱟᱢ ᱠᱟᱱᱟ, ᱦᱮᱸ ᱥᱮ? ᱦᱳᱭ, ᱦᱳᱭ, ᱦᱳᱭ᱾ ᱟᱢ ᱡᱩᱫᱤ ᱵᱚᱭᱦᱟᱧ ᱢᱮᱛᱟᱢᱟ ᱥᱚᱱᱢᱟᱱ ᱟᱛᱮ, ᱛᱟ ᱟᱢ ᱪᱮᱫᱟᱜ ᱥᱚᱱᱢᱟᱱ ᱟᱛᱮ ᱫᱟᱫᱟ ᱵᱟᱢ ᱢᱤᱛᱟᱹᱧᱟ, ᱞᱟᱹᱭ ᱢᱮ? ᱦᱳᱭ, ᱦᱳᱭ, ᱱᱤᱦᱟᱹᱛᱤ, ᱦᱳᱭ᱾ ᱦᱮᱸ? ᱛᱟᱦᱞᱮ ᱱᱚᱣᱟ ᱫᱚ ᱥᱟᱱᱛᱟᱲᱟᱜ ᱥᱟᱹᱜᱟᱹᱭ ᱠᱟᱱ ᱛᱟᱞᱟᱝᱟ, ᱦᱮᱸ? ᱤᱧ ᱛᱮᱦᱮᱧ ᱡᱩᱫᱤ ᱤᱧ ᱠᱷᱚᱱ ᱡᱚᱱᱢᱚ ᱛᱮᱢ ᱞᱟᱹᱴᱩ ᱠᱟᱜ, ᱤᱧ ᱱᱤᱥᱪᱚᱭ ᱤᱧ ᱤᱧᱟᱹᱜ ᱥᱟᱹᱨᱤ ᱫᱷᱚᱨᱚᱢ ᱨᱮᱱᱟᱜ ᱟᱹᱨᱤ ᱞᱮᱠᱟᱛᱮ ᱟᱢ ᱫᱟᱫᱟᱧ ᱢᱮᱛᱟᱢ ᱠᱮᱭᱟ᱾ ᱦᱳᱭ, ᱦᱳᱭ᱾ ᱦᱮᱸ? ᱛᱟᱦᱞᱮ ᱱᱚᱣᱟ ᱤᱧ ᱥᱟᱹᱨᱤ ᱫᱷᱚᱨᱚᱢ ᱡᱩᱫᱤ ᱥᱟᱹᱨᱤ ᱫᱷᱚᱨᱚᱢ ᱨᱮᱱ ᱜᱚᱵᱮᱥᱚᱠ ᱟᱨ ᱯᱨᱚᱪᱟᱨ ᱞᱮᱠᱟᱛᱮ ᱱᱚᱣᱟ ᱵᱮᱣᱦᱟᱨ ᱡᱩᱫᱤ ᱵᱟᱹᱧ ᱥᱮᱬᱟ ᱞᱮᱫᱟ, ᱛᱟᱦᱞᱮ ᱤᱧ ᱫᱚ ᱪᱮᱫ ᱤᱧ ᱥᱟᱹᱨᱤ ᱫᱷᱚᱨᱚᱢ ᱠᱮᱫᱟ? ᱦᱮᱸ? ᱟᱫᱚ ᱟᱵᱚᱨᱮᱱ ᱫᱚ ᱫᱚᱢᱮ ᱜᱚᱲᱟ ᱢᱮᱱᱟᱜ ᱠᱚᱣᱟ᱾ ᱱᱚᱣᱟ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱨᱤᱧ ᱪᱟᱞᱟᱣ ᱞᱮᱱᱟ ᱫᱩᱨᱜᱟᱯᱩᱨ, ᱵᱟᱨᱱᱯᱩᱨ, ᱫᱩᱨᱜᱟᱯᱩᱨ, ᱚᱱᱟ ᱵᱤᱡᱚᱱ ᱤᱭᱟᱹ ᱨᱮ, ᱦᱮᱸ ᱥᱮ? ᱤᱧ ᱧᱮᱞ ᱢᱮ, ᱡᱟᱦᱟᱸ ᱚᱠᱛᱚ ᱱᱩᱠᱩ ᱥᱩᱵᱳᱫᱷ ᱵᱟᱹᱵᱩ ᱛᱟᱠᱚ 2006 ᱥᱟᱞ ᱨᱮ ᱢᱩᱨᱥᱤᱫᱟᱵᱟᱫ ᱯᱚᱞᱚᱥᱟᱱᱰᱟ ᱮᱥᱮᱠᱟ ᱠᱷᱚᱱ ᱤᱧ ᱠᱚ ᱰᱤᱱᱟᱭ ᱞᱤᱫᱤᱧᱟ ᱚᱱᱟ ᱥᱟᱹᱨᱤ ᱥᱟᱨᱱᱟ ᱨᱮᱱᱟᱜ ᱰᱤᱵᱮᱴ ᱠᱷᱟᱹᱛᱤᱨ ᱛᱮ, ᱵᱩᱡᱽ ᱫᱟᱢ? ᱤᱧ ᱠᱚ ᱢᱮᱛᱟᱫᱤᱧ ᱛᱟᱦᱮᱱᱟ ᱚᱸᱰᱮ, "ᱴᱤᱠᱟᱹᱨᱟᱢ ᱵᱟᱹᱵᱩ, ᱟᱢ ᱵᱷᱩᱞᱮᱢ ᱞᱟᱹᱭᱫᱟ, ᱤᱧ ᱥᱟᱹᱨᱤ ᱫᱷᱚᱨᱚᱢ ᱚᱸᱰᱮ ᱠᱟᱛᱷᱟᱧ ᱮᱥᱴᱟᱵᱞᱤᱥ ᱞᱮᱫᱟ᱾" ᱤᱧ ᱠᱚ ᱢᱤᱛᱟᱹᱧ ᱠᱟᱱᱟ ᱡᱮ, ᱴᱤᱠᱟᱹᱨ ᱵᱟᱹᱵᱩ ᱵᱷᱩᱞᱮᱢ ᱢᱮᱱᱫᱟ, ᱡᱟᱦᱟᱸ ᱜᱮ ᱡᱟᱹᱱᱩᱢ ᱵᱤᱞᱤ ᱚᱱᱟ ᱜᱮ ᱰᱤᱰᱷᱟᱹᱲᱤ ᱵᱤᱞᱤ, ᱢᱟᱱᱮ ᱡᱟᱦᱟᱸ ᱜᱮ ᱥᱟᱹᱨᱤ ᱫᱷᱚᱨᱚᱢ ᱚᱱᱟ ᱜᱮ ᱥᱟᱨᱱᱟ ᱫᱷᱚᱨᱚᱢ᱾ ᱠᱤᱱᱛᱩ ᱧᱮᱞ ᱢᱮ ᱛᱮᱦᱮᱧ ᱟᱹᱪᱩᱨ ᱟᱹᱪᱩᱨ ᱛᱮ ᱥᱟᱹᱭ ᱩᱱᱠᱩ ᱦᱚᱲ ᱛᱮᱦᱮᱧ ᱟᱵᱟᱨ ᱥᱟᱹᱨᱤ ᱫᱷᱚᱨᱚᱢ ᱯᱚᱨᱮ ᱯᱟᱥᱱᱟᱣ ᱠᱚ ᱫᱷᱩᱨᱟᱹᱣ ᱮᱱᱟ ᱥᱟᱱᱛᱟᱲ ᱞᱮᱠᱟ ᱠᱟᱛᱮ᱾ ᱪᱮᱫᱟᱜ ᱠᱚ ᱯᱟᱥᱱᱟᱣ ᱠᱚ ᱫᱷᱩᱨᱟᱹᱣ ᱮᱱᱟ? ᱡᱮ ᱮᱴᱟᱜ ᱟᱹᱫᱤᱵᱟᱹᱥᱤ ᱠᱚ ᱛᱩᱞᱩᱡ ᱟᱵᱚᱣᱟᱜ ᱥᱟᱱᱛᱟᱲᱤ ᱥᱟᱝᱥᱠᱨᱤᱛᱤᱠ ᱠᱟᱞᱪᱟᱨ, ᱞᱟᱠᱪᱟᱨ, ᱵᱤᱪᱟᱹᱨ ᱟᱪᱟᱨ ᱥᱟᱱᱟᱢ ᱜᱮ ᱟᱞᱟᱫᱟ ᱜᱮᱭᱟ᱾ ᱚᱱᱟ ᱠᱷᱟᱹᱛᱤᱨ ᱛᱮ ᱱᱚᱛᱮ ᱠᱚ ᱥᱟᱯᱳᱨᱴ ᱠᱮᱫᱟ, ᱵᱟᱠᱷᱟᱱ ᱩᱱᱠᱩ ᱡᱤᱵᱚᱱ ᱵᱟᱠᱚ ᱥᱟᱯᱳᱨᱴ ᱠᱮᱭᱟ᱾ ᱮᱨᱯᱚᱨ ᱱᱚᱜᱼᱚᱭ 2021 ᱥᱟᱞ ᱨᱮᱱᱟᱜ 7 ᱯᱷᱮᱵᱽᱨᱩᱣᱟᱨᱤ ᱡᱟᱦᱟᱸ ᱠᱳᱞᱠᱟᱛᱟ ᱢᱚᱦᱟ ᱥᱟᱹᱨᱤ ᱫᱷᱚᱨᱚᱢ ᱢᱚᱦᱟ ᱥᱚᱢᱢᱮᱞᱚᱱ ᱠᱮᱫᱟ ᱠᱚ, ᱤᱧ ᱫᱚ ᱚᱸᱰᱮᱧ ᱪᱟᱞᱟᱣ ᱮᱱᱟ, ᱤᱧ ᱫᱚ ᱫᱟᱣ ᱵᱟᱠᱚ ᱮᱢ ᱠᱟᱫᱤᱧᱟ᱾ ᱵᱩᱡᱽ ᱫᱟᱢ? ᱱᱚᱣᱟ ᱠᱟᱨᱚᱱ ᱛᱮ ᱱᱩᱠᱩᱣᱟᱜ ᱢᱤᱫᱴᱮᱡ ᱤᱜᱳ ᱢᱮᱱᱟᱜᱼᱟ ᱡᱮ ᱴᱤᱠᱟᱹᱨᱟᱢ ᱦᱮᱢᱵᱨᱚᱢ ᱯᱨᱚᱛᱷᱚᱢ ᱠᱷᱚᱱᱟᱜ ᱥᱟᱹᱨᱤ ᱫᱷᱚᱨᱚᱢᱮ ᱯᱨᱚᱪᱟᱨ ᱜᱚᱵᱮᱥᱚᱱᱟᱭᱮᱫᱟ, ᱱᱩᱭ ᱡᱩᱫᱤ ᱞᱟᱦᱟ ᱨᱮᱵᱚᱱ ᱫᱚᱦᱚᱭᱮᱭᱟ, ᱛᱟᱦᱞᱮ ᱱᱩᱭ ᱠᱤᱱᱛᱩ ᱱᱩᱱᱟᱹᱜ ᱚᱞᱯᱚ ᱵᱚᱭᱚᱥ ᱨᱮ ᱟᱹᱰᱤ ᱢᱟᱨᱟᱝ ᱧᱩᱛᱩᱢᱮ ᱦᱟᱛᱟᱣᱟ᱾ ᱱᱚᱣᱟ ᱠᱤᱱᱛᱩ ᱜᱳ ᱢᱮᱱᱟᱜ ᱛᱟᱠᱚᱣᱟ ᱮᱠᱫᱚᱢ᱾ ᱱᱚᱣᱟ ᱫᱚ ᱤᱧ ᱠᱚᱲᱟᱢ ᱢᱟᱱᱮ ᱯᱷᱩᱞᱟᱹᱣ ᱠᱟᱛᱮ ᱜᱤᱧ ᱞᱟᱹᱞᱟᱹᱭ ᱠᱟᱱᱟ᱾ ᱟᱞᱮ ᱮᱞᱟᱠᱟ ᱨᱮ ᱱᱚᱜᱼᱚᱭ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱠᱮᱫᱮ, ᱱᱚᱜᱼᱚᱭ ᱪᱟᱠᱮᱨ ᱱᱟᱜᱮᱨ ᱱᱚᱝᱠᱟ ᱠᱚ ᱵᱮᱱᱟᱣ ᱠᱟᱱᱟ, ᱟᱨ ᱡᱮᱦᱮ ᱫᱳᱥ ᱞᱮᱠᱟ ᱢᱟᱱᱮ ᱯᱷᱩᱨᱟᱹᱱ ᱛᱮᱠᱚ ᱵᱷᱮᱱ ᱵᱷᱮᱱᱟᱣ ᱩᱛᱟᱹᱨ ᱠᱚᱣᱟ ᱠᱚ᱾ ᱵᱩᱡᱽ ᱫᱟᱢ? ᱳ ᱵᱟᱵᱟ, ᱟᱫᱚ ᱤᱧ ᱱᱚᱣᱟ ᱜᱤᱧ ᱢᱮᱱᱟ, ᱡᱮᱦᱮᱛᱩ ᱟᱵᱚ ᱧᱮᱞᱚᱜ ᱠᱟᱱᱟ ᱡᱮ ᱟᱵᱚ ᱟᱵᱚ ᱜᱮᱵᱚᱱ ᱛᱟᱯᱟᱢ ᱠᱟᱱᱟ, ᱡᱟᱦᱟᱸ ᱨᱮ ᱦᱚᱭᱛᱳ ᱥᱟᱹᱨᱤ ᱢᱟᱱᱮ ᱥᱟᱨᱱᱟ ᱪᱟᱞᱟᱜ ᱠᱟᱱᱟ, ᱚᱸᱰᱮ ᱠᱚᱠᱚ ᱢᱮᱱᱫᱟ ᱱᱩᱭ ᱥᱟᱨᱱᱟ ᱟᱞᱚᱯᱮ ᱵᱚᱞᱚ ᱦᱚᱪᱚᱭᱟ, ᱥᱟᱨᱱᱟ ᱟᱞᱚᱯᱮ ᱵᱚᱞᱚ ᱦᱚᱪᱚᱭᱟ, ᱠᱤᱱᱛᱩ ᱠᱤᱪᱷᱩ ᱠᱤᱪᱷᱩ ᱡᱟᱭᱜᱟ ᱨᱮᱵᱚᱱ ᱧᱮᱞᱮᱫ ᱠᱚᱣᱟ ᱥᱮᱛᱟᱜ ᱠᱷᱚᱡ ᱜᱮ ᱱᱩᱠᱩ ᱪᱷᱤᱱᱤᱠᱤᱴᱤ ᱪᱷᱤᱱᱤᱠᱤᱴᱤ ᱦᱚᱨᱤ ᱵᱚᱞᱚ ᱛᱮ ᱦᱚᱨᱤ ᱵᱚᱞᱚ ᱦᱚᱨᱤ ᱵᱚᱞᱚ ᱠᱟᱛᱮ ᱵᱚᱞᱚᱭᱮᱱᱟ, ᱨᱟᱢ ᱨᱟᱢ ᱠᱟᱛᱮ ᱵᱚᱞᱚᱭᱮᱱᱟ᱾ ᱦᱮᱸ, ᱟᱫᱚ ᱩᱱᱤ ᱫᱚ ᱦᱟᱸᱜ ᱵᱟᱵᱚᱱ ᱞᱟᱜᱟᱭᱮ ᱠᱟᱱᱟ, ᱩᱱᱤ ᱫᱚ ᱦᱟᱸᱜ ᱟᱨᱟᱢ ᱥᱮ ᱚᱠᱚᱭ 10 ᱴᱟᱠᱟᱭ ᱮᱢᱟ ᱫᱮᱭᱟ, ᱠᱟᱹᱴᱤᱡ ᱪᱩᱞᱩᱝ ᱢᱤᱫ ᱵᱟᱹᱴᱤ ᱪᱟᱣᱞᱮ ᱮᱢᱟ ᱫᱮᱭᱟ᱾ ᱟᱫᱚ ᱟᱵᱚ ᱢᱟ ᱚᱱᱠᱟ ᱠᱷᱟᱡ ᱢᱟ ᱱᱩᱠᱩ ᱦᱚᱸᱛᱚ ᱞᱟᱜᱟ ᱫᱚᱨᱠᱟᱨ ᱠᱟᱱ ᱛᱟᱵᱚᱱᱟ᱾ ᱦᱮᱸ, ᱚᱱᱟ ᱡᱟᱢ ᱞᱟᱹᱭ ᱠᱮᱫᱟ᱾ ᱥᱟᱱᱛᱟᱲ ᱜᱮᱭ ᱯᱨᱚᱪᱟᱨ ᱮᱫᱟ ᱥᱟᱨᱱᱟ ᱫᱷᱚᱨᱚᱢ, ᱩᱱᱤ ᱫᱚᱢ ᱞᱟᱜᱟ ᱫᱟᱲᱮᱭᱟᱭ ᱠᱟᱱᱟ, ᱱᱩᱭ ᱮᱴᱟᱜ ᱪᱷᱟᱹᱛᱤᱠ ᱡᱟᱹᱛ ᱟᱢᱟᱜ ᱫᱩᱣᱟᱹᱨᱮ ᱵᱚᱞᱚᱜ ᱠᱟᱱᱟ, ᱢᱤᱫᱴᱮᱱ ᱵᱚᱸᱜᱟ ᱜᱚᱜ ᱠᱟᱛᱮ, ᱱᱩᱭ ᱫᱚ ᱵᱟᱢ ᱞᱟᱜᱟᱭᱮ ᱠᱟᱱᱟ᱾ ᱦᱮᱸ, ᱟᱫᱚ ᱱᱩᱠᱩ ᱟᱪᱪᱷᱟ, ᱚᱱᱟ ᱡᱟᱦᱟᱸ ᱠᱟᱛᱷᱟᱢ ᱞᱟᱹᱭ ᱠᱮᱫᱟ᱾ ᱟᱨ ᱢᱤᱫᱴᱮᱱ ᱠᱟᱛᱷᱟ, ᱟᱫᱚ ᱚᱱᱟᱜᱮ ᱢᱟᱱᱮ ᱟᱵᱚ ᱫᱚ ᱱᱚᱝᱠᱟ ᱦᱟᱹᱱᱤ ᱞᱟᱜᱟ ᱱᱩᱭ ᱞᱟᱜᱟ, ᱠᱤᱱᱛᱩ ᱟᱵᱚ ᱡᱩᱫᱤ ᱥᱟᱹᱨᱤ ᱫᱷᱚᱨᱚᱢ ᱡᱩᱫᱤ ᱱᱚᱝᱠᱟ ᱵᱚᱱ ᱪᱤᱱᱛᱟᱹ ᱠᱮᱭᱟ ᱡᱮ ᱟᱵᱚ ᱚᱠᱟ ᱞᱮᱠᱟ ᱨᱮᱵᱚᱱ, ᱩᱱᱤ ᱟᱭᱟᱜ ᱯᱨᱚᱪᱟᱨ ᱥᱟᱱᱟᱭᱮ ᱠᱟᱱᱟ, ᱩᱱᱤ ᱦᱚᱸ ᱵᱚᱸᱜᱟ ᱟᱥᱮᱱ ᱦᱚᱪᱚᱣᱟᱭ ᱢᱮ᱾ ᱦᱮᱸ᱾ ᱡᱟᱦᱟᱸ ᱛᱤᱱᱟᱹᱜ ᱮᱢ ᱫᱟᱲᱮᱭᱟᱜ ᱠᱷᱟᱱ, ᱡᱟᱭᱦᱳᱠ, ᱟᱭᱟᱜ ᱥᱟᱹᱨᱤ ᱞᱟᱹᱜᱤᱫ ᱜᱮ ᱠᱷᱚᱠᱚᱭ ᱠᱟᱱᱟ, ᱮᱢᱟᱭ ᱢᱮᱥᱮ ᱡᱟᱦᱟᱸ ᱛᱤᱱᱟᱹᱜ ᱜᱮ᱾ ᱦᱮᱸ, ᱦᱮᱸ, ᱥᱟᱨᱱᱟ ᱦᱚᱸ ᱥᱟᱨᱱᱟ ᱞᱟᱹᱜᱤᱫ ᱮᱢᱟᱭ ᱢᱮᱥᱮ, ᱢᱮᱱᱠᱷᱟᱱ ᱥᱟᱹᱨᱤ ᱞᱟᱹᱜᱤᱫ ᱦᱚᱸ ᱟᱢ ᱫᱚ ᱱᱤᱡᱮ ᱫᱚ ᱯᱨᱚᱪᱟᱨ ᱢᱮᱥᱮ᱾ ᱦᱮᱸ, ᱦᱮᱸ, ᱦᱮᱸ᱾ ᱜᱚᱴᱟ ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱟᱫᱟᱨᱥ ᱠᱟᱱᱴᱨᱤ ᱨᱮᱦᱚᱸ ᱯᱨᱚᱪᱟᱨ ᱢᱮ᱾ ᱟᱫᱚ ᱱᱚᱣᱟ ᱯᱨᱚᱪᱟᱨ ᱠᱟᱹᱢᱤ ᱫᱚ ᱦᱟᱸᱜ ᱥᱟᱹᱨᱤ ᱨᱮᱱᱟᱜ ᱟᱵᱚᱣᱟᱜ ᱡᱟᱦᱟᱸ ᱠᱟᱹᱢᱤ ᱯᱨᱚᱪᱟᱨ ᱛᱟᱵᱚᱱ, ᱱᱚᱣᱟ ᱚᱱᱠᱟ ᱞᱮᱠᱟᱛᱮ ᱥᱟᱹᱨᱤᱜᱮ ᱵᱟᱭ ᱧᱮᱞᱚᱜ ᱠᱟᱱᱟ᱾ ᱦᱮᱸ, ᱟᱫᱚ ᱟᱸᱡᱚᱢ ᱢᱮ ᱵᱷᱟᱭ, ᱡᱟᱦᱟᱸᱢ ᱞᱟᱹᱭ ᱠᱮᱫᱟ ᱥᱮ, ᱚᱱᱟ ᱫᱚ ᱤᱧ 100% ᱤᱧ ᱥᱚᱢᱚᱨᱛᱷᱚᱱ ᱛᱟᱢᱟ᱾ ᱤᱧ ᱴᱷᱮᱱ ᱡᱟᱦᱟᱸᱭ ᱥᱟᱹᱨᱤ ᱫᱷᱚᱨᱚᱢ ᱯᱷᱟᱭᱴᱟᱨ ᱧᱩᱛᱩᱢ ᱠᱟᱛᱮ ᱤᱧ ᱴᱷᱮᱱ ᱠᱚ ᱜᱟᱛᱮᱭᱮᱱᱟ, ᱱᱩᱠᱩ ᱫᱚ ᱤᱧ ᱛᱩᱞᱩᱡ ᱜᱟᱛᱮ ᱡᱳᱜᱽᱜᱚ ᱜᱮ ᱵᱟᱝ ᱠᱟᱱᱟ ᱠᱚ᱾ ᱟᱱᱴᱷᱩᱣᱟᱹ ᱯᱟᱹᱴᱤ᱾ ᱟᱫᱚ ᱤᱧᱟᱹᱜ ᱥᱚᱛᱚᱛᱟ ᱧᱮᱞ ᱠᱟᱛᱮ ᱡᱚᱛᱚ ᱠᱚ ᱜᱟᱛᱮᱭᱮᱱᱟ ᱠᱚ, ᱟᱨ ᱜᱟᱛᱮ ᱠᱟᱛᱮ ᱴᱷᱟᱝ ᱴᱷᱩᱝ ᱯᱷᱟᱴ ᱯᱷᱩᱴ ᱴᱷᱟᱥ ᱴᱷᱩᱥ ᱠᱚ ᱦᱟᱱᱟ ᱱᱚᱣᱟ ᱨᱚᱲ ᱛᱟᱵ ᱠᱟᱫᱟ ᱠᱚ, ᱫᱳᱥᱤ ᱫᱩᱧ ᱦᱩᱭᱱᱟ ᱤᱧ᱾ ᱵᱩᱡᱽ ᱫᱟᱢ? ᱟᱪᱪᱷᱟ᱾ ᱦᱮᱸ, ᱟᱫᱚ ᱛᱟᱦᱚᱞᱮ ᱫᱳᱥᱤ ᱫᱚ ᱤᱧ, ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱚᱢᱯᱟᱫᱚᱠ ᱠᱤᱫᱤᱧᱟ ᱠᱚ᱾ ᱵᱩᱡᱽ ᱫᱟᱢ? ᱮᱢᱚᱱ ᱱᱩᱠᱩ ᱫᱷᱚᱨᱚᱢ ᱨᱮᱱᱟᱜ ᱫᱷᱚ ᱛᱮᱫ ᱰᱤᱥᱤᱯᱞᱤᱱ ᱵᱟᱠᱚ ᱵᱟᱲᱟᱭᱟ᱾ ᱤᱧᱟᱹᱜ ᱥᱟᱹᱨᱤ ᱫᱷᱚᱨᱚᱢ ᱫᱚ ᱥᱟᱨᱱᱟ ᱫᱷᱚᱨᱚᱢ ᱵᱤᱨᱳᱫᱷ ᱨᱮᱱᱟᱜ ᱚᱫᱷᱤᱠᱟᱨ ᱜᱮ ᱵᱟᱭ ᱮᱢ ᱠᱟᱫᱤᱧᱟ ᱤᱧᱟᱹᱜ ᱥᱟᱹᱨᱤ ᱫᱷᱚᱨᱚᱢ᱾ ᱟᱨ ᱟᱢ ᱡᱟᱦᱟᱸᱢ ᱞᱟᱹᱭᱫᱟ ᱥᱮ ᱱᱩᱠᱩ ᱡᱮ ᱪᱷᱤᱱᱤᱠᱤᱴᱤ ᱡᱚᱛᱚ ᱵᱚᱱ ᱮᱢᱟ ᱠᱚ ᱠᱟᱱᱟ, ᱥᱟᱨᱱᱟ ᱦᱚᱸ ᱚᱱᱠᱟ ᱠᱚ ᱦᱮᱡ ᱮᱱᱟ, ᱴᱷᱤᱠ ᱟᱪᱷᱮ, ᱱᱩᱠᱩ ᱠᱷᱨᱤᱥᱴᱟᱱ ᱠᱚᱦᱚᱸ ᱛᱚ ᱟᱵᱚᱨᱮᱱ ᱵᱚᱭᱦᱟ ᱠᱚ ᱟᱹᱰᱤ ᱜᱟᱱ ᱠᱚ ᱠᱷᱨᱤᱥᱴᱟᱱ ᱠᱟᱱᱟ, ᱩᱠᱩᱨ ᱵᱟᱵᱚᱱ ᱜᱩᱛᱩ ᱵᱟᱲᱟᱭᱮᱫ ᱠᱚᱣᱟ᱾ ᱦᱮᱸ? ᱟᱪᱪᱷᱟ, ᱥᱟᱨᱱᱟ ᱡᱩᱫᱤ ᱠᱚ ᱦᱤᱡᱩᱜ ᱠᱟᱱᱟ, ᱴᱷᱤᱠ ᱜᱮᱭᱟ, ᱤᱧ ᱦᱚᱸ ᱧᱮᱞ ᱢᱮ, ᱟᱢ ᱡᱩᱫᱤ ᱥᱟᱨᱱᱟ ᱜᱮᱢ ᱯᱟᱞᱚᱱᱟ, ᱤᱧ ᱠᱤ ᱮᱱᱦᱤᱞᱳᱜ ᱱᱚᱰᱮ ᱡᱟᱦᱟᱸ ᱤᱭᱟᱹ ᱦᱩᱭᱱᱟ, ᱟᱢ ᱠᱤ ᱟᱢᱤᱧ ᱵᱤᱴᱨᱮ ᱠᱮᱫ ᱢᱮᱭᱟ ᱠᱤᱪᱷᱩ ᱱᱚᱰᱮ? ᱵᱟᱝ, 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 ᱚᱱᱟ ᱞᱟᱹᱜᱤᱫ ᱫᱚ ᱵᱟᱹᱧ ᱢᱮᱱ ᱫᱟᱲᱮᱭᱟᱜᱼᱟ ᱢᱤᱫ ᱫᱤᱱ ᱦᱚᱸ᱾ ᱟᱪᱪᱷᱟ, ᱵᱤᱠᱨᱚᱢ ᱠᱩᱞᱤᱭᱮᱢᱮ, ᱵᱤᱠᱨᱚᱢ ᱴᱩᱰᱩ, ᱤᱧ ᱱᱚᱰᱮ ᱡᱟᱭᱜᱟᱧ ᱮᱢᱟᱭ ᱞᱟᱹᱜᱤᱫ ᱛᱤᱧ ᱢᱮᱱᱫᱟ, ᱤᱧ ᱢᱮᱛᱟᱭ ᱠᱟᱱ ᱛᱟᱦᱮᱱᱟ, "ᱮ ᱵᱚᱭᱦᱟ, ᱟᱢ ᱱᱚᱣᱟ ᱥᱟᱨᱱᱟ ᱫᱷᱚᱨᱚᱢ ᱫᱚᱠᱟᱱ ᱠᱷᱩᱞᱟᱹᱣ ᱠᱟᱛᱟᱞᱮ ᱢᱮ, ᱟᱨ ᱤᱧ ᱱᱚᱣᱟ ᱥᱟᱹᱨᱤ ᱫᱷᱚᱨᱚᱢ ᱫᱚᱠᱟᱱ᱾" ᱪᱤᱠᱟᱹ ᱮᱲᱮᱱ ᱛᱮ? ᱵᱤᱠᱨᱚᱢ ᱠᱚ ᱞᱟᱜᱟ ᱠᱮᱫᱮᱭᱟ, ᱢᱮᱱᱫᱟ ᱠᱚ, "ᱩᱱᱤ ᱮᱲᱮ ᱥᱟᱹᱨᱤ ᱫᱷᱚᱨᱚᱢ ᱟᱨ ᱚᱸᱰᱮ ᱟᱢ ᱚᱸᱰᱮᱢ ᱵᱚᱞᱚᱱᱟ?" ᱵᱟᱝ ᱠᱚ ᱦᱟᱛᱟᱣ ᱦᱚᱪᱚ ᱟᱫᱮᱭᱟ᱾ ᱵᱩᱡᱽ ᱫᱟᱢ? ᱦᱮᱸ, ᱟᱫᱚ ᱱᱚᱜᱼᱚᱭ ᱡᱮ ᱟᱢᱮᱢ ᱢᱮᱱᱫᱟ ᱡᱮ ᱥᱟᱨᱱᱟ ᱵᱚᱭᱦᱟ ᱠᱚ ᱩᱱᱠᱩ ᱠᱚ ᱪᱟᱞᱟᱣ ᱞᱮᱱᱠᱷᱟᱱ ᱠᱚᱭ ᱡᱩᱫᱤ ᱵᱚᱱ ᱮᱢᱟ ᱠᱚᱣᱟ, ᱵᱟᱹᱲᱤᱡᱚᱜ ᱛᱮ? ᱵᱟᱝ ᱵᱟᱹᱲᱤᱡᱚᱜᱼᱟ᱾ ᱤᱧᱟᱹᱜ ᱫᱚ, ᱤᱧᱟᱹᱜ ᱥᱟᱹᱨᱤ ᱫᱷᱚᱨᱚᱢ ᱠᱚ ᱦᱤᱡᱩᱜ ᱯᱮ, ᱤᱧ ᱡᱩᱫᱤ ᱡᱟᱦᱟᱸ ᱛᱤᱥ ᱦᱚᱸ ᱚᱱᱠᱟ ᱯᱮ, ᱤᱧ ᱩᱱᱨᱮ ᱯᱮ ᱢᱮᱛᱟᱹᱧ, ᱤᱧ ᱥᱟᱹᱨᱤ ᱫᱷᱚᱨᱚᱢ ᱜᱚᱵᱮᱥᱚᱠ ᱜᱤᱧ, ᱚᱱᱟ ᱤᱧᱟᱹᱜ ᱚᱞ ᱜᱤᱧ ᱟᱲᱟᱜᱟ᱾ ᱢᱮᱱᱠᱷᱟᱱ 2011 ᱥᱟᱞ ᱨᱮ ᱤᱧ ᱥᱟᱹᱨᱤ ᱫᱷᱚᱨᱚᱢ ᱠᱷᱚᱱ ᱟᱹᱠᱷᱨᱤᱧ ᱤᱧ ᱪᱟᱞᱟᱣ ᱞᱮᱱᱟ, ᱨᱟᱱ ᱟᱹᱠᱷᱨᱤᱧ ᱪᱟᱞᱟᱣ ᱞᱮᱱᱟ ᱵᱚᱞᱚᱨᱟᱢᱯᱩᱨ ᱦᱟᱴ ᱨᱮ, ᱦᱮᱸ ᱥᱮ? ᱟᱵᱚᱨᱮᱱ ᱥᱮᱸᱜᱮᱞ ᱚᱵᱷᱤᱡᱟᱱ ᱨᱮᱱ ᱠᱚᱲᱟ ᱠᱚᱠᱚ ᱦᱮᱡ ᱮᱱᱟ, ᱤᱧ ᱠᱚ ᱞᱟᱜᱟ ᱠᱤᱫᱤᱧᱟ ᱵᱚᱭᱦᱟ, ᱵᱟᱨ ᱫᱤᱱᱤᱧ ᱪᱟᱞᱟᱣ ᱞᱮᱱᱟ᱾ ᱦᱮᱸ, ᱢᱮᱱᱫᱟ, ᱟᱢ ᱜᱮ ᱥᱟᱱᱛᱟᱲᱮᱢ ᱵᱟᱹᱲᱤᱡ ᱮᱫ ᱠᱚᱣᱟ᱾ ᱦᱮᱸ, ᱱᱚᱣᱟ ᱫᱚ ᱟᱢ ᱫᱚ ᱨᱟᱱ ᱟᱹᱠᱷᱨᱤᱧ ᱫᱚ ᱵᱟᱝ ᱠᱟᱱ ᱛᱟᱢᱟ, ᱱᱚᱣᱟ ᱫᱚ ᱫᱷᱚᱨᱚᱢ ᱯᱨᱚᱪᱟᱨ ᱠᱟᱱ ᱛᱟᱢᱟ, ᱫᱷᱚᱨᱚᱢ ᱵᱮᱵᱽᱥᱟ ᱠᱟᱱ ᱛᱟᱢᱟ᱾ ᱟᱫᱚᱧ ᱢᱮᱛᱟᱭᱟ, ᱦᱮᱸ ᱵᱚᱭᱦᱟ, ᱡᱩᱫᱤ ᱫᱷᱚᱨᱚᱢ ᱵᱮᱵᱽᱥᱟ ᱦᱩᱭᱩᱜ ᱠᱟᱱᱟ, ᱛᱟᱦᱚᱞᱮ ᱤᱧ ᱡᱩᱫᱤ ᱫᱷᱚᱨᱚᱢᱤᱧ ᱵᱮᱵᱽᱥᱟᱭᱮᱫᱟ, ᱛᱟᱦᱚᱞᱮ ᱛᱩᱲᱩᱠ ᱠᱚᱦᱚᱸ ᱛᱚ ᱱᱚᱣᱟ ᱠᱚᱨᱮ ᱞᱩᱜᱽᱲᱤ ᱠᱚ, ᱡᱩᱛᱟᱹ ᱠᱚ ᱫᱚᱢᱮ ᱠᱚ ᱤᱭᱟᱹ ᱠᱟᱱᱟ, ᱩᱱᱠᱩ ᱫᱚ ᱵᱟᱯᱮ ᱞᱟᱜᱟᱭᱮᱫ ᱠᱚᱫᱚ, ᱤᱧ ᱠᱷᱟᱡ ᱫᱚᱯᱮ ᱞᱟᱜᱟᱧ ᱠᱟᱱᱟ᱾ ᱛᱟᱦᱚᱞᱮ ᱥᱩᱫᱷᱩ ᱥᱟᱹᱨᱤ ᱫᱷᱚᱨᱚᱢ ᱢᱚᱛᱚ ᱦᱚᱸ ᱫᱳᱥ ᱵᱟᱝ ᱜᱟᱱᱚᱜᱼᱟ, ᱟᱨ ᱥᱩᱫᱷᱩ ᱥᱟᱨᱱᱟ ᱫᱚ, ᱡᱚᱛᱚ ᱥᱮᱫ ᱨᱮᱱ ᱜᱮᱠᱚ ᱚᱱᱠᱟᱱ ᱜᱮᱛᱟ ᱵᱚᱱᱟ, ᱠᱟᱹᱴᱤᱡ ᱵᱚᱦᱚᱜ ᱨᱮᱱ ᱫᱷᱚᱨᱚᱢ ᱜᱟᱹᱠᱷᱩᱲᱤᱭᱟᱹ ᱠᱟᱱᱟ ᱠᱚ᱾ ᱫᱷᱚᱨᱚᱢ ᱫᱚ ᱪᱮᱫ ᱡᱤᱱᱤᱥ ᱠᱟᱱᱟ? ᱦᱚᱲ ᱜᱩᱛᱩ ᱵᱟᱲᱟ ᱞᱟᱹᱜᱤᱫ ᱫᱷᱚᱨᱚᱢ ᱫᱚ ᱵᱟᱝ ᱠᱟᱱᱟ᱾ ᱦᱳᱭ, ᱚᱱᱟᱜᱮ ᱟᱫᱚ ᱤᱧ ᱦᱟᱸᱜ ᱯᱷᱮᱠᱴ ᱠᱚᱧ ᱧᱮᱞ ᱧᱟᱢᱮᱜᱼᱟ, ᱠᱟᱨᱚᱱ ᱡᱟᱦᱟᱸ ᱡᱟᱦᱟᱸ ᱠᱚ ᱱᱩᱠᱩ ᱟᱵᱚ ᱦᱚᱨᱤ ᱠᱨᱤᱥᱱᱚ ᱦᱚᱨᱤ ᱵᱚᱞᱚ ᱠᱟᱛᱮ ᱠᱚ ᱵᱚᱞᱚᱜ ᱠᱟᱱᱟ, ᱡᱚᱛᱚ ᱜᱮᱵᱚᱱ ᱮᱢᱟ ᱠᱚ ᱠᱟᱱᱟ ᱟᱨ ᱟᱵᱚ ᱟᱵᱚ ᱛᱮᱵᱚᱱ ᱞᱟᱜᱟ ᱞᱟᱹᱜᱤᱫ ᱠᱟᱱᱟ᱾ ᱦᱮᱸ, ᱟᱫᱚ ᱱᱚᱜᱼᱚᱭ ᱡᱮ ᱫᱷᱚᱨᱚᱢ ᱧᱩᱛᱩᱢ ᱛᱮ ᱚᱱᱮ ᱛᱚ ᱦᱟᱱᱟ ᱵᱟᱨ ᱡᱟᱴᱟ ᱫᱷᱚᱨᱚᱢ ᱟᱛᱮ ᱵᱟᱜᱟᱣ ᱮᱲᱮ ᱠᱟᱱᱟᱭ ᱩᱱᱤ ᱢᱤᱫᱴᱤᱡ ᱦᱚᱲ᱾ ᱩᱱᱤ ᱡᱟᱴᱟᱭ ᱫᱚᱦᱚ ᱦᱚᱪᱚ ᱠᱚᱣᱟ᱾ ᱦᱮᱸ? ᱟᱫᱚ ᱚᱱᱟ ᱩᱱᱤ ᱠᱳᱰ ᱞᱮᱱᱠᱷᱟᱱ ᱢᱮᱱᱟ ᱡᱚᱛᱚ ᱮᱲᱮ ᱡᱟᱴᱟᱧ ᱫᱚᱦᱚ ᱦᱚᱪᱚ ᱠᱚᱣᱟ᱾ ᱟᱫᱚ ᱱᱚᱜᱼᱚᱭ ᱡᱮ ᱛᱮᱦᱮᱧ ᱚᱱᱮ ᱡᱮ ᱚᱱᱟ ᱩᱱᱤ ᱢᱩᱨᱢᱩ ᱜᱚᱢᱠᱮᱢ ᱠᱩᱞᱤ ᱞᱮᱫᱮᱭᱟ, ᱥᱟᱨᱱᱟ ᱚᱠᱟ ᱠᱷᱚᱱ ᱦᱮᱡ ᱞᱮᱱᱟ? ᱥᱟᱨ ᱠᱟᱛᱷᱟ ᱠᱷᱚᱱ ᱥᱟᱨᱱᱟ ᱠᱟᱛᱷᱟ ᱦᱮᱡ ᱠᱟᱱᱟ᱾ ᱱᱚᱣᱟ ᱫᱚ ᱟᱡ ᱫᱚ ᱢᱤᱫᱴᱮᱡ ᱜᱚᱵᱮᱥᱚᱱᱟ ᱠᱟᱛᱮ ᱫᱚ ᱵᱟᱭ ᱧᱮᱞ ᱟᱠᱟᱫᱟ᱾ ᱤᱧ ᱦᱚᱸ ᱟᱹᱰᱤ ᱫᱤᱱ ᱯᱚᱨᱮ ᱚᱱᱟᱧ ᱨᱤᱥᱟᱹᱭ ᱨᱤᱥᱟᱹᱭ ᱛᱮᱧ ᱧᱮᱞ ᱠᱟᱫᱟ᱾ ᱱᱚᱣᱟ ᱡᱮᱢᱚᱱ ᱠᱟᱱᱟ, ᱪᱮᱫ ᱠᱟᱱᱟ, ᱦᱮᱸ ᱠᱟᱱᱟ, ᱵᱟᱝ ᱠᱟᱱᱟ, ᱱᱚᱣᱟ ᱢᱤᱫᱴᱮᱱ ᱠᱞᱤᱵᱚᱞᱤᱝᱜᱚ ᱞᱮᱠᱟᱱ ᱡᱤᱱᱤᱥ ᱠᱟᱱᱟ, ᱦᱮᱸ ᱥᱮ? ᱦᱮᱸ, ᱱᱩᱭ ᱫᱚ ᱡᱚᱛᱚ ᱨᱮᱜᱮ ᱯᱨᱚᱭᱳᱜᱚᱜᱼᱟ᱾ ᱛᱟᱦᱞᱮ ᱱᱚᱰᱮ ᱡᱩᱫᱤ ᱚᱱᱟ ᱠᱟᱱᱟ, ᱡᱩᱫᱤ ᱠᱟ ᱠᱟᱛᱷᱟ ᱡᱩᱫᱤᱢ ᱢᱮᱱᱟ ᱢᱩᱞ ᱠᱟᱛᱷᱟ ᱠᱟᱱᱟ, ᱛᱟᱦᱞᱮ ᱚᱱᱟ ᱡᱩᱫᱤ ᱱᱟᱢ ᱵᱟᱹᱭᱥᱟᱹᱣᱟ ᱠᱩᱲᱤ ᱞᱮᱠᱟᱛᱮ ᱠᱟᱱᱟ, ᱟᱨ ᱚᱱᱟ ᱠᱟ ᱠᱟᱛᱷᱟ ᱨᱮ ᱡᱩᱫᱤ ᱵᱟᱵᱟ ᱦᱚᱲ ᱫᱚ ᱧᱟᱢ ᱮᱫᱟ ᱠᱟᱭᱟ, ᱦᱮᱸ? ᱛᱟᱦᱞᱮ ᱤᱧ ᱚᱱᱮ ᱚᱸᱰᱮᱱᱟᱜ ᱥᱟᱨ ᱠᱟᱛᱷᱟ ᱠᱷᱚᱱ ᱥᱟᱨᱱᱟ ᱦᱮᱡ ᱟᱠᱟᱱᱟ, ᱱᱚᱣᱟ ᱠᱟᱛᱷᱟ ᱫᱚ ᱤᱧ ᱯᱳᱭᱞᱳ ᱜᱚᱵᱮᱥᱚᱱᱟ ᱠᱟᱛᱮ ᱤᱧ ᱚᱰᱚᱠ ᱠᱟᱫᱟ᱾ ᱡᱟᱦᱟᱸ ᱠᱟᱨᱚᱱ ᱛᱮ ᱵᱟᱨ ᱵᱟᱨ ᱞᱟᱧᱪᱚᱱᱟ ᱵᱚᱧᱪᱚᱱᱟ ᱤᱧ ᱥᱟᱦᱟᱣ ᱦᱩᱭ ᱟᱠᱟᱱ ᱛᱤᱧᱟ, ᱵᱩᱡ ᱫᱟᱢ? ᱟᱪᱪᱷᱟ, ᱱᱩᱠᱩ ᱡᱮ ᱟᱞᱮ ᱥᱟᱹᱨᱤ ᱫᱷᱚᱨᱚᱢ ᱨᱮᱱ ᱦᱚᱲ ᱱᱟᱥᱮᱱᱟᱜ ᱤᱧ ᱱᱚᱰᱮ ᱠᱟᱹᱴᱤᱡ ᱱᱟᱥᱮᱱᱟᱜ ᱤᱧ ᱞᱟᱹᱭ ᱞᱮᱛᱟᱞᱟᱝ ᱜᱮ᱾ ᱦᱚᱸᱜᱼᱚ ᱱᱚᱝᱠᱟᱱᱟᱜ ᱡᱟᱦᱟᱸ ᱠᱟᱛᱷᱟ ᱨᱮᱫᱚ ᱪᱮᱫ ᱞᱮᱠᱟᱱ ᱛᱟᱦᱚᱞᱮ ᱮᱠᱡᱟᱢᱯᱮᱞ ᱮᱢ ᱜᱟᱱᱚᱜᱼᱟ? ᱡᱟᱦᱟᱸ ᱫᱚ ᱚᱱᱟ ᱢᱟᱧ ᱵᱩᱡᱽ ᱠᱮᱭᱟ, ᱥᱟᱨ ᱜᱮ ᱱᱟᱣ ᱠᱟᱫᱟ ᱠᱚ, ᱥᱟ ᱠᱷᱚᱡ ᱠᱚ ᱱᱟ ᱠᱮᱫᱟ ᱥᱮ ᱥᱟᱨᱱᱟᱭᱮᱱᱟ᱾ ᱦᱮᱸ᱾ ᱟᱨ ᱡᱟᱦᱟᱸ ᱠᱚ ᱢᱮᱱᱟ, ᱱᱚᱝᱠᱟᱱᱟᱜ ᱠᱟᱛᱷᱟ ᱠᱚ ᱢᱮᱱᱟ ᱡᱮ ᱡᱟᱦᱟᱸᱭ ᱦᱚᱭᱛᱳ ᱮᱢᱚᱱ ᱢᱤᱫᱴᱮᱱ ᱠᱟᱹᱢᱤ ᱵᱚᱱ ᱠᱟᱹᱢᱤ ᱠᱮᱫᱟ, ᱟᱵᱚᱣᱟᱜ ᱵᱮᱥ ᱵᱷᱟᱵᱮ ᱦᱩᱭᱮᱱᱟ, ᱟᱫᱚ ᱠᱚ ᱢᱮᱱᱟ ᱡᱮ ᱱᱚᱣᱟ ᱫᱚ ᱥᱟᱨ ᱮᱱᱟ, ᱥᱟᱹᱜᱩᱱ ᱮᱱᱟ᱾ ᱟᱫᱚ ᱵᱟᱯᱞᱟ ᱠᱚᱞᱮ ᱥᱟᱨ ᱠᱮᱜᱼᱟ ᱞᱮ, ᱥᱟᱹᱜᱩᱱ ᱠᱮᱜᱼᱟ ᱞᱮ, ᱠᱤ ᱥᱟᱨ ᱮᱱᱟ, ᱥᱟᱹᱜᱩᱱ ᱮᱱᱟ, ᱟᱹᱰᱤ ᱱᱟᱭᱛᱮ ᱱᱟᱯᱟᱭ ᱛᱮ ᱯᱟᱨᱚᱢ ᱮᱱᱟ᱾ ᱟᱫᱚ ᱦᱚᱸᱜᱼᱚ ᱱᱟ ᱫᱚ ᱚᱠᱟ ᱞᱮᱠᱟ ᱵᱷᱟᱵᱮ ᱵᱤᱪᱟᱹᱨ ᱜᱟᱱᱚᱜᱼᱟ? ᱦᱮᱸ, ᱟᱫᱚ ᱥᱟᱨ ᱮᱱᱟ, ᱥᱟᱹᱜᱩᱱ ᱮᱱᱟ, ᱱᱚᱝᱠᱟᱱ ᱠᱟᱛᱷᱟ ᱦᱚᱸᱠᱚ ᱞᱟᱹᱭ ᱜᱮᱭᱟ ᱥᱮ᱾ ᱦᱮᱸ, ᱢᱟᱱᱮ ᱥᱟᱨ ᱮᱱᱟ ᱠᱟᱛᱷᱟ ᱨᱮᱱᱟᱜ ᱢᱟᱱᱮ ᱚᱱᱛᱚᱨᱱᱤᱦᱤᱛᱚ ᱫᱚ ᱛᱟᱦᱮᱸ ᱠᱟᱱᱟ ᱥᱟᱹᱨᱤᱭᱮᱱᱟ᱾ ᱦᱮᱸ, ᱟᱫᱚ ᱱᱚᱣᱟ ᱫᱚ ᱥᱟᱨ ᱮᱱᱟ ᱢᱮᱱᱛᱮ ᱛᱚ ᱟᱨ ᱚᱸᱰᱮ ᱛᱚ ᱵᱟᱢ ᱧᱮᱞ ᱧᱟᱢᱟ ᱡᱮ ᱥᱟᱨ ᱮᱱᱟ, ᱡᱮ ᱥᱟᱨ ᱛᱮᱫ ᱜᱩᱛᱩᱭᱮᱱᱟ, ᱚᱱᱠᱟ ᱫᱚᱢ ᱧᱮᱞ ᱧᱟᱢᱟ ᱠᱤᱪᱷᱩ? ᱦᱮᱸ? ᱚᱱᱟ ᱫᱚ ᱟᱫᱚ ᱱᱚᱣᱟᱧ ᱢᱮᱱᱫᱟ, ᱡᱟᱦᱟᱸ ᱠᱚ ᱢᱮᱱᱟ ᱥᱟᱹᱜᱩᱱ ᱮᱱᱟ, ᱥᱟᱨ ᱮᱱᱟ, ᱟᱫᱚ ᱱᱚᱝᱠᱟᱱᱟᱜ ᱠᱟᱛᱷᱟ ᱠᱚ ᱨᱚᱲᱟ ᱥᱮ᱾ ᱟᱫᱚ ᱚᱱᱟ ᱫᱚ ᱮᱱᱟ ᱫᱚ, ᱚᱱᱟ ᱫᱚ ᱦᱩᱭᱩᱜ ᱠᱟᱱᱟ ᱪᱮᱫ? ᱢᱤᱫᱴᱤᱡ ᱢᱟᱱᱮ ᱩᱯᱚᱥᱚᱨᱜᱚ ᱟᱨ ᱚᱱᱩᱥᱚᱨᱜᱚ ᱠᱟᱛᱷᱟ ᱢᱤᱫᱴᱮᱱ ᱡᱳᱜᱚᱜᱼᱟ, ᱵᱩᱡᱽ ᱫᱟᱢ? ᱢᱟᱱᱮ ᱥᱚᱵᱫᱮᱨ ᱟᱜᱮ ᱠᱷᱟᱡ ᱫᱚ ᱩᱯᱚᱥᱚᱨᱜᱚ ᱠᱚ ᱢᱮᱛᱟᱜ ᱠᱟᱱᱟ, ᱥᱚᱵᱫᱮᱨ ᱯᱚᱨᱮ ᱠᱷᱟᱡ ᱚᱱᱩᱥᱚᱨᱜᱚ᱾ ᱦᱮᱸ᱾ ᱟᱫᱚ ᱱᱚᱣᱟ ᱫᱚ ᱡᱮᱦᱮᱛᱩ ᱱᱚᱜᱼᱚ ᱱᱚᱰᱮ ᱠᱷᱚᱱ ᱡᱟᱦᱟᱸ ᱟᱵᱚᱣᱟᱜ ᱥᱟᱨᱱᱟ ᱠᱟᱛᱷᱟ ᱨᱮᱱᱟᱜ ᱯᱨᱚᱛᱷᱚᱢ ᱢᱤᱫᱴᱤᱡ ᱧᱮᱞ ᱢᱮ, 1 ᱱᱚᱢᱵᱚᱨ ᱞᱚᱡᱤᱠ ᱠᱚ ᱮᱢ ᱠᱟᱫ ᱛᱟᱵᱚᱱᱟᱭ, ᱡᱮ ᱫᱷᱚᱨᱚᱢ ᱯᱤᱪᱷᱟᱹᱨ ᱞᱟᱹᱜᱤᱫ ᱜᱮ ᱦᱮᱢᱵᱨᱚᱢ ᱠᱩᱢᱟᱹᱲ ᱨᱮᱲᱮᱫ ᱜᱩᱪᱩ ᱜᱮ ᱢᱤᱫᱴᱤᱡ ᱥᱟᱢᱟᱱᱚᱢ ᱥᱟᱨ ᱠᱷᱟᱯᱟᱱ ᱠᱷᱟᱯᱟᱱ ᱩᱨᱩᱱ ᱵᱤᱨ ᱥᱮᱫ ᱠᱚ ᱛᱩᱧ ᱜᱚᱫ ᱠᱟᱫᱟ᱾ ᱟᱨ ᱠᱚᱲᱟ ᱠᱩᱲᱤ ᱛᱮ ᱯᱟᱸᱡᱟ ᱠᱚ ᱫᱷᱩᱨᱟᱹᱣ ᱟᱠᱟᱱᱟ᱾ ᱯᱳᱭᱞᱳ ᱛᱮ ᱠᱩᱲᱤ ᱠᱚᱠᱚ ᱧᱮᱞ ᱧᱟᱢ ᱠᱮᱫᱟ, ᱦᱟᱱᱮ ᱱᱟ, ᱦᱟᱱᱮ ᱱᱟ, ᱦᱟᱱᱮ ᱱᱟ, ᱥᱟᱨᱱᱟ, ᱥᱟᱨᱱᱟ, ᱚᱱᱟ ᱦᱚᱛᱮ ᱛᱮ ᱥᱟᱨᱱᱟ ᱫᱷᱚᱨᱚᱢ᱾ ᱱᱚᱣᱟ ᱠᱟᱛᱷᱟ ᱯᱳᱭᱞᱳ ᱠᱤᱱᱛᱩ ᱥᱟᱨᱱᱟ ᱫᱷᱚᱨᱚᱢ ᱨᱮᱱᱟᱜ ᱯᱳᱭᱞᱳ ᱡᱩᱠᱛᱤ ᱵᱟ ᱡᱚᱢᱥᱤᱢ ᱵᱤᱱᱛᱤᱢ ᱢᱮᱛᱟᱜ, ᱤᱧ ᱴᱷᱮᱱ 14-15ᱴᱤ ᱩᱱ ᱥᱚᱢᱚᱭ ᱞᱚᱡᱤᱠ ᱤᱧ ᱠᱟᱞᱮᱠᱥᱚᱱ ᱟᱠᱟᱫ ᱛᱟᱵᱚᱱᱟ, ᱵᱩᱡᱽ ᱫᱟᱢ? ᱦᱮᱸ, ᱚᱱᱟ ᱥᱟᱹᱨᱤ ᱫᱷᱚᱨᱚᱢ ᱥᱟᱹᱨᱤ ᱠᱟᱛᱷᱟ ᱫᱚ ᱵᱟᱢ ᱧᱟᱢ ᱟᱠᱟᱫ ᱛᱤᱧᱟᱹ ᱤᱧᱟᱹᱜ ᱯᱳᱭᱞᱳ ᱵᱳᱭ᱾ ᱦᱮᱸ, ᱟᱨ ᱯᱚᱨᱮᱛᱮ ᱠᱚᱲᱟ ᱠᱚ ᱡᱮ ᱦᱟᱱᱮ ᱦᱮᱸᱭᱟ ᱥᱟᱹᱨᱤ ᱜᱮᱭᱟ, ᱥᱟᱹᱨᱤᱭᱟ, ᱥᱟᱹᱨᱤ ᱜᱮᱭᱟ, ᱥᱟᱹᱨᱤ ᱜᱮᱭᱟ, ᱚᱱᱟ ᱫᱚ ᱥᱟᱹᱨᱤ ᱫᱷᱚᱨᱚᱢ ᱚᱱᱠᱟ᱾ ᱠᱤᱱᱛᱩ ᱚᱱᱟ ᱠᱟᱛᱷᱟ ᱫᱚ ᱵᱟᱝ ᱠᱟᱱᱟ ᱡᱮ ᱠᱚᱲᱟ ᱠᱚᱠᱚ ᱛᱩᱧ ᱜᱚᱫ ᱠᱟᱜᱼᱟ ᱟᱨ ᱠᱩᱲᱤ ᱠᱚ ᱯᱳᱭᱞᱳ ᱠᱚ ᱧᱮᱞ ᱧᱟᱢ ᱞᱮᱠᱷᱟᱱ ᱛᱚᱵᱮ ᱟᱹᱱᱤᱡ ᱫᱷᱚᱨᱚᱢ ᱧᱩᱛᱩᱢ ᱦᱩᱭᱩᱜᱼᱟ, ᱦᱟᱱᱮ ᱱᱟ, ᱦᱟᱱᱮ ᱱᱟ, ᱥᱟᱨᱱᱟ, ᱥᱟᱨᱱᱟ, ᱚᱱᱠᱟ ᱠᱟᱛᱷᱟ ᱫᱚ ᱵᱟᱝ ᱠᱟᱱᱟ᱾ ᱟᱨ ᱚᱠᱚᱭᱮ ᱧᱮᱞ ᱞᱮᱫᱟ ᱡᱮ ᱩᱱᱠᱩ ᱠᱚ ᱥᱟᱹᱨᱤ ᱜᱮᱠᱚ ᱛᱩᱧ ᱞᱮᱫᱟ ᱟᱨ ᱥᱟᱹᱨᱤ ᱜᱮᱠᱚ ᱧᱮᱞ ᱞᱮᱫᱟ, ᱱᱚᱣᱟ ᱫᱚ ᱚᱱᱟ ᱜᱚᱞᱯᱷᱚ ᱞᱮᱠᱟ ᱦᱮᱡ ᱠᱟᱱᱟ, ᱚᱱᱟ ᱟᱛᱮ ᱵᱚᱱ ᱛᱚᱠᱠᱚ ᱛᱟᱢᱮᱥᱟᱜ ᱠᱟᱱᱟ᱾ ᱦᱳᱭ, ᱦᱳᱭ, ᱦᱳᱭ᱾ ᱡᱟᱦᱟᱸᱭᱮ ᱠᱚᱲᱟᱭ ᱛᱩᱧ ᱠᱟᱫᱟ ᱥᱮ ᱚᱱᱟ ᱟᱢ ᱵᱟᱢ ᱧᱮᱞ ᱠᱟᱫᱟ, ᱤᱧ ᱵᱟᱹᱧ ᱧᱮᱞ ᱠᱟᱫᱟ᱾ ᱟᱨ ᱠᱩᱲᱤ ᱧᱮᱞ, ᱠᱳᱱᱳ ᱮᱵᱷᱤᱰᱮᱱᱥ ᱚᱠᱚᱭ ᱦᱚᱸ ᱵᱟᱠᱚ ᱮᱢ ᱫᱟᱲᱮᱭᱟᱜᱼᱟ᱾ ᱚᱠᱚᱭ ᱦᱚᱸ ᱵᱟᱠᱚ ᱮᱢ ᱫᱟᱲᱮᱭᱟᱜᱼᱟ᱾ ᱛᱟᱦᱚᱞᱮ ᱚᱱᱟ ᱱᱤᱭᱮᱛᱮ ᱟᱫᱚ ᱡᱟᱦᱟᱸ ᱜᱮ ᱥᱟᱹᱨᱤ ᱠᱟᱱᱟ, ᱥᱟᱱᱛᱟᱲ ᱞᱮᱠᱟ ᱠᱟᱛᱮ ᱪᱮᱫ ᱪᱮᱫ ᱠᱚ ᱩᱯᱚᱠᱚᱨᱚᱱ ᱟᱛᱮ ᱢᱤᱫᱴᱤᱡ ᱥᱟᱹᱨᱤ ᱠᱟᱱᱟ, ᱢᱤᱫᱴᱤᱡ ᱡᱟᱹᱛᱤ, ᱱᱤᱛᱚᱜ ᱟᱹᱫᱤᱵᱟᱹᱥᱤ ᱡᱟᱹᱛᱤ ᱛᱚ ᱟᱨ ᱟᱢ ᱵᱟᱢ ᱢᱮᱱ ᱫᱟᱲᱮᱭᱟᱜᱼᱟ᱾ ᱟᱢ ᱢᱮᱱ ᱫᱟᱲᱮᱭᱟᱜᱼᱟ, "ᱤᱧ ᱫᱚ ᱟᱹᱫᱤᱵᱟᱹᱥᱤ ᱡᱟᱹᱛᱤ ᱠᱟᱹᱱᱟᱹᱧ"? ᱵᱟᱝ᱾ ᱟᱢ ᱡᱩᱫᱤᱧ ᱠᱩᱞᱤ ᱢᱮᱭᱟ ᱡᱮ ᱟᱢᱟᱜ ᱵᱚᱝᱥᱚ ᱯᱚᱨᱤᱪᱚᱭ, ᱯᱳᱭᱞᱳ ᱦᱟᱲᱟᱢ ᱡᱚᱱᱢᱚ ᱨᱮᱱᱟᱜ ᱯᱚᱨᱤᱪᱚᱭ ᱫᱚ ᱪᱮᱫ ᱛᱟᱢ? ᱢᱟᱥᱮ ᱟᱢ ᱞᱟᱹᱭ ᱛᱟᱞᱟᱝ ᱢᱮᱥᱮ᱾ ᱥᱟᱱᱛᱟᱲ ᱫᱚ ᱚᱠᱟ ᱠᱷᱚᱱ ᱵᱚᱱ ᱡᱚᱱᱢᱚ ᱟᱠᱟᱱᱟ ᱯᱳᱭᱞᱳ? ᱟᱫᱚ ᱱᱚᱣᱟ ᱟᱵᱚ ᱟᱜᱟᱢ ᱱᱟᱜᱟᱢ ᱨᱮᱱᱟᱜ ᱠᱟᱛᱷᱟ ᱦᱤᱡᱩᱜᱼᱟ, ᱡᱟᱦᱟᱸ ᱫᱚ ᱯᱤᱞᱪᱩ ᱦᱟᱲᱟᱢ ᱯᱤᱞᱪᱩ ᱵᱩᱲᱦᱤ᱾ ᱦᱮᱸ, ᱛᱟᱦᱞᱮ ᱡᱚᱱᱢᱚ ᱯᱚᱨᱤᱪᱚᱭ ᱯᱤᱞᱪᱩ ᱦᱟᱲᱟᱢ ᱯᱤᱞᱪᱩ ᱵᱩᱲᱦᱤ᱾ ᱮᱠᱫᱚᱢ ᱱᱚᱣᱟ ᱫᱚ ᱵᱟᱢ ᱚᱥᱤᱠᱟᱹᱨ ᱫᱟᱲᱮᱭᱟᱜᱼᱟ᱾ ᱤᱧ ᱡᱩᱫᱤ ᱢᱮᱱᱟ ᱵᱚᱨᱢᱟ ᱠᱷᱚᱱᱮᱢ ᱦᱮᱡ ᱠᱟᱱᱟ, ᱡᱤᱥᱩ ᱟᱞᱞᱟ ᱠᱷᱚᱱᱮᱢ ᱦᱮᱡ ᱠᱟᱱᱟ, ᱮᱭ ᱪᱤᱞᱤ ᱠᱚ ᱢᱮᱛᱟ ᱠᱚ ᱠᱟᱱᱟ ᱦᱟᱱᱠᱩ ᱠᱳᱨᱟᱱ ᱨᱮᱱᱟᱜ ᱡᱟᱦᱟᱸ ᱠᱚ, ᱚᱱᱟ ᱠᱚ, ᱩᱱ ᱫᱚ ᱟᱢ ᱧᱮᱞᱟᱢ ᱚᱱᱟ ᱠᱚ ᱵᱟᱢ ᱚᱞᱟ ᱦᱟᱸᱜ᱾ ᱟᱪᱪᱷᱟ, ᱟᱢ ᱥᱟᱱᱛᱟᱲ ᱠᱟᱱᱟᱢ, ᱟᱢ ᱫᱚ ᱚᱠᱟ ᱯᱟᱹᱨᱤᱥ ᱨᱮᱱ ᱥᱟᱱᱛᱟᱲ? ᱦᱮᱢᱵᱨᱚᱢ, ᱴᱩᱰᱩ, ᱢᱟᱱᱰᱤ, ᱵᱮᱥᱨᱟ, ᱥᱚᱨᱮᱱ, ᱵᱟᱥᱠᱮ, ᱦᱟᱸᱥᱫᱟ, ᱱᱚᱣᱟ ᱚᱠᱟ ᱯᱟᱹᱨᱤᱥ ᱨᱮᱱᱮᱢ ᱵᱮᱱᱟᱜᱼᱟ? ᱛᱟᱦᱞᱮ ᱟᱢ ᱚᱸᱰᱮᱢ ᱵᱟᱪᱷᱟᱣ ᱚᱰᱚᱠᱟᱢ ᱦᱟᱸᱜ, ᱥᱮ ᱵᱮᱱᱟᱨᱡᱤ, ᱫᱚᱛᱛᱚ, ᱱᱚᱣᱟ ᱠᱚ ᱡᱩᱫᱤᱧ ᱚᱞᱟ, ᱛᱟᱦᱞᱮ ᱟᱢ ᱟᱢᱟᱜ ᱛᱮᱢ ᱵᱟᱪᱷᱟᱣ ᱚᱰᱚᱠᱟ, ᱵᱟᱢ ᱵᱟᱪᱷᱟᱣ ᱚᱰᱚᱠᱟ? ᱚᱠᱟᱴᱟᱜ ᱮᱢ ᱚᱞᱟ ᱞᱟᱹᱭ ᱢᱮ ᱩᱱ ᱫᱚ ᱦᱟᱸᱜ? ᱦᱳᱭ, ᱦᱳᱭ, ᱤᱧ ᱫᱚ ᱢᱟᱱᱰᱤ, ᱢᱟᱱᱰᱤ᱾ ᱦᱮᱸ, ᱛᱟᱦᱞᱮ ᱩᱱ ᱫᱚ ᱫᱚᱛᱛᱚ ᱫᱚ ᱵᱟᱢ ᱚᱞ ᱞᱮᱫᱟ, ᱦᱮᱸ? ᱛᱟᱦᱞᱮ ᱟᱢᱟᱜ ᱢᱟᱫᱽᱞᱤ ᱟᱢ ᱛᱮᱢ ᱩᱯᱨᱩᱢᱮᱢ ᱮᱢ ᱮᱫᱟ ᱡᱮ ᱤᱧ ᱫᱩᱧ ᱥᱟᱱᱛᱟᱲ ᱠᱟᱱᱟ᱾ ᱮᱨᱯᱚᱨ ᱟᱢ ᱫᱚ ᱚᱠᱟ ᱵᱷᱟᱥᱟ ᱛᱮᱢ ᱨᱚᱲ ᱠᱟᱱᱟ? ᱵᱟᱝᱞᱟ, ᱤᱝᱨᱮᱡᱤ, ᱦᱤᱱᱫᱤ, ᱩᱲᱤᱭᱟ, ᱟᱹᱫᱤᱵᱟᱹᱥᱤ, ᱠᱷᱟᱲᱤᱭᱟ, ᱚᱥᱩᱨ, ᱢᱩᱱᱰᱟ, ᱥᱟᱱᱛᱟᱞ, ᱚᱠᱟᱴᱟᱜ ᱵᱷᱟᱥᱟᱢ ᱚᱞᱟ? ᱦᱳᱭ, ᱡᱟᱱᱟᱢ ᱟᱲᱟᱝ ᱡᱩᱫᱤᱧ ᱢᱮᱱ ᱠᱷᱟᱡ ᱥᱟᱱᱛᱟᱲ᱾ ᱛᱟᱦᱞᱮ ᱧᱮᱞ ᱢᱮ, ᱟᱢᱟᱜ ᱩᱯᱨᱩᱢ ᱟᱢᱛᱮ ᱢᱟᱫᱽᱞᱤ ᱵᱟᱢ ᱦᱟᱛᱟᱣ ᱠᱮᱫ ᱛᱟᱢᱟ, ᱦᱮᱸ? ᱟᱢ ᱫᱚ ᱚᱠᱟ ᱟᱹᱨᱤᱢ ᱵᱟᱛᱟᱣᱟ? ᱢᱟᱹᱡᱷᱤ ᱟᱹᱨᱤᱢ ᱵᱟᱛᱟᱣᱟ ᱥᱮ ᱥᱚᱵᱷᱟᱯᱚᱛᱤ ᱥᱮᱠᱨᱮᱴᱟᱨᱤ ᱥᱮ ᱢᱟᱱᱮ ᱮᱴᱟᱜ ᱠᱤᱪᱷᱩ ᱪᱮᱫ ᱟᱹᱨᱤᱢ ᱵᱟᱛᱟᱣᱟ? ᱟᱪᱪᱷᱟ, ᱟᱫᱚ ᱱᱚᱣᱟ ᱫᱚ ᱥᱚᱢᱟᱡᱽ ᱞᱮᱠᱟᱛᱮ ᱡᱟᱦᱟᱸ ᱟᱵᱚᱣᱟᱜ ᱟᱛᱳ ᱢᱚᱬᱮ ᱦᱚᱲᱟᱜ ᱡᱟᱦᱟᱸ ᱠᱚ ᱢᱮᱱᱟᱜ ᱛᱟᱵᱚᱱᱟ, ᱦᱮᱸ᱾ ᱱᱤᱭᱚᱢ ᱠᱚ, ᱟᱫᱚ ᱱᱚᱣᱟ ᱠᱚᱜᱮ, ᱱᱚᱣᱟ ᱥᱚᱵᱷᱟᱯᱚᱛᱤ ᱠᱚᱢᱟ ᱦᱟᱸᱜ ᱮᱴᱟᱜ ᱨᱚᱠᱚᱢ ᱵᱷᱟᱵᱮ ᱵᱮᱱᱟᱣ ᱟᱠᱟᱱᱟ ᱛᱚ᱾ ᱦᱮᱸ, ᱛᱟᱦᱞᱮ ᱥᱮ ᱩᱱ ᱫᱚᱢ ᱢᱮᱱᱟ ᱢᱟᱹᱡᱷᱤ ᱟᱹᱨᱤ, ᱦᱮᱸ? ᱚᱱᱟ ᱫᱚᱢ ᱞᱟᱹᱭ ᱜᱮᱭᱟ᱾ ᱮᱨᱯᱚᱨᱮ ᱟᱢ ᱫᱚ ᱚᱠᱟ, ᱪᱮᱫ ᱥᱚᱢᱟᱡᱽ ᱮᱢ ᱚᱞᱟ? ᱵᱟᱝᱜᱟᱞᱤ ᱥᱚᱢᱟᱡᱽ, ᱤᱝᱨᱮᱡᱽ ᱥᱚᱢᱟᱡᱽ, ᱵᱤᱦᱟᱨᱤ ᱥᱚᱢᱟᱡᱽ, ᱩᱲᱤᱭᱟ ᱥᱚᱢᱟᱡᱽ, ᱥᱚᱵᱚᱨ ᱥᱚᱢᱟᱡᱽ, ᱟᱹᱫᱤᱵᱟᱹᱥᱤ ᱥᱚᱢᱟᱡᱽ, ᱥᱟᱱᱛᱟᱲ ᱥᱚᱢᱟᱡᱽ, ᱚᱠᱟᱴᱟᱜ ᱮᱢ ᱚᱞᱟ? ᱦᱳᱭ, ᱟᱫᱚ ᱥᱚᱢᱟᱡᱽ ᱫᱚ ᱦᱟᱸᱜ ᱱᱚᱣᱟ ᱫᱚ ᱥᱟᱱᱛᱟᱲ ᱥᱚᱢᱟᱡᱽ ᱜᱮ ᱢᱮᱱᱚᱜᱼᱟ, ᱟᱵᱚ ᱞᱮᱠᱟ ᱛᱮᱫᱚ, ᱢᱟᱱᱮ ᱥᱟᱱᱛᱟᱲ ᱯᱟᱦᱴᱟ ᱥᱮᱫ ᱠᱷᱚᱱ ᱫᱚ᱾ ᱦᱮᱸ, ᱛᱟᱦᱞᱮ ᱧᱮᱞ ᱢᱮ, ᱡᱮᱦᱮᱛᱩ ᱟᱢᱟᱜ ᱥᱟᱱᱛᱟᱲᱟᱜ, ᱟᱢᱟᱜ ᱢᱟᱨᱠ ᱢᱮᱱᱟᱜ ᱦᱚᱛᱮᱡ ᱛᱮᱜᱮ ᱥᱟᱱᱛᱟᱲ ᱥᱚᱢᱟᱡᱽ ᱮᱢ ᱞᱟᱹᱭ ᱮᱫᱟ, ᱵᱟᱠᱷᱟᱱ ᱵᱟᱢ ᱞᱟᱹᱭ ᱠᱮᱭᱟ ᱟᱢ᱾ ᱦᱮᱸ ᱥᱮ? ᱱᱚᱣᱟ ᱢᱟᱱᱮ ᱩᱯᱨᱩᱢ ᱠᱟᱱᱟ, ᱚᱱᱟ ᱠᱨᱟᱭᱴᱮᱨᱤᱭᱟ ᱠᱟᱱᱟ᱾ ᱮᱨᱯᱚᱨ ᱡᱟᱹᱛᱤ ᱡᱩᱫᱤᱢ ᱞᱟᱹᱭᱟ, ᱤᱧ ᱠᱩᱞᱤ ᱢᱤᱭᱟᱹᱧ, ᱵᱟᱝᱜᱟᱞᱤ ᱡᱟᱹᱛᱤ, ᱵᱤᱦᱟᱨᱤ ᱡᱟᱹᱛᱤ, ᱩᱲᱤᱭᱟ ᱡᱟᱹᱛᱤ, ᱤᱝᱨᱮᱡᱽ ᱡᱟᱹᱛᱤ, ᱢᱟᱱᱮ ᱟᱹᱫᱤᱵᱟᱹᱥᱤ ᱡᱟᱹᱛᱤ, ᱵᱷᱩᱢᱤ ᱡᱟᱹᱛᱤ, ᱢᱩᱱᱰᱟᱹ ᱡᱟᱹᱛᱤ, ᱥᱟᱱᱛᱟᱲ ᱡᱟᱹᱛᱤ, ᱚᱠᱟᱴᱟᱜ ᱮᱢ ᱚᱞᱟ? ᱥᱟᱱᱛᱟᱲ ᱡᱟᱹᱛᱤ ᱜᱮᱢ ᱚᱞᱟ᱾ ᱧᱮᱞ ᱠᱮᱫᱟᱢ, ᱟᱡ ᱟᱡ ᱛᱮᱜᱮ ᱛᱚᱯᱷᱟᱛᱚᱜ ᱠᱟᱱᱟ᱾ ᱦᱮᱸ? ᱟᱪᱪᱷᱟ, ᱫᱷᱚᱨᱚᱢ ᱞᱮᱠᱟ ᱠᱟᱛᱮᱧ ᱞᱟᱹᱭᱫᱟ᱾ ᱤᱧ ᱫᱷᱚᱨᱚᱢ ᱫᱚᱢᱮᱧ ᱚᱞ ᱠᱟᱫᱟ, ᱦᱤᱱᱫᱩ ᱫᱷᱚᱨᱚᱢ, ᱠᱷᱨᱤᱥᱴᱟᱱ ᱫᱷᱚᱨᱚᱢ, ᱥᱟᱹᱨᱤ ᱫᱷᱚᱨᱚᱢ, ᱥᱟᱨᱱᱟ ᱫᱷᱚᱨᱚᱢ, ᱦᱟᱺᱰᱤ ᱫᱷᱚᱨᱚᱢ, ᱵᱟᱺᱰᱤ ᱫᱷᱚᱨᱚᱢ, ᱨᱟᱺᱰᱤ ᱫᱷᱚᱨᱚᱢ, ᱡᱩᱜᱽ ᱰᱟᱦᱟᱨ ᱫᱷᱚᱨᱚᱢ, ᱢᱟᱱᱮ ᱮᱲᱮ ᱫᱷᱚᱨᱚᱢ, ᱥᱟᱹᱨᱤ ᱫᱷᱚᱨᱚᱢ, ᱦᱮᱸ᱾ ᱮᱨᱯᱚᱨ ᱟᱢ ᱥᱟᱨᱱᱟ ᱫᱷᱚᱨᱚᱢ, ᱟᱢ ᱠᱷᱮᱨᱣᱟᱲ ᱫᱷᱚᱨᱚᱢ, ᱚᱠᱟᱴᱟᱜ ᱟᱢᱮᱢ ᱠᱩᱥᱤᱭᱟᱜ ᱠᱟᱱᱟ, ᱚᱱᱟ ᱫᱚ ᱦᱟᱸᱜ ᱱᱚᱰᱮ ᱫᱚ ᱠᱟᱹᱴᱤᱡ ᱠᱚᱱᱯᱷᱤᱭᱩᱡᱽ ᱵᱮᱥᱤ ᱛᱮᱫ ᱜᱮ ᱯᱟᱲᱟᱜᱼᱟ᱾ ᱠᱤᱱᱛᱩ ᱚᱠᱟᱴᱟᱜ, ᱢᱟᱱᱮ ᱡᱚᱛᱚ ᱜᱮᱛᱚ ᱫᱷᱚᱨᱚᱢ ᱠᱟᱱᱟ᱾ ᱟᱫᱚ ᱤᱧ ᱫᱚ ᱵᱟᱹᱧ ᱢᱮᱱ ᱫᱟᱲᱮᱭᱟᱢᱟ ᱡᱮ ᱟᱢ ᱥᱟᱹᱨᱤ ᱫᱷᱚᱨᱚᱢ ᱜᱮ ᱚᱞ ᱢᱮ, ᱡᱚᱛᱚ ᱜᱮᱛᱚ ᱴᱚᱯᱤᱠ ᱤᱧ ᱫᱚᱦᱚ ᱟᱠᱟᱫ ᱢᱮᱭᱟ᱾ ᱢᱟ ᱟᱢ ᱞᱟᱹᱭ ᱢᱮ, ᱟᱢ ᱚᱠᱟᱴᱟᱜ ᱮᱢ ᱠᱩᱥᱤ ᱠᱟᱫᱟ? ᱢᱟᱥᱮ ᱟᱢᱟᱜ ᱠᱩᱥᱤ ᱛᱮ ᱞᱟᱹᱭ ᱢᱮ, ᱟᱢᱟᱜ ᱠᱩᱥᱤ ᱛᱮ, ᱤᱧ ᱫᱚ ᱡᱳᱨ ᱠᱟᱛᱮ ᱫᱚ ᱵᱟᱹᱧ ᱢᱮᱛᱟᱢᱟ᱾ ᱤᱧᱟᱹᱜ ᱠᱩᱥᱤ ᱛᱮᱜᱮᱧ ᱢᱮᱱᱫᱟ, ᱠᱟᱨᱚᱱ ᱟᱵᱚᱣᱟᱜ ᱡᱟᱦᱟᱸ, ᱢᱟᱱᱮ, ᱢᱤᱫ ᱠᱟᱛᱷᱟ ᱛᱮ ᱡᱟᱦᱟᱸ ᱞᱮᱠᱟᱧ ᱞᱟᱹᱭᱟ, ᱢᱟᱱᱮ, ᱵᱟᱵᱟ ᱛᱟᱠᱚ ᱡᱟᱦᱟᱸ ᱠᱚ ᱥᱮᱬᱟ ᱟᱹᱜᱩ ᱟᱠᱟᱫᱟ ᱥᱮ, ᱦᱮᱸ, ᱥᱮ ᱠᱚ ᱞᱟᱹᱭ ᱟᱹᱜᱩ ᱟᱠᱟᱫᱤᱧᱟ, ᱚᱱᱠᱟ ᱞᱮᱠᱟ ᱛᱮᱜᱮ ᱦᱟᱸᱜ ᱤᱧ ᱞᱟᱹᱭᱟ᱾ ᱟᱫᱚ ᱡᱟᱦᱟᱸ ᱞᱮᱠᱟ ᱵᱷᱟᱵᱮ ᱤᱧ ᱠᱚ ᱢᱤᱛᱟᱹᱧ ᱠᱟᱱᱟ ᱥᱮᱫᱟᱭ ᱠᱷᱚᱡ, ᱠᱤᱪᱷᱩ ᱜᱟᱱ ᱟᱞᱮ ᱡᱟᱦᱟᱸᱭ ᱥᱟᱱᱛᱟᱲᱤ ᱠᱚᱠᱚ ᱯᱨᱚᱪᱟᱨ ᱯᱨᱚᱥᱟᱨ ᱵᱟᱲᱟᱭᱮᱫ ᱛᱟᱦᱮᱸ ᱠᱟᱱᱟ ᱠᱤᱪᱷᱩ ᱜᱟᱱ, ᱟᱫᱚ ᱱᱩᱠᱩ ᱫᱚᱠᱚ ᱢᱤᱛᱟᱹᱧ ᱠᱟᱱᱟ, ᱩᱱᱠᱩ ᱦᱟᱲᱟᱢ ᱢᱩᱫᱽ ᱨᱮᱜᱮ ᱱᱩᱭ ᱫᱚ ᱢᱤᱛᱟᱹᱧ ᱠᱟᱱᱟ, "ᱮ ᱵᱟᱹᱵᱩ, ᱟᱵᱚᱣᱟᱜ ᱫᱚ ᱥᱟᱨᱱᱟ ᱫᱷᱚᱨᱚᱢ ᱠᱟᱱᱟ ᱭᱟ᱾" ᱦᱮᱸ, ᱦᱮᱸ᱾ ᱟᱞᱮ ᱫᱚ ᱢᱤᱫ ᱵᱤᱫᱟᱹᱞ ᱜᱩᱨᱩ ᱜᱚᱢᱠᱮ ᱨᱮᱱ ᱯᱟᱴ ᱪᱮᱞᱟ ᱞᱮ ᱛᱟᱦᱮᱸ ᱠᱟᱱᱟ᱾ ᱦᱮᱸ, ᱦᱮᱸ᱾ ᱟᱨ ᱚᱠᱚᱭ ᱫᱚᱭ ᱢᱮᱱᱟ, "ᱵᱟᱝ ᱭᱟ, ᱟᱵᱚᱣᱟᱜ ᱫᱚ ᱥᱟᱹᱨᱤ ᱫᱷᱚᱨᱚᱢ ᱠᱟᱱᱟ᱾" ᱦᱮᱸ᱾ ᱟᱫᱚ ᱤᱧ ᱫᱩᱧ ᱢᱮᱱᱫᱟ, ᱦᱮᱸ, ᱟᱸᱡᱚᱢ ᱢᱮ, ᱦᱮᱸ ᱥᱮ? ᱞᱟᱹᱭ ᱫᱟᱲᱮᱭᱟᱜ ᱠᱟᱱᱟ, ᱪᱮᱫ ᱤᱧ ᱢᱮᱱᱟ, ᱡᱮ ᱚᱛᱷᱚᱪᱚ ᱤᱧ ᱨᱮᱱ ᱠᱟᱱ ᱜᱮᱭᱟ ᱠᱚ ᱡᱚᱛᱚ ᱜᱮ᱾ ᱦᱮᱸ, ᱟᱫᱚ ᱟᱸᱡᱚᱢ ᱢᱮ, ᱤᱧ ᱢᱮᱱᱫᱟ ᱟᱢ ᱥᱟᱨᱱᱟ ᱜᱮᱢ ᱞᱟᱹᱭ ᱠᱮᱫᱟ, ᱦᱮᱸ ᱥᱮ? ᱤᱧᱟᱹᱜ ᱟᱯᱚᱛᱛᱤ ᱵᱟᱹᱱᱩᱜᱼᱟ, ᱠᱟᱨᱚᱱ ᱤᱧ ᱛᱚ ᱠᱚᱞᱚᱢ ᱤᱧ ᱮᱢ ᱟᱠᱟᱫ ᱢᱮᱭᱟ, ᱤᱧ ᱥᱟᱹᱨᱤ ᱫᱷᱚᱨᱚᱢ ᱜᱚᱵᱮᱥᱚᱠ ᱦᱚᱲ ᱦᱩᱭ ᱠᱟᱛᱮ ᱤᱧᱤᱧ ᱮᱢ ᱟᱠᱟᱫ ᱢᱮᱭᱟ ᱥᱟᱨᱱᱟ ᱫᱷᱚᱨᱚᱢ᱾ ᱤᱧ ᱛᱚ ᱟᱨ ᱵᱟᱹᱧ ᱢᱮᱱ ᱫᱟᱲᱮᱭᱟᱢᱟ ᱟᱢ ᱥᱟᱹᱨᱤ ᱨᱮᱜᱮ ᱚᱞ ᱢᱮ᱾ ᱛᱟᱦᱞᱮ ᱟᱢ ᱥᱟᱨᱱᱟ ᱫᱷᱚᱨᱚᱢᱮᱢ ᱚᱞ ᱠᱮᱫᱟ᱾ ᱛᱟᱦᱞᱮ ᱟᱢ ᱥᱟᱨᱱᱟ ᱫᱷᱚᱨᱚᱢ ᱨᱮᱱ, ᱢᱟᱱᱮ, ᱯᱨᱚᱵᱚᱨᱛᱚᱠ ᱫᱚ ᱚᱠᱚᱭ ᱠᱟᱱᱟᱭ? ᱥᱟᱨᱱᱟ ᱫᱷᱚᱨᱚᱢ ᱚᱠᱚᱭᱮ ᱤᱭᱟᱹ ᱟᱠᱟᱫᱟ, ᱪᱷᱟᱹᱴᱭᱟᱹᱨ ᱟᱠᱟᱫᱟ᱾ ᱦᱮᱸ, ᱦᱮᱸ᱾ ᱟᱫᱚ ᱚᱱᱟ ᱢᱟ ᱦᱟᱸᱜ ᱱᱤᱛ ᱫᱷᱟᱹᱵᱤᱡ ᱛᱮ ᱢᱟᱱᱮ ᱮᱛᱚᱦᱚᱵ ᱯᱨᱚᱵᱚᱨᱛᱚᱠ ᱢᱟᱱᱮ ᱱᱤᱝᱠᱟᱱ ᱦᱚᱲᱟᱜ ᱦᱚᱸ ᱵᱟᱲᱟᱭ ᱵᱟᱹᱱᱩᱜᱼᱟ᱾ ᱦᱮᱸ, ᱤᱧ ᱢᱮᱱᱫᱟᱹᱧ ᱦᱚᱭᱛᱳ, ᱤᱧ ᱢᱮᱱᱫᱟᱹᱧ ᱯᱚᱱᱰᱤᱛ ᱨᱚᱜᱷᱩᱱᱟᱛᱷ ᱢᱩᱨᱢᱩ ᱠᱟᱱᱟᱭ, ᱦᱮᱸ ᱥᱮ? ᱤᱧᱟᱹᱜ ᱢᱮᱱ ᱫᱚ᱾ ᱟᱫᱚ ᱩᱱᱤ ᱢᱟ ᱦᱟᱸᱜ ᱦᱟᱲᱟᱢ ᱦᱟᱯᱲᱟᱢ ᱠᱚᱣᱟᱜ ᱠᱟᱛᱷᱟ ᱠᱚ ᱥᱟᱵ ᱨᱟᱠᱟᱵ ᱠᱟᱛᱮ ᱟᱡ ᱮ ᱚᱞ ᱟᱠᱟᱫᱟ, ᱩᱱᱤ ᱢᱟ ᱛᱷᱚᱲᱤ ᱠᱟᱱᱟᱭ ᱯᱨᱚᱵᱚᱨᱛᱚᱠ᱾ ᱦᱮᱸ, ᱵᱟᱝ, ᱟᱫᱚ ᱤᱧ ᱮᱠᱷᱚᱱ ᱡᱮᱦᱮᱛᱩ ᱟᱵᱚ ᱚᱸᱰᱮ ᱠᱷᱚᱱ ᱚᱱᱮᱠᱴᱟ ᱨᱮᱯᱷᱟᱨᱮᱱᱥ ᱠᱚ ᱴᱟᱱᱟᱜ ᱛᱟᱵᱚᱱᱟ ᱥᱮ ᱟᱵᱚᱨᱮᱱ ᱥᱟᱨᱱᱟ ᱵᱚᱭᱦᱟ ᱠᱚ, ᱤᱧ ᱢᱮᱱᱫᱟᱹᱧ ᱩᱱᱤ ᱠᱟᱱᱟᱭ᱾ ᱢᱮᱱᱠᱷᱟᱱ ᱵᱚᱭᱦᱟ, ᱩᱱᱤ ᱢᱟ 1905 ᱥᱟᱞ ᱨᱮ ᱡᱚᱱᱢᱚ ᱟᱠᱟᱱᱟ, 1925 ᱥᱟᱞ ᱨᱮ ᱪᱤᱠᱤᱭ ᱚᱞ ᱟᱠᱟᱫᱟ᱾ ᱟᱨ ᱡᱚᱠᱷᱚᱱ ᱪᱤᱠᱤᱭ ᱯᱟᱥᱱᱟᱣ ᱮᱫᱟ, ᱩᱱ ᱢᱟ ᱫᱷᱚᱨᱚᱢ ᱨᱮᱱᱟᱜ ᱠᱟᱛᱷᱟ ᱜᱮ ᱵᱟᱭ ᱞᱟᱹᱭ ᱦᱚᱴᱚ ᱟᱠᱟᱫᱼᱟ᱾ ᱛᱟᱦᱞᱮ ᱚᱱᱟ ᱞᱟᱦᱟ, 1905 ᱥᱟᱞ ᱞᱟᱦᱟ ᱠᱤ ᱟᱨ ᱥᱟᱱᱛᱟᱲ ᱵᱤᱱᱟᱹ ᱫᱷᱚᱨᱚᱢ ᱛᱮᱠᱚ ᱛᱟᱦᱮᱸ ᱞᱮᱱᱟ? ᱮᱲᱮ ᱨᱮᱠᱚ ᱛᱟᱦᱮᱸ ᱞᱮᱱᱟ ᱥᱟᱹᱨᱤ ᱨᱮ, ᱦᱮᱸ? ᱛᱟᱦᱞᱮ ᱟᱫᱚ ᱩᱱᱠᱩ ᱡᱟᱦᱟᱸᱭ ᱠᱚ ᱢᱮᱱ ᱮᱫᱟ ᱡᱮ ᱜᱩᱨᱩ ᱜᱚᱢᱠᱮ ᱠᱷᱚᱡ ᱜᱮ ᱮᱛᱚᱦᱚᱵ, ᱚᱱᱟ ᱫᱚ ᱤᱧ ᱫᱚ ᱦᱟᱸᱜ ᱵᱟᱹᱧ ᱥᱟᱯᱳᱨᱴᱟ, ᱠᱟᱨᱚᱱ ᱜᱩᱨᱩ ᱜᱚᱢᱠᱮ ᱱᱚᱝᱠᱟᱱ ᱠᱟᱛᱷᱟᱭ ᱚᱞ ᱟᱠᱟᱫ ᱡᱮ ᱤᱧ ᱫᱚ ᱦᱟᱲᱟᱢ ᱦᱟᱯᱲᱟᱢ ᱠᱚᱣᱟᱜ ᱠᱟᱛᱷᱟ ᱠᱚᱜᱮ ᱤᱧᱤᱧ ᱚᱞ ᱦᱚᱴᱚ ᱠᱟᱜ ᱠᱟᱱᱟ ᱢᱮᱱᱛᱮ᱾ ᱦᱮᱸ, ᱦᱮᱸ, ᱦᱮᱸ᱾ ᱟᱪᱪᱷᱟ, ᱚᱱᱟ ᱤᱧ ᱢᱮᱱᱫᱟᱹᱧ ᱵᱚᱭᱦᱟ, ᱟᱢ ᱥᱟᱨᱱᱟ ᱜᱮᱢ ᱦᱚᱲ ᱦᱟᱲᱟᱢ ᱨᱮᱫᱚ᱾ ᱥᱟᱨᱱᱟ ᱫᱷᱚᱨᱚᱢ ᱨᱮᱱ ᱢᱟᱱᱮ ᱢᱟᱨᱟᱝ ᱵᱚᱸᱜᱟ ᱵᱩᱨᱩ ᱫᱚ ᱚᱠᱚᱭ ᱠᱤᱱ ᱠᱟᱱᱟ ᱠᱤᱱ? ᱥᱟᱨᱱᱟ ᱫᱷᱚᱨᱚᱢ ᱨᱮᱱ ᱢᱟᱨᱟᱝ ᱵᱩᱨᱩ ᱵᱚᱸᱜᱟ ᱵᱩᱨᱩ ᱚᱠᱚᱭ ᱫᱚ ᱢᱩᱥᱠᱤᱞᱚᱜ ᱤᱧ ᱥᱩᱫᱽᱫᱷᱟᱹ᱾ ᱢᱟᱱᱮ ᱤᱧ ᱡᱚᱠᱷᱚᱱᱤᱧ ᱪᱟᱞᱟᱜᱼᱟ, ᱡᱟᱦᱟᱸᱭ ᱢᱮᱱᱫᱟ ᱥᱟᱨᱱᱟ ᱫᱷᱚᱨᱚᱢ ᱨᱮᱱ, ᱱᱚᱰᱮᱧ ᱞᱟᱹᱭᱟᱢ ᱠᱟᱱ, ᱚᱸᱰᱮᱧ ᱞᱟᱹᱭᱟᱢ ᱠᱟᱱ᱾ ᱦᱮᱸ, ᱵᱟᱝ, ᱤᱧ ᱟᱢᱤᱧ ᱠᱩᱞᱤᱭᱮᱫ ᱢᱮᱭᱟ᱾ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, ᱛᱩᱨᱩᱭ ᱠᱚ᱾ ᱦᱮᱸ, ᱟᱫᱚᱧ ᱢᱮᱱᱫᱟ, ᱟᱪᱪᱷᱟ ᱵᱚᱭᱦᱟ᱾ ᱦᱮᱸ, ᱛᱟᱦᱞᱮ ᱤᱧ ᱢᱮᱱᱫᱟᱹᱧ, ᱛᱟᱦᱞᱮ ᱥᱟᱨᱱᱟ ᱫᱷᱚᱨᱚᱢ ᱨᱮᱱ ᱡᱩᱫᱤ ᱟᱢ ᱢᱟᱨᱟᱝ ᱵᱩᱨᱩ, ᱡᱟᱦᱮᱨ, ᱢᱚᱬᱮ ᱠᱚ, ᱛᱩᱨᱩᱭ ᱠᱚ ᱵᱚᱸᱜᱟ ᱵᱩᱨᱩ ᱤᱧ ᱢᱟᱱᱟᱣ ᱠᱤᱫᱟᱹᱧ, ᱠᱤᱱᱛᱩ ᱥᱟᱨᱱᱟ ᱫᱷᱚᱨᱚᱢ ᱨᱮᱱ ᱜᱩᱨᱩ ᱵᱚᱱᱫᱷᱚᱱ ᱛᱤᱜᱽᱜᱟ ᱛᱟᱠᱚ ᱠᱚ ᱞᱟᱹᱞᱟᱹᱭ ᱠᱟᱱᱟ, ᱥᱟᱨᱱᱟ ᱫᱷᱚᱨᱚᱢ ᱨᱮᱱ ᱵᱚᱸᱜᱟ ᱵᱩᱨᱩ ᱫᱚ ᱫᱷᱚᱨᱢᱮᱥ ᱟᱨ ᱥᱟᱨᱱᱟ ᱢᱟᱭᱭᱟ᱾ ᱛᱟᱦᱞᱮ ᱢᱟ ᱵᱚᱭᱦᱟ ᱵᱟᱝ ᱢᱮᱥᱟ ᱞᱮᱱ ᱛᱟᱵᱚᱱᱟ ᱟᱵᱚᱨᱮᱱ, ᱛᱟᱦᱞᱮ ᱩᱱᱠᱤᱱ ᱡᱩᱫᱤ ᱥᱟᱨᱱᱟ ᱫᱷᱚᱨᱚᱢ ᱨᱮ ᱵᱚᱸᱜᱟ ᱵᱩᱨᱩ ᱫᱷᱚᱨᱢᱮᱥ ᱟᱨ ᱥᱟᱨᱱᱟ ᱢᱟᱭᱟ ᱠᱤᱱ ᱦᱩᱭᱩᱜᱼᱟ ᱟᱨ ᱫᱷᱚᱨᱚᱢ ᱜᱩᱨᱩ ᱡᱩᱫᱤ ᱵᱚᱱᱫᱷᱚᱱ ᱛᱤᱜᱽᱜᱟᱭ ᱦᱩᱭᱩᱜᱼᱟ, ᱛᱟᱦᱞᱮ ᱢᱟᱨᱟᱝ ᱵᱩᱨᱩ ᱡᱟᱦᱮᱨ ᱟᱭᱳ ᱢᱟ ᱧᱩᱢ ᱜᱮ ᱵᱟᱹᱠᱤᱱ ᱧᱟᱢᱟ, ᱥᱟᱱᱛᱟᱲᱟᱜ ᱢᱟ ᱱᱚᱰᱮ ᱢᱟ ᱰᱤᱞᱤᱴ ᱮᱱᱟ ᱵᱚᱱ᱾ ᱦᱮᱸ ᱥᱮ ᱵᱟᱝ? ᱮᱨᱯᱚᱨ ᱫᱷᱚᱨᱚᱢ ᱛᱷᱟᱱ ᱫᱚ ᱵᱚᱭᱦᱟ, ᱛᱟᱦᱞᱮ ᱥᱟᱨᱱᱟ ᱫᱷᱚᱨᱚᱢ ᱨᱮᱱᱟᱜ ᱫᱷᱚᱨᱚᱢ ᱛᱷᱟᱱ ᱫᱚ ᱪᱮᱫ? ᱫᱷᱚᱨᱚᱢ ᱛᱷᱟᱱ ᱢᱮᱱᱛᱮ ᱥᱟᱱᱟᱢ ᱦᱚᱲ ᱠᱚ ᱢᱮᱱᱟ ᱛᱚ, ᱡᱟᱦᱟᱸ ᱫᱚ ᱟᱵᱚᱣᱟᱜ ᱡᱟᱦᱮᱨ ᱜᱟᱲ᱾ ᱟᱪᱪᱷᱟ, ᱤᱧ ᱢᱮᱱᱫᱟᱹᱧ ᱡᱟᱦᱮᱨ ᱜᱟᱲ ᱦᱩᱭᱱᱟ᱾ ᱛᱟᱦᱞᱮ ᱡᱟᱦᱮᱨ ᱜᱟᱲ ᱢᱟ ᱢᱟᱨᱟᱝ ᱵᱩᱨᱩ ᱡᱟᱦᱮᱨ ᱢᱟ ᱵᱚᱱ ᱢᱟᱱᱟᱣ ᱠᱤᱱᱟ, ᱚᱸᱰᱮ ᱢᱟ ᱥᱟᱨᱱᱟ ᱢᱟᱭᱟ ᱫᱷᱚᱨᱢᱮᱥ ᱧᱩᱛᱩᱢ ᱢᱟ ᱵᱟᱵᱚᱱ ᱢᱟᱱᱟᱣ ᱠᱤᱱ, ᱩᱠᱩᱨ ᱢᱤᱫ ᱞᱮᱱᱟ? ᱦᱳᱭ, ᱟᱫᱚ ᱚᱸᱰᱮ ᱫᱚ ᱦᱟᱸᱜ ᱟᱵᱚᱨᱮᱱ ᱫᱷᱚᱨᱢᱮᱥ ᱴᱷᱚᱨᱢᱮᱥ ᱫᱚ ᱵᱟᱹᱱᱩᱜ ᱠᱚᱣᱟ, ᱢᱮᱱᱠᱷᱟᱱ ᱟᱵᱚᱣᱟᱜ ᱡᱟᱦᱟᱸ ᱫᱷᱚᱨᱚᱢ ᱛᱷᱟᱱ, ᱱᱚᱣᱟ ᱫᱚ ᱦᱟᱸᱜ ᱡᱟᱦᱮᱨ ᱜᱟᱲ ᱜᱮᱵᱚᱱ ᱢᱮᱱ ᱛᱟᱦᱮᱱᱟ᱾ ᱦᱮᱸ, ᱟᱫᱚ ᱡᱟᱦᱮᱨ ᱜᱟᱲ ᱡᱩᱫᱤ ᱡᱟᱦᱮᱨ ᱛᱷᱟᱱ ᱵᱚᱱ ᱢᱮᱱᱟ, ᱛᱟᱦᱚᱞᱮ ᱡᱟᱦᱮᱨ ᱛᱷᱟᱱ ᱢᱟ ᱢᱟᱨᱟᱝ ᱵᱩᱨᱩ ᱡᱟᱦᱮᱨ ᱨᱮᱵᱚᱱ ᱵᱚᱸᱜᱟ ᱵᱩᱨᱩ ᱠᱟᱱᱟ᱾ ᱛᱟᱦᱚᱞᱮ ᱚᱸᱰᱮ ᱢᱟ ᱫᱷᱚᱨᱢᱮᱥ ᱟᱨ ᱥᱟᱨᱱᱟ ᱢᱟᱭᱟ ᱵᱚᱱᱫᱷᱚᱱ ᱛᱤᱜᱽᱜᱟ ᱞᱮᱠᱟ ᱛᱮᱢᱟ ᱵᱟᱝ ᱦᱩᱭ ᱞᱮᱱᱟ᱾ ᱛᱟᱦᱚᱞᱮ ᱚᱸᱰᱮ ᱦᱚᱸᱛᱚ ᱟᱵᱚᱣᱟᱜ ᱰᱤᱞᱤᱴ ᱮᱱᱟ᱾ ᱩᱱᱠᱩ ᱫᱚ ᱦᱟᱸᱜ ᱵᱟᱠᱚ ᱦᱤᱡᱩᱜ ᱠᱟᱱᱟ ᱟᱵᱚᱣᱟᱜ, ᱢᱟᱱᱮ ᱥᱟᱱᱛᱟᱲ ᱞᱮᱠᱟ ᱛᱮᱫᱚ ᱡᱟᱦᱟᱸ ᱫᱚ ᱢᱮᱱᱚᱜ ᱠᱟᱱᱟ᱾ ᱦᱮᱸ, ᱛᱟᱦᱚᱞᱮ ᱚᱱᱮ ᱚᱱᱟᱜᱮ ᱛᱮᱦᱮᱧ ᱟᱵᱚᱣᱟᱜ ᱥᱟᱨᱱᱟ ᱫᱷᱚᱨᱚᱢ ᱨᱮ ᱥᱟᱱᱛᱟᱲᱟᱜ ᱩᱯᱨᱩᱢ ᱚᱠᱟ ᱴᱷᱮᱡ ᱛᱟᱦᱮᱱ ᱠᱟᱱᱟ? ᱦᱮᱸ, ᱮᱨᱯᱚᱨ ᱥᱟᱨᱱᱟ ᱫᱷᱚᱨᱚᱢ, ᱟᱵᱚ ᱥᱟᱹᱨᱤ ᱫᱷᱚᱨᱚᱢ ᱨᱮᱫᱚ ᱥᱟᱱᱛᱟᱲ ᱥᱚᱢᱟᱡᱽ ᱨᱮ ᱢᱟᱹᱡᱷᱤ ᱯᱟᱨᱜᱟᱱᱟ ᱯᱟᱨᱟᱱᱤᱠ ᱠᱚᱠᱚ ᱛᱟᱦᱮᱱᱟ᱾ ᱥᱟᱨᱱᱟ ᱫᱷᱚᱨᱚᱢ ᱨᱮᱱ ᱢᱟ ᱩᱱᱠᱩ ᱨᱮᱱ ᱢᱟ ᱪᱮᱫ ᱯᱟᱦᱟᱱ ᱠᱚ ᱪᱤᱞᱤ ᱠᱚᱠᱚ ᱛᱟᱦᱮᱱᱟ, ᱵᱩᱡᱽ? ᱛᱟᱦᱚᱞᱮ ᱵᱟᱝ ᱢᱮᱥᱟᱜ ᱠᱟᱱᱟ᱾ ᱛᱟᱦᱚᱞᱮ ᱛᱮᱦᱮᱧ ᱡᱩᱫᱤ ᱫᱷᱚᱨᱢᱚ ᱡᱩᱫᱤ ᱥᱟᱹᱨᱤ ᱦᱩᱭᱩᱜᱼᱟ, ᱛᱟᱦᱚᱞᱮ ᱫᱷᱚᱨᱚᱢ ᱛᱷᱟᱱ ᱡᱟᱦᱮᱨ ᱛᱷᱟᱱ᱾ ᱫᱷᱚᱨᱢᱚ ᱡᱩᱫᱤ ᱥᱟᱨᱱᱟ ᱦᱩᱭᱩᱜᱼᱟ, ᱛᱟᱦᱚᱞᱮ ᱫᱷᱚᱨᱢᱚ ᱛᱷᱟᱱ, ᱫᱷᱚᱨᱢᱚ ᱥᱛᱷᱟᱱ ᱫᱚ ᱪᱮᱫ ᱦᱩᱭᱩᱜᱼᱟ? ᱩᱱᱠᱩᱣᱟᱜ ᱫᱚ ᱥᱟᱨᱱᱟ ᱛᱷᱟᱱ ᱥᱮ ᱪᱮᱫ ᱠᱚ ᱢᱮᱛᱟᱜ ᱠᱟᱱᱟ᱾ ᱡᱮᱢᱚᱱ ᱱᱚᱵᱚᱠᱤᱥᱳᱨᱯᱩᱨ ᱟᱹᱛᱩ ᱨᱮᱢᱟ ᱟᱨ ᱢᱚᱱᱫᱤᱨ ᱧᱮᱞᱚᱜ ᱠᱟᱱᱟ, ᱧᱮᱞ ᱠᱟᱫᱟᱢ ᱛᱚ? ᱦᱚᱸ, ᱦᱚᱸ, ᱠᱤᱪᱷᱩ ᱜᱟᱱ ᱱᱚᱝᱠᱟ ᱪᱷᱚᱵᱤ ᱠᱚ ᱧᱮᱞ ᱟᱠᱟᱱᱟ᱾ ᱦᱮᱸ? ᱟᱨᱮ, ᱱᱚᱵᱚᱠᱤᱥᱳᱨᱯᱩᱨ ᱫᱚ ᱫᱩᱨᱮ ᱛᱷᱟᱠ, ᱚᱸᱰᱮ ᱦᱚᱸ ᱥᱩᱨ ᱨᱮ ᱯᱩᱨᱩᱞᱤᱭᱟᱹ ᱡᱮᱞᱟ ᱨᱮ ᱢᱤᱫᱴᱮᱱ ᱤᱧ ᱪᱟᱞᱟᱣ ᱞᱮᱱᱟ, ᱤᱧ ᱴᱷᱮᱱ ᱪᱷᱚᱵᱤ ᱢᱮᱱᱟᱜᱼᱟ, ᱟᱹᱛᱩ ᱧᱩᱛᱩᱢ ᱵᱟᱹᱧ ᱫᱤᱥᱟᱹᱭᱮᱫᱟ᱾ ᱦᱮᱸ᱾ ᱡᱟᱦᱟᱸ ᱟᱵᱚᱣᱟᱜ ᱢᱟᱹᱡᱷᱤ ᱛᱷᱟᱱ ᱠᱟᱱᱟ ᱵᱟᱝ, ᱚᱸᱰᱮ ᱱᱩᱠᱩ ᱫᱩᱨᱜᱟᱹ, ᱞᱚᱠᱠᱷᱤ, ᱥᱚᱨᱚᱥᱚᱛᱤ, ᱠᱟᱞᱤ, ᱥᱤᱵ ᱱᱩᱠᱩ ᱠᱚ ᱞᱟᱜᱟᱣ ᱟᱠᱟᱫ ᱠᱚᱣᱟ᱾ ᱦᱮᱸ, ᱦᱮᱸ, ᱦᱮᱸ᱾ ᱱᱚᱝᱠᱟᱱᱟᱜ ᱯᱷᱩᱴᱮᱡᱽ ᱞᱟᱜᱟᱣ ᱢᱮᱱᱟᱜᱼᱟ᱾ ᱟᱫᱚ ᱚᱱᱟ ᱢᱟᱹᱡᱷᱤ ᱛᱷᱟᱱ ᱨᱮ ᱡᱩᱫᱤ ᱱᱩᱠᱩ ᱠᱚ ᱛᱟᱦᱮᱱᱟ, ᱤᱧ ᱦᱟᱸᱜ ᱵᱚᱨᱪᱚᱝ ᱯᱷᱩᱴᱮᱡᱽ ᱤᱧ ᱵᱷᱮᱡᱟ ᱟᱢᱟ᱾ ᱦᱮᱸ, ᱟᱫᱚ ᱵᱷᱮᱡᱟ ᱟᱹᱧ ᱢᱮᱥᱮ᱾ ᱟᱫᱚ ᱦᱚᱲ ᱟᱹᱰᱤ ᱩᱛᱟᱹᱨ ᱠᱚ ᱦᱚᱲ ᱠᱚ ᱠᱚᱱᱯᱷᱤᱭᱩᱡᱚᱜᱼᱟ, ᱛᱟᱦᱚᱞᱮ ᱢᱟᱹᱡᱷᱤ ᱛᱷᱟᱱ ᱫᱚ ᱱᱩᱠᱩ ᱫᱚ ᱚᱠᱟ ᱠᱷᱚᱡ ᱠᱚ ᱦᱮᱡ ᱮᱱᱟ? ᱚᱠᱟ ᱨᱮᱵᱚ ᱢᱮᱱᱮᱫᱼᱟ ᱡᱮ ᱱᱩᱭ ᱢᱟ ᱵᱟᱝᱢᱟ ᱪᱟᱹᱣᱨᱤᱭᱟᱹ ᱢᱮᱞᱟ ᱠᱟᱱᱟ, ᱟᱫᱚ ᱱᱚᱸᱰᱮ ᱫᱚ ᱛᱟᱦᱚᱞᱮ ᱪᱟᱹᱣᱨᱤᱭᱟᱹ ᱢᱮᱞᱟ ᱨᱮᱫᱚ ᱚᱠᱟ ᱞᱮᱠᱟ ᱨᱮ ᱱᱩᱠᱩ ᱫᱚᱠᱚ ᱫᱩᱲᱩᱵ ᱮᱱ ᱟᱫᱚ ᱛᱟᱵᱚᱱᱟ? ᱟᱸᱡᱚᱢ ᱢᱮ, ᱟᱸᱡᱚᱢ ᱢᱮ ᱵᱚᱭᱦᱟ, ᱱᱚᱣᱟ ᱫᱚ ᱦᱩᱭᱩᱜ ᱠᱟᱱᱟ, ᱢᱟᱱᱮ ᱦᱩᱭᱩᱜ ᱠᱟᱱᱟ ᱡᱟᱦᱟᱸ ᱴᱷᱮᱡ ᱡᱩᱫᱤ, ᱢᱟᱱᱮ ᱯᱨᱚᱛᱤᱵᱮᱥᱤ ᱡᱟᱭᱜᱟ ᱨᱮ ᱡᱟᱦᱟᱸ ᱴᱷᱮᱡ ᱛᱟᱦᱮᱸ ᱞᱮᱱᱠᱷᱟᱱ ᱚᱱᱟ ᱫᱤᱱᱟᱹᱢ ᱨᱮᱱᱟᱜ, ᱢᱟᱱᱮ ᱥᱮᱸᱜᱮᱞ ᱥᱩᱨ ᱡᱩᱫᱤ ᱜᱚᱛᱚᱢᱮᱢ ᱫᱚᱦᱚ ᱠᱟᱫᱟ, ᱪᱷᱮᱨᱚᱜ ᱜᱮᱭᱟ᱾ ᱟᱫᱚ ᱡᱟᱦᱟᱸᱴᱟᱜ ᱨᱮᱱᱟᱜ ᱯᱨᱚᱪᱟᱨ ᱯᱚᱛᱨᱤᱠᱟ ᱵᱮᱥᱤ ᱯᱟᱲᱟᱜᱼᱟ, ᱩᱱᱠᱩ ᱢᱟᱱᱮ ᱵᱚᱲᱚ ᱜᱟᱪᱷ ᱪᱷᱳᱴᱳ ᱜᱟᱪᱷ ᱠᱮ ᱵᱚᱲᱚ ᱦᱚᱛᱮ ᱫᱮᱭ ᱱᱟᱭ᱾ ᱟᱫᱚ ᱩᱱᱠᱩᱣᱟᱜ ᱜᱮ ᱥᱟᱢᱟᱝ ᱟᱢᱟᱭ, ᱥᱟᱨᱟ ᱠᱷᱚᱱ ᱥᱟᱢᱟᱝ ᱟᱢᱟᱭ᱾ ᱟᱫᱚ ᱱᱚᱜᱼᱚᱭ ᱡᱮᱢᱚᱱ ᱛᱮᱦᱮᱧ ᱟᱞᱟᱝ ᱢᱳᱵᱟᱭᱤᱞ ᱛᱮᱞᱟᱝ ᱨᱚᱲ ᱠᱟᱱᱟ, ᱱᱚᱣᱟ ᱢᱟ ᱟᱵᱚ ᱢᱟ ᱵᱟᱵᱚᱱ ᱟᱵᱤᱥᱠᱟᱨ ᱟᱠᱟᱫ᱾ ᱦᱮᱸ? ᱟᱫᱚ ᱡᱟᱦᱟᱸᱭ ᱟᱵᱤᱥᱠᱟᱨ ᱠᱟᱫᱟ, ᱩᱱᱤᱭᱟᱜ ᱠᱟᱛᱷᱟ ᱛᱮᱜᱮ ᱟᱞᱮ ᱪᱟᱞᱟᱜ ᱞᱟᱜᱟᱜ ᱞᱟᱝᱟ᱾ ᱟᱫᱚ ᱱᱚᱝᱠᱟ ᱠᱟᱛᱮ ᱚᱨᱥᱚᱝ ᱵᱚᱞᱚ ᱟᱠᱟᱱ ᱵᱚᱱᱟ ᱱᱚᱜᱼᱚ ᱱᱟ ᱢᱟᱹᱡᱷᱤ ᱛᱷᱟᱱ᱾ ᱤᱧ ᱦᱚᱸᱛᱚ ᱢᱟᱲᱟᱝ ᱫᱚ ᱫᱚᱢᱮ ᱩᱱᱠᱩ ᱥᱤᱵ ᱫᱩᱨᱜᱟᱹ ᱠᱚ ᱯᱷᱳᱴᱳ ᱠᱚᱧ ᱞᱟᱜᱟᱣᱮᱫ ᱠᱚ ᱛᱟᱦᱮᱱᱟ, ᱵᱩᱡᱽ ᱫᱟᱢ? ᱤᱧ ᱚᱱᱠᱟ, ᱤᱧᱟᱹᱜ ᱢᱟᱲᱟᱝ ᱥᱮᱱᱟᱜ ᱡᱩᱫᱤ ᱯᱷᱳᱴᱳ ᱠᱚᱢ ᱧᱟᱢᱟ, ᱢᱟᱲᱟᱝ ᱥᱟᱹᱫᱷᱩ ᱰᱨᱮᱥ ᱛᱤᱧ ᱫᱟᱬᱟ ᱟᱠᱟᱫᱟ, ᱟᱯᱮ ᱚᱱᱟ ᱠᱚᱨᱮ ᱦᱚᱸᱧ ᱫᱟᱬᱟ ᱟᱠᱟᱫᱟ᱾ ᱤᱧ ᱵᱚᱸᱜᱟ ᱵᱩᱨᱩ ᱠᱚ ᱟᱞᱟᱫᱟ ᱠᱤᱫᱤᱧᱟ ᱠᱚ, ᱵᱩᱡᱽ ᱫᱟᱢ? ᱤᱧ ᱥᱟᱱᱛᱟᱲ ᱜᱩᱨᱩᱧ ᱯᱟᱸᱡᱟᱧ ᱫᱷᱩᱨᱟᱹᱣ ᱮᱱᱟ ᱡᱮ ᱱᱚᱣᱟ ᱫᱚ ᱵᱟᱥᱛᱚᱵ ᱡᱤᱱᱤᱥ ᱠᱟᱱᱟ, ᱠᱟᱨᱚᱱ ᱟᱵᱚᱣᱟᱜ ᱡᱟᱦᱟᱸ ᱚᱨᱥᱚᱝ ᱥᱮ ᱥᱚᱲᱚ ᱵᱚᱞᱚ, ᱱᱚᱣᱟ ᱢᱟ ᱧᱮᱞᱚᱜ ᱠᱟᱱᱟ ᱟᱹᱰᱤ ᱩᱛᱟᱹᱨ, ᱱᱤᱦᱟᱹᱛᱤ ᱯᱨᱚᱛᱛᱮᱠᱴᱤ ᱡᱟᱭᱜᱟ ᱨᱮᱜᱮ ᱱᱚᱣᱟ ᱢᱟ ᱧᱮᱞᱚᱜ ᱠᱟᱱ ᱛᱟᱵᱚᱱᱟ᱾ ᱦᱮᱸ, ᱦᱮᱸ, ᱦᱮᱸ᱾ ᱟᱫᱚ ᱚᱱᱮ ᱚᱱᱟ ᱦᱚᱛᱮᱡ ᱛᱮ ᱛᱟᱦᱚᱞᱮ ᱥᱟᱨᱱᱟ ᱞᱮᱠᱟ ᱠᱟᱛᱮ ᱫᱚ ᱥᱟᱱᱛᱟᱲᱟᱜ ᱩᱯᱨᱩᱢ ᱛᱚ ᱟᱢᱜᱮ ᱧᱮᱞ ᱢᱮ ᱵᱟᱢ ᱧᱟᱢ ᱫᱟᱲᱮᱭᱟᱫᱟ᱾ ᱧᱟᱢ ᱞᱮᱱᱟ ᱠᱤ? ᱵᱟᱝ, ᱵᱟᱝ, ᱵᱟᱝ᱾ ᱚᱸᱰᱮ ᱚᱱᱠᱟ ᱞᱮᱠᱟ ᱵᱷᱟᱵᱮ